ᱦᱟᱭ, ᱡᱷᱚᱛᱚ ᱥᱟᱱᱟᱢ ᱠᱚᱜᱮ ᱤᱧᱟᱹᱜ ᱞᱟᱭᱤᱵᱷ ᱥᱴᱨᱤᱢ ᱨᱮ ᱥᱟᱹᱜᱩᱱ ᱫᱟᱨᱟᱢ᱾ ᱟᱨ ᱦᱤᱡᱩᱜ ᱛᱟᱵᱚᱱ ᱯᱮ ᱡᱟᱦᱟᱸᱭ ᱠᱚ ᱚᱱᱞᱟᱭᱤᱱ ᱨᱮ ᱮᱠᱴᱤᱵᱷ ᱢᱮᱱᱟᱜ ᱯᱮᱭᱟ, ᱩᱥᱟᱹᱨᱟ ᱜᱮ᱾ ᱢᱤᱫ ᱫᱤᱱ ᱵᱟᱫ ᱠᱟᱛᱮ ᱤᱧ ᱦᱤᱡᱩᱜ ᱠᱟᱱᱟ ᱱᱟᱜ᱾ ᱵᱞᱚᱜᱥ ᱵᱚᱭᱦᱟ, ᱫᱟᱫᱟ ᱡᱚᱦᱟᱨ ᱜᱮ, ᱪᱮᱫ ᱞᱮᱠᱟ ᱢᱮᱱᱟᱜ ᱢᱮᱭᱟ? ᱢᱟᱠᱩ ᱦᱮᱢᱵᱨᱚᱢ, ᱡᱚᱦᱟᱨ ᱜᱮ᱾ ᱚᱧᱡᱚᱱᱟ ᱨᱟᱡᱽ, ᱡᱚᱦᱟᱨ ᱜᱮ᱾ ᱟᱨ ᱪᱮᱫ ᱞᱮᱠᱟ ᱢᱮᱱᱟᱜ ᱯᱮᱭᱟ? ᱞᱟᱹᱭ ᱛᱟᱵᱚ ᱯᱮ ᱠᱟᱹᱡ᱾ ᱚ, ᱛᱟᱦᱮᱱ ᱫᱚ ᱵᱟᱝ ᱜᱮ᱾ ᱠᱟᱹᱴᱤᱡ ᱵᱟᱦᱨᱮ ᱠᱚᱨᱮ ᱠᱟᱹᱴᱤᱡ ᱠᱟᱹᱢᱤ ᱠᱷᱟᱹᱛᱤᱨ ᱪᱟᱞᱟᱣ ᱦᱩᱭᱩᱜ ᱠᱟᱱ ᱛᱤᱧᱟᱹ, ᱚᱱᱟ ᱠᱷᱟᱹᱛᱤᱨ᱾ ᱟᱪᱪᱷᱟ, ᱢᱤᱫ ᱥᱟᱞ ᱵᱟᱫ ᱵᱟᱝ? ᱚᱵᱚᱥᱥᱳᱭ᱾ ᱚᱱᱟ ᱦᱚᱸ ᱯᱟᱪᱮᱫ ᱦᱩᱭᱩᱜ ᱜᱮ ᱪᱚᱝ ᱡᱮ ᱢᱤᱫ ᱥᱟᱞ ᱵᱟᱫ, ᱱᱤᱛᱚᱜ ᱫᱚ ᱵᱟᱝ ᱜᱮ᱾ ᱵᱟᱝ ᱜᱮ, ᱡᱚᱢ ᱠᱚᱫᱚ ᱟᱹᱣᱨᱤᱧ ᱡᱚᱢᱟ ᱱᱤᱛᱚᱜ᱾ ᱟᱨ ᱟᱯᱮ ᱠᱚ ᱯᱮ ᱡᱚᱢ ᱠᱮᱜᱼᱟ ᱥᱮ ᱪᱮᱫ? ᱟᱪᱪᱷᱟ, ᱚᱧᱡᱚᱱᱟ ᱨᱟᱡᱽ, ᱢᱟᱱᱮ ᱵᱞᱚᱜᱥ ᱵᱚᱭᱦᱟ ᱫᱟᱫᱟ ᱫᱚᱵᱤᱱ ᱪᱤᱱᱦᱟᱹᱣ ᱜᱮᱭᱟ ᱥᱮ ᱪᱮᱫ? ᱵᱟᱹᱧ ᱵᱟᱲᱟᱭᱟ ᱱᱟᱜ, ᱠᱩᱞᱤᱭᱮᱫ ᱵᱤᱱᱟᱹᱧ᱾ ᱢᱟᱠᱩ ᱦᱮᱢᱵᱨᱚᱢ᱾ ᱦᱮᱸ, ᱠᱟᱹᱢᱤ ᱛᱟᱦᱮᱸ ᱞᱮᱱ ᱛᱤᱧᱟᱹ ᱠᱟᱹᱡ, ᱚᱱᱟ ᱠᱷᱟᱹᱛᱤᱨ ᱴᱟᱭᱤᱢ ᱨᱮ ᱴᱷᱤᱠ ᱢᱚᱛᱚ ᱞᱟᱭᱤᱵᱷ ᱨᱮ ᱟᱨ ᱵᱟᱹᱧ ᱦᱮᱡ ᱥᱮᱴᱮᱨ ᱫᱟᱲᱮ ᱟᱠᱟᱫᱼᱟ, ᱚᱱᱟ ᱠᱷᱟᱹᱛᱤᱨ ᱠᱚᱨᱟᱣ ᱦᱚᱸ ᱵᱟᱝ ᱜᱮ᱾ ᱵᱞᱚᱜᱥ ᱵᱚᱭᱦᱟ, ᱟᱪᱪᱷᱟ, ᱟᱹᱰᱤ ᱟᱹᱰᱤ ᱥᱟᱨᱦᱟᱣ᱾ ᱟᱨ ᱫᱟᱠᱟ ᱠᱚᱯᱮ ᱡᱚᱢ ᱠᱮᱜᱼᱟ ᱥᱮ ᱵᱟᱝ ᱜᱮ ᱟᱯᱮ ᱠᱚᱫᱚ? ᱵᱞᱚᱜᱥ ᱵᱚᱭᱦᱟ᱾ ᱚᱧᱡᱚᱱᱟ ᱨᱟᱡᱽ, ᱵᱞᱚᱜᱥ ᱵᱚᱭᱦᱟ ᱫᱚᱢ ᱪᱤᱱᱦᱟᱹᱣ ᱜᱮᱭᱟ ᱥᱮ ᱪᱮᱫ? ᱵᱟᱝ ᱜᱮ᱾ ᱵᱞᱚᱜᱥ ᱵᱚᱭᱦᱟ, ᱵᱟᱝ ᱜᱮ, ᱚᱱᱠᱟᱱ ᱠᱚᱫᱚ ᱠᱟᱛᱷᱟ ᱫᱚ ᱵᱟᱝ ᱠᱟᱱᱟ, ᱵᱟᱴ ᱡᱟᱹᱥᱛᱤ ᱴᱨᱟᱵᱷᱮᱞᱤᱝ ᱛᱮ ᱡᱟᱹᱥᱛᱤ ᱢᱟᱱᱮ ᱚᱥᱚᱥᱛᱤ ᱵᱳᱫᱷ ᱜᱮ ᱵᱩᱡᱷᱟᱹᱜ ᱠᱟᱱᱟ᱾ ᱪᱤᱠᱟᱹᱛᱮᱢ ᱞᱟᱹᱭᱮᱜᱼᱟ ᱡᱮ ᱛᱳᱢᱟᱨ ᱵᱟᱠᱚ ᱦᱮᱢᱵᱨᱚᱢ, ᱟᱞᱮ ᱥᱮᱱ ᱫᱚ ᱵᱟᱝ ᱜᱮ, ᱛᱮᱦᱮᱧ ᱫᱚ ᱵᱟᱭ ᱫᱟᱜ ᱟᱠᱟᱜᱼᱟᱭ᱾ ᱛᱮᱦᱮᱧ ᱫᱚ ᱮᱠᱫᱚᱢ ᱜᱮ ᱵᱟᱭ ᱫᱟᱜ ᱟᱠᱟᱜᱼᱟᱭ, ᱛᱮᱦᱮᱧ ᱫᱚ ᱯᱩᱨᱟᱹ ᱥᱤᱛᱩᱝ ᱟᱠᱟᱜᱼᱟᱭ᱾ ᱫᱟᱜ ᱠᱚᱫᱚ ᱵᱟᱝ ᱜᱮ᱾ ᱢᱩᱱᱜᱟᱨ, ᱟᱪᱪᱷᱟ᱾ ᱟᱪᱪᱷᱟ, ᱟᱪᱪᱷᱟ᱾ ᱟᱪᱪᱷᱟ᱾ ᱚᱧᱡᱚᱱᱟ ᱨᱟᱡᱽ, ᱟᱹᱰᱤ ᱟᱹᱰᱤ ᱥᱟᱨᱦᱟᱣ᱾ ᱪᱚᱞᱚ, ᱛᱚ ᱟᱯᱮ ᱠᱚᱦᱚᱸ ᱠᱟᱹᱴᱤᱡ ᱡᱚᱭᱮᱱᱚᱜ ᱛᱟᱵᱚ ᱯᱮ᱾ ᱵᱷᱤᱢᱟ ᱢᱩᱨᱢᱩ, ᱡᱚᱦᱟᱨ ᱜᱮ᱾ ᱚᱠᱟ ᱠᱷᱚᱱ ᱵᱤᱱ ᱞᱟᱹᱭᱮᱜᱼᱟ, ᱵᱷᱤᱢᱟ ᱢᱩᱨᱢᱩ? ᱵᱞᱚᱜᱥ ᱵᱚᱭᱦᱟ, ᱟᱯᱟᱛᱚᱛᱚ ᱱᱤᱛᱚᱜ ᱫᱚ ᱪᱮᱫ ᱦᱚᱸ ᱜᱮ ᱵᱟᱞᱮ ᱪᱤᱠᱟᱹᱭᱮᱜᱼᱟ᱾ ᱟᱪᱪᱷᱟ, ᱵᱤᱫᱩ ᱵᱟᱭᱟᱨ, ᱡᱚᱦᱟᱨ ᱜᱮ᱾ ᱵᱤᱫᱩ ᱵᱟᱭᱟᱨ, ᱚᱠᱟ ᱠᱷᱚᱱᱮᱢ ᱞᱟᱹᱭᱮᱜᱼᱟ, ᱵᱤᱫᱩ ᱵᱟᱭᱟᱨ? ᱟᱨ ᱤᱧᱟᱹᱜ FB ᱨᱮ ᱥᱟᱹᱜᱩᱱ ᱫᱟᱨᱟᱢ᱾ ᱟᱪᱪᱷᱟ, ᱵᱟᱨᱤᱯᱟᱫᱟ᱾ ᱟᱪᱪᱷᱟ, ᱟᱪᱪᱷᱟ, ᱵᱷᱤᱢᱟ ᱢᱩᱨᱢᱩ᱾ ᱟᱨ ᱪᱮᱫ ᱠᱚᱢ ᱪᱤᱠᱟᱹᱭ ᱜᱮᱭᱟ? ᱟᱪᱪᱷᱟ, ᱦᱩᱲᱩ ᱠᱚᱫᱚ ᱟᱹᱣᱨᱤ ᱞᱮ ᱨᱚᱦᱚᱭᱟ ᱱᱟᱜ᱾ ᱱᱤᱛ ᱦᱚᱸ ᱦᱩᱲᱩ ᱠᱚᱫᱚ ᱟᱹᱣᱨᱤ ᱞᱮ ᱨᱚᱦᱚᱭᱟ᱾ ᱡᱚᱛᱚ ᱥᱮᱱ ᱜᱮ ᱢᱟᱱᱮ ᱠᱟᱹᱴᱤᱡ ᱠᱟᱹᱢᱤ ᱢᱟᱱᱮ ᱪᱮᱫ ᱛᱟᱨᱟᱞ ᱵᱟᱨᱥᱟᱞ ᱪᱟᱵᱟ ᱟᱠᱟᱱ ᱛᱟᱞᱮᱭᱟ᱾ ᱚᱱᱟ ᱠᱷᱟᱹᱛᱤᱨ ᱴᱟᱭᱤᱢ ᱢᱚᱛᱚ ᱵᱟᱞᱮ ᱪᱟᱞᱟᱣ ᱫᱟᱲᱮᱭᱟᱜ ᱠᱟᱱᱟ, ᱴᱟᱭᱤᱢ ᱢᱚᱛᱚ ᱡᱚᱱ ᱦᱚᱸ ᱵᱟᱞᱮ ᱧᱟᱢᱮᱫ ᱠᱚᱣᱟ᱾ ᱚᱱᱟ ᱠᱷᱟᱹᱛᱤᱨ ᱤᱧ ᱢᱮᱛᱟ ᱯᱮ ᱠᱟᱱᱟ, ᱡᱩᱫᱤ ᱟᱯᱮ ᱠᱚᱣᱟᱜ ᱡᱩᱫᱤ ᱥᱚᱢᱚᱭ ᱢᱮᱱᱟᱜ ᱠᱷᱟᱱ, ᱛᱟᱦᱞᱮ ᱦᱤᱡᱩᱜ ᱛᱟᱵᱚᱱ ᱯᱮ, ᱟᱞᱮᱭᱟᱜ ᱦᱩᱲᱩ ᱜᱮᱵᱚᱱ ᱨᱚᱦᱚᱭ ᱛᱟᱨᱟ ᱠᱟᱜᱼᱟ᱾ ᱟᱪᱪᱷᱟ, ᱪᱮᱫ ᱦᱚᱸ ᱜᱮ ᱵᱟᱝ ᱜᱮ᱾ ᱟᱨ ᱯᱟᱲᱦᱟᱣ ᱠᱚᱫᱚ? ᱵᱤᱫᱩ ᱵᱟᱭᱟᱨ ᱢᱚᱭᱩᱨᱵᱷᱚᱸᱡᱽ ᱠᱷᱚᱱ ᱵᱟᱝ? ᱢᱚᱭᱩᱨᱵᱷᱚᱸᱡᱽ, ᱟᱪᱪᱷᱟ, ᱩᱲᱤᱥᱥᱟ ᱠᱷᱚᱡ᱾ ᱟᱪᱪᱷᱟ᱾ ᱟᱨ ᱤᱧ ᱫᱚ ᱳᱭᱮᱥᱴ ᱵᱮᱝᱜᱚᱞ ᱱᱚᱫᱤᱭᱟ ᱰᱤᱥᱴᱨᱤᱠᱴ ᱠᱷᱚᱱᱤᱧ ᱞᱟᱹᱭᱮᱫ ᱠᱟᱱᱟ᱾ ᱟᱨ ᱪᱮᱫ ᱠᱚᱢ ᱪᱤᱠᱟᱹᱭ ᱜᱮᱭᱟ ᱵᱤᱫᱩ ᱵᱟᱭᱟᱨ? ᱟᱪᱪᱷᱟ, ᱵᱟᱭ ᱫᱟᱜᱮᱜᱼᱟ ᱵᱟᱝ? ᱦᱮᱸ, ᱟᱸᱡᱚᱢ, ᱡᱟᱦᱟᱱᱟᱜ ᱟᱞᱮ, ᱢᱟᱱᱮ, ᱟᱢ ᱢᱟ ᱵᱟᱨᱤᱯᱟᱫᱟ ᱠᱷᱚᱱᱮᱢ ᱞᱟᱹᱭᱮᱜᱼᱟ᱾ ᱟᱞᱮ ᱚᱱᱛᱮ ᱦᱚᱸ, ᱡᱮᱴᱟ ᱦᱩᱭᱩᱜ ᱠᱟᱱᱟ ᱩᱲᱤᱥᱥᱟ, ᱚᱱᱛᱮ ᱨᱮᱦᱚᱸ ᱠᱷᱩᱵ ᱮᱠᱴᱟ ᱫᱚ ᱵᱟᱭ ᱫᱟᱜᱮᱜᱼᱟᱭ, ᱞᱟᱹᱭᱮᱜᱼᱟᱭ ᱟᱞᱮᱭᱤᱡ ᱦᱟᱲᱟᱢ ᱜᱮ ᱱᱟᱜ, ᱢᱟᱱᱮ ᱦᱩᱰᱤᱧᱤᱡ ᱦᱟᱲᱟᱢ ᱛᱟᱞᱮ ᱟᱨᱠᱤ᱾ ᱦᱤᱡᱩᱜ ᱛᱟᱵᱚᱱ ᱯᱮ ᱢᱟᱹᱠᱩ ᱦᱮᱢᱵᱨᱚᱢ, ᱩᱥᱟᱹᱨᱟ ᱜᱮ ᱦᱤᱡᱩᱜ ᱛᱟᱵᱚᱱ ᱯᱮ᱾ ᱡᱚᱢ ᱧᱩ ᱠᱚᱫᱚ ᱯᱩᱨᱟᱹ ᱯᱷᱨᱤ ᱜᱮᱭᱟ, ᱵᱟᱴ ᱟᱯᱮᱭᱟᱜ ᱛᱤᱱᱟᱹᱜ ᱨᱳᱡᱽ, ᱤᱱᱟᱹ ᱯᱩᱭᱥᱟᱹ ᱜᱤᱧ ᱮᱢᱟ ᱯᱮᱭᱟ᱾ ᱥᱟᱢᱩ ᱥᱚᱨᱮᱱ, ᱡᱚᱦᱟᱨ ᱜᱮ᱾ LK ᱵᱟᱹᱵᱩ, ᱡᱚᱦᱟᱨ ᱜᱮ᱾ LK ᱵᱟᱹᱵᱩ, ᱤᱧ ᱢᱟ ᱦᱤᱱᱫᱤ ᱢᱟ ᱯᱨᱚᱵᱞᱮᱢ ᱦᱩᱭᱩᱜ ᱜᱮᱛᱤᱧᱟ, ᱚᱱᱟ ᱠᱷᱟᱹᱛᱤᱨ ᱵᱟᱹᱧ ᱞᱟᱹᱭ ᱜᱮᱭᱟ᱾ ᱥᱤᱵᱱᱟᱛᱷ, ᱡᱚᱦᱟᱨ ᱜᱮ᱾ 500 ᱴᱟᱠᱟ ᱫᱚ ᱵᱟᱝ ᱛᱚ? ᱦᱮᱸ, 500 ᱴᱟᱠᱟ ᱚᱵᱚᱥᱥᱳᱭ, ᱡᱩᱫᱤ ᱥᱮᱛᱟᱜ 6ᱴᱟ ᱠᱷᱚᱡ ᱡᱩᱫᱤ 5ᱴᱟ ᱯᱚᱨᱡᱚᱱᱛᱚ, ᱛᱟᱦᱚᱞᱮ ᱠᱷᱟᱱ ᱫᱚ 500 ᱴᱟᱠᱟ᱾ ᱦᱤᱱᱫᱤ ᱫᱚ, LK ᱵᱟᱹᱵᱩ, ᱦᱤᱱᱫᱤ ᱫᱚ ᱞᱟᱹᱭ ᱯᱨᱚᱵᱞᱮᱢ ᱦᱩᱭᱩᱜ ᱜᱮᱛᱤᱧᱟ, ᱚᱱᱟ ᱠᱷᱟᱹᱛᱤᱨ ᱵᱟᱹᱧ ᱞᱟᱹᱭ ᱜᱮᱭᱟ᱾ ᱦᱳᱭ ᱥᱮ? ᱪᱳᱭᱛᱚᱱ ᱦᱟᱸᱥᱫᱟ, ᱡᱚᱦᱟᱨ ᱜᱮ᱾ ᱤᱧ ᱫᱚ ᱳᱭᱮᱥᱴ ᱵᱮᱝᱜᱚᱞ ᱱᱚᱫᱤᱭᱟ ᱰᱤᱥᱴᱨᱤᱠᱴ ᱠᱷᱚᱱᱤᱧ ᱞᱟᱹᱭᱮᱜᱼᱟ᱾ ᱟᱨ ᱡᱟᱦᱟᱸᱭ ᱠᱚ, ᱟᱪᱪᱷᱟ, ᱵᱤᱫᱩ ᱵᱟᱭᱟᱨ, ᱱᱤᱭᱟᱹ ᱜᱮᱞᱤᱧ ᱞᱟᱹᱭᱟ ᱟᱹᱞᱤᱧᱟᱜ ᱡᱟᱦᱟᱸ ᱯᱷᱮᱥᱵᱩᱠ ᱞᱤᱝᱠ ᱞᱤᱧ ᱮᱢ ᱟᱠᱟᱫᱼᱟ, ᱚᱸᱰᱮ ᱡᱚᱭᱮᱱᱚᱜ ᱵᱤᱱ᱾ ᱚᱸᱰᱮ ᱟᱹᱞᱤᱧᱟᱜ ᱯᱷᱩᱞ ᱰᱤᱴᱮᱞᱥ ᱵᱟᱰᱟᱭ ᱧᱟᱢᱟ ᱯᱮ᱾ ᱦᱟᱸᱥᱫᱟ ᱵᱨᱳ, ᱡᱚᱦᱟᱨ ᱜᱮ, ᱪᱮᱫ ᱞᱮᱠᱟ ᱢᱮᱱᱟᱜ ᱢᱮᱭᱟ? ᱟᱪᱪᱷᱟ, ᱵᱷᱤᱢᱟ ᱢᱩᱨᱢᱩ, ᱟᱞᱮᱭᱟᱜ ᱫᱤᱥᱚᱢ ᱚᱲᱟᱜ ᱫᱚ ᱦᱩᱭᱩᱜ ᱠᱟᱱᱟ ᱩᱲᱤᱥᱥᱟ, ᱨᱟᱢᱲᱟᱰᱤᱦᱟ, ᱦᱮᱸ ᱥᱮ? ᱥᱟᱢᱩ ᱥᱚᱨᱮᱱ, ᱟᱪᱪᱷᱟ, ᱡᱚᱦᱟᱨ ᱜᱮ᱾ ᱚᱠᱟ ᱠᱷᱚᱱ ᱵᱤᱱ ᱞᱟᱹᱭᱮᱜᱼᱟ ᱟᱹᱵᱤᱱ ᱫᱚ? ᱛᱤᱱ ᱴᱟᱭᱤᱢ ᱫᱚ ᱵᱟᱝᱟ, ᱢᱤᱫ ᱵᱮᱞᱟ ᱜᱮ᱾ ᱟᱨ ᱨᱚᱦᱚᱭ ᱨᱮᱫᱚ ᱢᱟᱱᱮ ᱡᱤᱞ ᱫᱟᱠᱟ ᱫᱚ ᱵᱟᱠᱚ ᱡᱚᱢ ᱦᱚᱪᱚ ᱠᱚᱜᱮᱭᱟ, ᱱᱤᱭᱟᱹ ᱴᱩᱠᱩᱧ ᱵᱟᱰᱟᱭᱟ᱾ ᱟᱪᱪᱷᱟ, ᱚᱵᱚᱥᱥᱳᱭ, ᱚᱵᱚᱥᱥᱳᱭ᱾ ᱵᱞᱚᱜᱥ ᱵᱚᱭᱦᱟ, ᱚᱵᱚᱥᱥᱳᱭ ᱚᱱᱟ ᱪᱮᱛᱚᱱ ᱦᱟᱸᱥᱫᱟ, ᱡᱚᱦᱟᱨ ᱜᱮ᱾ ᱥᱤᱵᱱᱟᱛᱷ, ᱚᱠᱟ ᱠᱷᱚᱱᱮᱢ ᱞᱟᱹᱭᱮᱜᱼᱟ? ᱥᱴᱟᱨ ᱵᱟᱹᱧ ᱵᱩᱡᱷᱟᱹᱣ ᱞᱮᱜᱼᱟ᱾ ᱵᱟᱹᱧ ᱵᱩᱡᱷᱟᱹᱣ ᱞᱮᱜᱼᱟ ᱥᱴᱟᱨ, ᱥᱚᱨᱤ, ᱥᱚᱨᱴ 20 ᱪᱮᱫ ᱮᱢ ᱞᱟᱹᱭ ᱠᱮᱜᱼᱟ? ᱵᱟᱹᱧ ᱵᱩᱡᱷᱟᱹᱣ ᱞᱮᱜᱼᱟ᱾ ᱦᱤᱨᱟᱢᱚᱱᱤ, ᱡᱚᱦᱟᱨ ᱜᱮ᱾ ᱟᱨ ᱟᱹᱞᱤᱧᱟᱜ ᱮᱞᱵᱤ ᱨᱮ ᱥᱟᱹᱜᱩᱱ ᱫᱟᱨᱟᱢ ᱛᱟᱦᱮᱸᱭᱮᱱᱟ᱾ ᱮᱥᱴᱤ, ᱡᱚᱦᱟᱨ ᱜᱮ᱾ Thank you. ᱟᱪᱪᱷᱟ, ᱟᱹᱰᱤ ᱟᱹᱰᱤ ᱥᱟᱨᱦᱟᱣ᱾ ᱡᱚᱭᱮᱱᱚᱜ ᱛᱟᱵᱚ ᱯᱮ, ᱱᱤᱭᱟᱹ ᱜᱤᱧ ᱞᱟᱹᱭᱟ ᱱᱟᱜ ᱵᱤᱫᱩᱣᱟᱭ᱾ ᱟᱨ ᱞᱤᱵᱩ, ᱡᱚᱦᱟᱨ ᱜᱮ᱾ ᱵᱤᱢᱚᱞ, ᱟᱪᱪᱷᱟ, ᱵᱤᱢᱚᱞ, ᱤᱧ ᱫᱚ ᱳᱭᱮᱥᱴ ᱵᱮᱝᱜᱚᱞ, ᱱᱚᱫᱤᱭᱟ ᱰᱤᱥᱴᱨᱤᱠᱴ ᱠᱷᱚᱱᱤᱧ ᱞᱟᱹᱭᱮᱜᱼᱟ᱾ ᱟᱹᱵᱤᱱ ᱫᱚ ᱚᱠᱟ ᱠᱷᱚᱱ ᱵᱤᱱ ᱞᱟᱹᱭᱮᱜᱼᱟ? ᱮᱞ ᱠᱮ ᱵᱟᱹᱵᱩ, ᱟᱢ ᱫᱚ, ᱟᱢ ᱥᱟᱱᱛᱟᱲ ᱠᱟᱱᱟᱢ ᱛᱚ? ᱢᱟᱱᱮ ᱦᱤᱱᱫᱤ ᱞᱟᱹᱭ ᱯᱨᱚᱵᱞᱮᱢ ᱦᱩᱭᱩᱜ ᱜᱮ ᱛᱤᱧᱟ, ᱚᱱᱟ ᱠᱷᱟᱹᱛᱤᱨ ᱵᱟᱹᱧ ᱞᱟᱹᱭ ᱜᱮᱭᱟ᱾ ᱱᱮᱞᱠᱳ ᱠᱷᱚᱡ ᱵᱟᱝ? ᱟᱪᱪᱷᱟ, ᱟᱪᱪᱷᱟ, ᱟᱹᱰᱤ ᱱᱟᱯᱟᱭ ᱠᱟᱛᱷᱟ᱾ ᱟᱨ ᱪᱮᱫ ᱠᱚᱵᱤᱱ ᱪᱤᱠᱟᱹᱭ ᱜᱮᱭᱟ, ᱥᱟᱢᱩ ᱥᱚᱨᱮᱱ? ᱵᱤᱫᱩ ᱵᱟᱭᱟᱨ ᱵᱟᱝ ᱜᱮ, ᱤᱱᱥᱴᱟᱜᱨᱟᱢ ᱫᱚ ᱠᱷᱩᱵ ᱮᱠᱴᱟ ᱵᱟᱹᱞᱤᱧ ᱪᱟᱹᱞᱩᱭᱮᱫᱼᱟ, ᱩᱱᱟᱹᱜ ᱥᱚᱢᱚᱭ ᱵᱟᱹᱪᱩᱜ ᱛᱟᱹᱞᱤᱧᱟ ᱡᱮ ᱤᱱᱥᱴᱟ, ᱮᱠᱢᱟᱛᱨᱚ ᱟᱯᱮ ᱠᱚ ᱥᱟᱞᱟᱜ ᱨᱚᱯᱚᱲ ᱠᱷᱟᱹᱛᱤᱨ, ᱚᱱᱟ ᱠᱷᱟᱹᱛᱤᱨ ᱯᱷᱮᱥᱵᱩᱠ ᱟᱭᱰᱤ ᱴᱩᱠᱩᱧ ᱮᱢ ᱫᱚᱦᱚ ᱟᱠᱟᱫᱼᱟ᱾ ᱴᱟᱭᱤᱢ ᱵᱟᱹᱪᱩᱜ ᱛᱤᱧᱟ ᱡᱮ ᱤᱱᱥᱴᱟ ᱨᱮᱱᱟᱜ, ᱚᱱᱟ ᱠᱷᱟᱹᱛᱤᱨ ᱠᱷᱩᱵ ᱮᱠᱴᱟ ᱵᱷᱤᱰᱤᱭᱳ ᱵᱟᱹᱧ ᱟᱯᱞᱳᱰ ᱜᱮᱭᱟ, ᱡᱟᱥᱴ ᱢᱤᱫᱴᱟᱝ ᱵᱟᱨᱭᱟ ᱱᱤᱭᱟᱹ ᱴᱩᱠᱩ ᱜᱮ᱾ ᱴᱩᱰᱩ ᱚᱯᱷᱤᱥᱤᱭᱟᱞ, ᱟᱯᱮ ᱥᱮᱱ ᱫᱚ ᱵᱟᱭ ᱫᱟᱜᱮᱜᱼᱟᱭ ᱵᱟᱝ? ᱟᱞᱮ ᱥᱮᱱ ᱫᱚ ᱛᱮᱦᱮᱧ ᱫᱚ ᱵᱟᱭ ᱫᱟᱜ ᱟᱠᱟᱫ, ᱛᱚᱵᱮ ᱢᱟᱲᱟᱝ ᱦᱤᱞᱳᱜ ᱫᱚ ᱫᱟᱜ ᱟᱠᱟᱫ᱾ ᱚᱵᱷᱤᱨᱟᱡᱽ, ᱟᱪᱪᱷᱟ᱾ ᱤᱧ ᱫᱚ ᱳᱭᱮᱥᱴ ᱵᱮᱝᱜᱚᱞ ᱱᱚᱫᱤᱭᱟ ᱰᱤᱥᱴᱨᱤᱠᱴ ᱠᱷᱚᱱᱤᱧ ᱞᱟᱹᱭᱮᱫᱼᱟ, ᱮᱞ ᱠᱮ ᱵᱟᱹᱵᱩ᱾ ᱜᱳᱞᱟᱯ ᱢᱟᱱᱰᱤ, ᱡᱟᱦᱟᱸᱭ ᱠᱚᱯᱮ ᱠᱩᱞᱤᱧ ᱠᱟᱱᱟ ᱡᱮ ᱤᱧ ᱚᱠᱟ ᱠᱷᱚᱱᱤᱧ ᱞᱟᱹᱭᱮᱫᱼᱟ, ᱤᱧ ᱫᱚ ᱳᱭᱮᱥᱴ ᱵᱮᱝᱜᱚᱞ ᱱᱚᱫᱤᱭᱟ ᱰᱤᱥᱴᱨᱤᱠᱴ ᱠᱷᱚᱱᱤᱧ ᱞᱟᱹᱭᱮᱫᱼᱟ᱾ ᱴᱷᱤᱠ ᱜᱮᱭᱟ᱾ ᱡᱮ ᱟᱧᱡᱚᱱᱟ ᱨᱟᱡᱽ, ᱠᱳᱱᱳ ᱚᱥᱩᱵᱤᱫᱷᱟ ᱵᱟᱹᱪᱩᱜ ᱟᱹᱱᱤᱡ᱾ ᱫᱮᱠᱷᱚ, ᱡᱟᱦᱟᱸ ᱡᱟᱭᱜᱟ ᱨᱮ, ᱡᱟᱦᱟᱸ ᱥᱴᱮᱴ ᱨᱮᱵᱚᱱ ᱪᱟᱞᱟᱜᱼᱟ, ᱚᱠᱟ ᱵᱷᱟᱥᱟ ᱵᱮᱥᱤ ᱯᱨᱚᱪᱚᱞᱚᱱ ᱜᱮᱭᱟ, ᱡᱟᱹᱥᱛᱤ ᱚᱱᱟ ᱛᱮᱜᱮ ᱡᱟᱹᱥᱛᱤ᱾ ᱵᱟᱴ ᱟᱵᱚ ᱱᱤᱝᱠᱟᱹᱱ ᱯᱨᱚᱵᱞᱮᱢ ᱦᱩᱭᱩᱜ ᱜᱮᱭᱟ, ᱡᱮᱢᱚᱱ ᱤᱧᱟᱹᱜ ᱱᱚᱰᱮ ᱳᱭᱮᱥᱴ ᱵᱮᱝᱜᱚᱞ ᱨᱮ ᱤᱧ ᱢᱤᱱᱟᱹᱧᱟ, ᱠᱤᱱᱛᱩ ᱳᱭᱮᱥᱴ ᱵᱮᱝᱜᱚᱞ ᱨᱮᱫᱚ ᱮᱠᱪᱩᱭᱮᱞᱤ ᱵᱮᱝᱜᱚᱞᱤ ᱪᱟᱹᱞᱩᱜ ᱜᱮᱭᱟ, ᱵᱟᱴ ᱤᱧᱟᱹᱜ ᱦᱚᱸ ᱡᱮ ᱥᱟᱱᱛᱟᱞᱤ ᱞᱟᱹᱭᱛᱮ ᱵᱟ ᱯᱨᱚᱵᱞᱮᱢ ᱦᱩᱭᱩᱜ ᱜᱮᱛᱤᱧᱟ, ᱤᱧᱟᱹᱜ ᱦᱚᱸ ᱯᱨᱚᱵᱞᱮᱢ ᱵᱟᱝ ᱦᱩᱭᱩᱜᱼᱟ, ᱚᱱᱟ ᱠᱟᱛᱷᱟ ᱫᱚ ᱵᱟᱝᱟ᱾ ᱛᱚ ᱱᱤᱝᱠᱟᱹ ᱵᱮᱝᱜᱚᱞᱤ ᱦᱤᱡᱩᱜ ᱛᱤᱧᱟᱹ ᱢᱟᱡᱷᱮ ᱢᱟᱡᱷᱮ, ᱦᱮᱸ ᱥᱮ? ᱚᱱᱟ ᱫᱚ ᱚᱥᱩᱵᱤᱫᱷᱟ ᱫᱚ ᱵᱟᱝ ᱠᱟᱱᱟ᱾ ᱪᱚᱞᱚ, ᱥᱟᱱᱛᱟᱞᱤ ᱛᱮᱵᱚᱱ ᱪᱮᱥᱴᱟᱭᱟᱵᱚᱱ, ᱡᱟᱛᱮ ᱟᱵᱚᱣᱟᱜ ᱡᱟᱦᱟᱸ ᱡᱟᱱᱟᱢ ᱟᱲᱟᱝ ᱠᱟᱱ ᱛᱟᱵᱚᱣᱟ, ᱡᱮ ᱥᱟᱱᱛᱟᱞᱤ, ᱚᱱᱟ ᱵᱷᱟᱥᱟᱛᱮ ᱡᱟᱛᱮ ᱞᱟᱹᱭ ᱨᱮᱱᱟᱜ ᱵᱚᱱ ᱪᱮᱥᱴᱟᱭᱟ᱾ ᱡᱤᱛᱮᱱᱫᱨᱚᱱᱟᱛᱷ ᱵᱟᱥᱠᱮ, ᱡᱚᱦᱟᱨ ᱜᱮ᱾ ᱤᱧ ᱫᱚ ᱱᱟᱯᱟᱭ ᱨᱮᱜᱮ ᱢᱤᱱᱟᱹᱧᱟ, ᱟᱨ ᱟᱢ ᱪᱮᱫ ᱞᱮᱠᱟ ᱢᱮᱱᱟᱜ ᱢᱮᱭᱟ? ᱵᱚᱞᱟᱨᱟᱢ ᱠᱤᱥᱠᱩ, ᱡᱚᱦᱟᱨ ᱜᱮ᱾ ᱤᱧ ᱫᱚ ᱳᱭᱮᱥᱴ ᱵᱮᱝᱜᱚᱞ ᱱᱚᱫᱤᱭᱟ ᱰᱤᱥᱴᱨᱤᱠᱴ ᱠᱷᱚᱱᱤᱧ ᱞᱟᱹᱭᱮᱜᱼᱟ᱾ ᱟᱹᱵᱤᱱ ᱫᱚ ᱚᱠᱟ ᱠᱷᱚᱱ ᱵᱤᱱ ᱞᱟᱹᱭᱮᱜᱼᱟ? ᱵᱟᱝᱜᱮ, ᱫᱟᱠᱟ ᱠᱚᱫᱚ ᱵᱟᱝ ᱡᱚᱢ ᱦᱩᱭ ᱠᱟᱱᱟ᱾ ᱫᱟᱠᱟ 10:30, 11ᱴᱟ ᱠᱚᱥᱮᱧ ᱡᱚᱢᱟ ᱱᱟᱜ᱾ ᱥᱟᱢᱤᱨ ᱴᱩᱰᱩ, ᱡᱚᱦᱟᱨ ᱜᱮ᱾ ᱟᱪᱪᱷᱟ, ᱦᱤᱨᱟᱢᱚᱱᱤ, ᱱᱟᱯᱟᱭ ᱨᱮᱜᱮ ᱢᱤᱱᱟᱹᱧᱟ ᱤᱧ ᱫᱚ᱾ ᱟᱢ ᱪᱮᱫ ᱞᱮᱠᱟ ᱢᱮᱱᱟᱢᱟ? ᱟᱪᱪᱷᱟ, ᱵᱤᱱᱚᱭ, ᱟᱥᱟᱢ ᱠᱷᱚᱱᱮᱢ ᱞᱟᱹᱭᱮᱜᱼᱟ, ᱟᱹᱰᱤ ᱟᱹᱰᱤ ᱥᱟᱨᱦᱟᱣ᱾ ᱟᱥᱟᱢ ᱫᱤᱥᱚᱢ ᱦᱚᱸ ᱵᱟᱹᱧ ᱪᱟᱞᱟᱣ ᱠᱟᱱᱟ, ᱵᱟᱴ ᱟᱹᱰᱤ ᱱᱟᱯᱟᱭ ᱯᱞᱮᱥ ᱤᱧ ᱟᱸᱡᱚᱢ ᱟᱠᱟᱫᱼᱟ᱾ ᱪᱮᱫ ᱠᱚᱢ ᱪᱤᱠᱟᱹᱭ ᱜᱮᱭᱟ, ᱵᱤᱱᱚᱭ? ᱦᱳᱭ᱾ ᱵᱟᱹᱧ ᱵᱩᱡᱷᱟᱹᱣ ᱞᱮᱜᱼᱟ᱾ ᱪᱮᱫ? ᱯᱮ ᱞᱟᱹᱭ ᱠᱮᱜᱼᱟ? ᱟᱪᱪᱷᱟ, ᱵᱤᱢᱚᱞ, ᱤᱧ ᱫᱚ ᱳᱭᱮᱥᱴ ᱵᱮᱝᱜᱚᱞ ᱱᱚᱫᱤᱭᱟ ᱰᱤᱥᱴᱨᱤᱠᱴ ᱠᱷᱚᱱᱤᱧ ᱞᱟᱹᱭᱮᱜᱼᱟ, ᱡᱟᱦᱟᱸ ᱢᱮᱱ ᱠᱚᱞᱞᱟᱱᱤ ᱯᱮ ᱟᱸᱡᱚᱢ ᱟᱠᱟᱫ ᱛᱚ, ᱠᱚᱞᱞᱟᱱᱤ ᱥᱩᱨ ᱥᱩᱨ ᱜᱮ᱾ ᱤᱭᱟᱝ ᱜᱮᱝᱥᱴᱟᱨ, ᱡᱚᱦᱟᱨ ᱜᱮ᱾ ᱜᱩᱞᱟᱵ ᱢᱟᱨᱟᱱᱰᱤ, ᱵᱟᱝᱜᱮ, ᱤᱧ ᱫᱚ ᱥᱤᱝᱜᱮᱞ ᱜᱤᱭᱟᱹᱧ᱾ ᱵᱤᱫᱩ ᱵᱚᱭᱟᱨ, ᱚᱱᱟ ᱢᱟᱧ ᱢᱮᱛᱟᱜ ᱢᱮᱭᱟ ᱡᱮ ᱯᱷᱮᱥᱵᱩᱠ ᱨᱮ ᱡᱷᱚᱛᱚ ᱠᱤᱪᱷᱩ ᱰᱤᱴᱮᱞᱥ ᱤᱧ ᱮᱢ ᱟᱠᱟᱫᱼᱟ, ᱱᱚᱣᱟ ᱞᱤᱝᱠ ᱨᱮ ᱡᱚᱭᱮᱱᱚᱜ ᱢᱮ᱾ ᱟᱪᱪᱷᱟ, ᱟᱹᱰᱤ ᱱᱟᱯᱟᱭ ᱠᱟᱛᱷᱟ᱾ ᱛᱤᱱᱟᱹᱜ ᱫᱤᱱ ᱫᱷᱚᱨᱮ ᱱᱚᱣᱟ ᱫᱚ, ᱥᱟᱢᱚ ᱥᱚᱨᱮᱱ? ᱦᱮᱸ, ᱤᱭᱚᱝ ᱜᱮᱝᱥᱴᱟᱨ, ᱟᱹᱞᱤᱧ ᱫᱚ ᱱᱟᱯᱟᱭ ᱜᱮᱭᱟᱞᱤᱧ᱾ ᱟᱨ ᱟᱹᱵᱤᱱ ᱫᱚ ᱚᱠᱟ ᱠᱷᱚᱱ ᱵᱤᱱ ᱞᱟᱹᱭᱮᱜᱼᱟ? ᱟᱪᱪᱷᱟ, ᱴᱩᱰᱩ ᱚᱯᱷᱤᱥᱤᱭᱟᱞ, ᱤᱧ ᱫᱚ ᱪᱮᱫ ᱦᱚᱸ ᱜᱮ ᱵᱟᱹᱧ ᱪᱤᱠᱟᱹᱭ ᱜᱮᱭᱟ᱾ ᱟᱯᱮ ᱠᱚ ᱥᱟᱞᱟᱜ ᱱᱚᱜᱼᱚᱭ ᱟᱣᱩᱴᱥᱟᱭᱤᱰ ᱨᱮ, ᱱᱚᱣᱟ ᱫᱚ ᱤᱭᱩᱴᱤᱭᱩᱵ ᱨᱮ ᱢᱤᱱᱟᱹᱧᱟ᱾ ᱟᱨ ᱢᱤᱫᱴᱟᱝ ᱡᱮᱴᱟ ᱠᱟᱹᱢᱤ ᱢᱮᱱᱟᱜ ᱛᱤᱧᱟᱹ, ᱚᱱᱟ ᱫᱚ ᱯᱟᱲᱦᱟᱣ, ᱥᱮᱴᱟ ᱡᱚᱵ ᱠᱷᱟᱹᱛᱤᱨ ᱟᱨᱠᱤ᱾ ᱞᱟᱞ ᱥᱚᱨᱮᱱ, ᱡᱚᱦᱟᱨ ᱜᱮ᱾ ᱟᱨ ᱪᱮᱫ ᱞᱮᱠᱟ ᱢᱮᱱᱟᱜ ᱢᱮᱭᱟ ᱟᱢ? ᱥᱭᱟᱢᱚᱞ ᱢᱟᱱᱰᱤ, ᱡᱚᱦᱟᱨ ᱜᱮ᱾ ᱪᱮᱫ ᱞᱮᱠᱟ ᱢᱮᱱᱟᱜ ᱵᱤᱱᱟ ᱥᱭᱟᱢᱚᱞ, ᱞᱟᱹᱭ ᱵᱤᱱ? ᱟᱹᱰᱤ ᱫᱤᱱ ᱯᱚᱨ ᱞᱟᱭᱤᱵᱷ ᱨᱮᱵᱤᱱ ᱦᱮᱡ ᱮᱱᱟ᱾ ᱟᱪᱪᱷᱟ, ᱵᱤᱦᱟᱨ᱾ ᱵᱤᱦᱟᱨ ᱠᱷᱚᱱᱮᱢ ᱞᱟᱹᱭᱮᱜᱼᱟ, ᱟᱹᱰᱤ ᱱᱟᱯᱟᱭ ᱠᱟᱛᱷᱟ ᱵᱮᱥᱨᱟ᱾ ᱟᱪᱪᱷᱟ, ᱯᱚᱨᱚᱵᱽ ᱠᱚᱨᱮ ᱱᱚᱛᱮ ᱦᱤᱡᱩᱜ ᱯᱮ, ᱨᱟᱭᱵᱟᱨ ᱨᱮᱱᱟᱜ ᱫᱚ ᱪᱮᱫ ᱦᱚᱸ ᱫᱚᱨᱠᱟᱨ ᱫᱚ ᱵᱟᱝ ᱠᱟᱱᱟ᱾ ᱱᱚᱛᱮ ᱯᱮ ᱦᱮᱡ ᱞᱮᱱᱠᱷᱟᱱ ᱜᱮ ᱚᱵᱚᱥᱥᱳᱭ ᱟᱯᱮ ᱞᱮᱠᱟᱱ ᱠᱚ ᱵᱟ ᱟᱯᱮ ᱯᱚᱪᱷᱚᱱᱫᱚ ᱞᱮᱠᱟ ᱯᱮ ᱧᱟᱢ ᱠᱚᱜᱮᱭᱟ ᱱᱟᱜ᱾ ᱡᱚᱦᱟᱨ ᱜᱮ᱾ ᱨᱟᱡᱮᱥ ᱢᱩᱨᱢᱩ, ᱡᱚᱦᱟᱨ᱾ ᱚᱞᱚᱜ ᱠᱚᱫᱚ ᱵᱟᱹᱞᱤᱧ ᱚᱞᱚᱜ ᱠᱟᱱᱟ ᱱᱤᱛᱚᱜ ᱫᱚ, ᱚᱞᱚᱜ ᱠᱚᱫᱚᱞᱤᱧ ᱟᱲᱟᱜ ᱜᱤᱰᱤ ᱠᱟᱜᱼᱟ᱾ ᱟᱨ ᱛᱤᱱᱟᱹᱜ ᱤᱧ ᱚᱞᱚᱜᱼᱟ, ᱩᱱᱟᱹᱜ ᱚᱞᱚᱜ ᱦᱚᱸ ᱵᱟᱝ ᱫᱚᱨᱠᱟᱨ ᱠᱟᱱ ᱜᱮᱭᱟ᱾ ᱵᱤᱱᱚᱭ, ᱟᱪᱪᱷᱟ, ᱟᱹᱰᱤ ᱱᱟᱯᱟᱭ ᱠᱟᱛᱷᱟ ᱠᱟᱱᱟ ᱚᱱᱟ ᱦᱚᱸ᱾ ᱚᱵᱚᱥᱥᱳᱭ ᱪᱟᱞᱟᱣ ᱦᱩᱭᱩᱜᱼᱟ ᱱᱟᱜ᱾ ᱴᱷᱤᱠ ᱜᱮᱭᱟ, ᱥᱟᱢ ᱦᱟᱸᱥᱫᱟ, ᱚᱵᱚᱥᱥᱳᱭ᱾ ᱤᱭᱚᱝ, ᱟᱪᱪᱷᱟ, ᱩᱲᱤᱥᱥᱟ ᱠᱷᱚᱡ, ᱟᱹᱰᱤ ᱱᱟᱯᱟᱭ ᱠᱟᱛᱷᱟ᱾ ᱪᱮᱫ ᱠᱚᱵᱤᱱ ᱪᱤᱠᱟᱹᱭ ᱜᱮᱭᱟ? ᱚᱲᱟᱜ ᱨᱮᱫᱚ ᱡᱷᱚᱛᱚ ᱠᱚᱜᱮ ᱢᱮᱱᱟᱜ ᱞᱮᱭᱟ, ᱡᱚᱭᱮᱱᱴ ᱯᱷᱮᱢᱮᱞᱤ ᱠᱟᱱᱟᱞᱮ᱾ ᱠᱟᱹᱴᱤᱡ ᱢᱮᱢᱵᱟᱨ ᱠᱟᱹᱴᱤᱡ ᱟᱹᱰᱤ, ᱢᱟᱱᱮ ᱪᱮᱫ, ᱟᱹᱰᱤ ᱜᱟᱱ ᱜᱮᱛᱟᱞᱮᱭᱟ ᱠᱚ, 10 ᱡᱚᱱ ᱪᱮᱛᱟᱱ ᱨᱮ ᱢᱮᱢᱵᱟᱨ ᱢᱮᱱᱟᱜ ᱠᱚᱣᱟ ᱵᱤᱫᱩ᱾ ᱵᱟᱝ ᱜᱮ, ᱫᱟᱠᱟ ᱠᱚᱫᱚ ᱵᱟᱹᱧ ᱡᱚᱢ ᱟᱠᱟᱜᱼᱟ᱾ ᱫᱟᱠᱟ ᱫᱚ ᱵᱟᱹᱧ ᱡᱚᱢ ᱟᱠᱟᱜᱼᱟ, ᱱᱤᱛ ᱦᱚᱸ ᱫᱮᱨᱤ ᱜᱮᱭᱟ ᱱᱟᱜ᱾ ᱵᱤᱫᱩ ᱵᱟᱭᱟᱨ ᱞᱟᱹᱭ ᱠᱮᱜᱼᱟ ᱞᱤᱧ ᱛᱚ ᱡᱮ ᱟᱹᱞᱤᱧᱟᱜ ᱚᱲᱟᱜ ᱨᱮᱫᱚ 10 ᱡᱚᱱ ᱪᱮᱛᱟᱱ ᱨᱮ ᱢᱮᱢᱵᱟᱨ ᱢᱮᱱᱟᱜ ᱠᱚᱣᱟ, ᱜᱚᱲᱚᱢ ᱵᱩᱰᱷᱤ, ᱦᱟᱛᱚᱢ ᱵᱩᱰᱷᱤ ᱛᱟᱠᱚ, ᱟᱭᱳ, ᱵᱟᱵᱟ, ᱵᱟᱹᱦᱩ ᱛᱟᱠᱚ, ᱵᱟᱨᱭᱟ ᱵᱚᱭᱦᱟ, ᱤᱧ ᱢᱮᱱᱟᱹᱧᱟ, ᱵᱷᱟᱭᱯᱳ ᱢᱮᱱᱟᱭᱟ᱾ Thank you Mahesh. ᱡᱚᱦᱟᱨ ᱜᱮ ᱨᱤᱭᱟ᱾ ᱦᱳᱭ, ᱥᱤᱝᱜᱮᱞ ᱜᱮᱭᱟᱞᱤᱧ᱾ ᱟᱪᱪᱷᱟ, ᱥᱮᱢᱚᱞ ᱢᱟᱨᱟᱱᱰᱤ, ᱥᱮᱢᱚᱞ ᱢᱟᱱᱰᱤ, ᱦᱮᱸ, ᱟᱹᱞᱤᱧ ᱦᱚᱸ ᱱᱟᱯᱟᱭ ᱨᱮᱜᱮ ᱢᱮᱱᱟᱜ ᱞᱤᱧᱟ᱾ ᱟᱨ ᱱᱤᱛᱚᱜ ᱫᱚ ᱟᱹᱵᱤᱱ ᱚᱱᱛᱮ ᱫᱚ ᱫᱟᱜᱮᱜᱼᱟᱭ ᱥᱮ ᱵᱟᱝ ᱜᱮ? ᱵᱟᱝ ᱜᱮ, ᱰᱤᱱᱟᱨ ᱠᱚᱫᱚ ᱵᱟᱝ ᱦᱩᱭ ᱠᱟᱱᱟ᱾ ᱡᱟᱦᱟᱸᱭ ᱠᱚᱯᱮ ᱠᱩᱞᱤᱧ ᱠᱟᱱᱟ ᱡᱮ ᱤᱧ ᱫᱟᱠᱟ ᱠᱚᱫᱚ ᱱᱤᱛ ᱦᱚᱸ ᱟᱹᱣᱨᱤᱧ ᱡᱚᱢᱟ, ᱞᱮᱴ ᱜᱮᱭᱟ᱾ ᱤᱧ ᱦᱚᱸ ᱱᱟᱯᱟᱭ ᱜᱤᱭᱟᱹᱧ, ᱞᱟᱞ ᱥᱚᱨᱮᱱ᱾ ᱟᱨ ᱱᱤᱛᱚᱜ ᱪᱮᱫ ᱠᱚᱯᱮ ᱪᱤᱠᱟᱹ ᱵᱟᱲᱟᱭᱮᱜᱼᱟ? ᱟᱨ ᱴᱩᱰᱩ ᱚᱯᱷᱤᱥᱤᱭᱟᱞ, ᱡᱟᱹᱥᱛᱤ ᱫᱚ ᱵᱟᱝ ᱜᱮ, ᱡᱟᱥᱴ ᱮᱢ ᱮ ᱛᱚᱠ᱾ ᱦᱳᱭ, ᱦᱳᱭ, ᱦᱮᱡ ᱩᱛᱟᱹᱨᱚᱜ ᱯᱮ᱾ ᱮᱠᱫᱚᱢ ᱚᱲᱟᱜ ᱩᱛᱟᱹᱨ ᱦᱮᱡ ᱩᱛᱟᱹᱨᱚᱜ ᱯᱮ᱾ ᱟᱪᱪᱷᱟ, ᱟᱹᱰᱤ ᱱᱟᱯᱟᱭ ᱠᱟᱛᱷᱟ, ᱤᱭᱚᱝ ᱜᱮᱝᱥᱴᱟᱨ᱾ ᱟᱨᱢᱤ ᱨᱮᱵᱤᱱ ᱡᱚᱵᱟ, ᱟᱨ ᱛᱤᱱᱟᱹᱜ ᱤᱭᱟᱨ ᱦᱩᱭᱱᱟ ᱡᱮ ᱡᱚᱵᱮᱜᱼᱟ ᱵᱤᱱ? ᱟᱪᱪᱷᱟ, ᱦᱤᱨᱟᱢᱚᱱᱤ, ᱟᱪᱪᱷᱟ, ᱚᱵᱚᱥᱥᱳᱭ ᱨᱟᱭᱵᱟᱨ ᱦᱩᱭᱩᱜᱼᱟ ᱱᱟᱜ, ᱛᱚ ᱱᱚᱛᱮ ᱦᱤᱡᱩᱜ ᱛᱟᱵᱚᱱ ᱯᱮ ᱫᱟᱬᱟ ᱠᱚ᱾ ᱵᱷᱟᱭᱡᱤ, ᱵᱷᱟᱭ, ᱵᱟᱝᱞᱟ ᱛᱮᱫᱚ ᱱᱚᱛᱮ ᱫᱚᱠᱚ ᱞᱟᱹᱭᱟ ᱡᱮ ᱵᱷᱟᱭ, ᱜᱤᱫᱽᱨᱟᱹ ᱡᱩᱫᱤᱢ ᱦᱚᱦᱚᱣᱟᱭ ᱠᱷᱟᱱ, ᱛᱟᱦᱞᱮ ᱠᱷᱟᱱ ᱫᱚ ᱩᱱᱤ ᱫᱚ ᱵᱷᱟᱭᱯᱳ ᱵᱮᱝᱜᱚᱞᱤ ᱛᱮᱫᱚ, ᱟᱨ ᱡᱩᱫᱤ ᱠᱩᱲᱤ ᱜᱤᱫᱽᱨᱟᱹ ᱠᱷᱟᱱ, ᱛᱟᱦᱞᱮ ᱠᱷᱟᱱ ᱫᱚ ᱵᱷᱟᱭᱯᱳ, ᱥᱚᱨᱤ, ᱵᱷᱟᱭᱡᱤ, ᱵᱷᱩᱞᱤᱧ ᱞᱟᱹᱭ ᱠᱮᱜᱼᱟ᱾ ᱵᱷᱟᱭ ᱠᱚᱲᱟ ᱜᱤᱫᱽᱨᱟᱹ, ᱵᱟᱝᱞᱟ ᱛᱮᱫᱚ ᱠᱚ ᱞᱟᱹᱭᱟ ᱱᱟᱜ ᱵᱷᱟᱭᱯᱳ, ᱟᱨ ᱡᱩᱫᱤ ᱠᱩᱲᱤ ᱜᱤᱫᱽᱨᱟᱹ, ᱛᱟᱦᱞᱮ ᱠᱷᱟᱱ ᱫᱚ ᱵᱷᱟᱭᱡᱤ᱾ ᱦᱮᱸ, ᱢᱤᱞᱚᱱ, ᱤᱧ ᱫᱚ ᱱᱟᱯᱟᱭ ᱨᱮᱜᱮ ᱢᱤᱱᱟᱹᱧᱟ᱾ ᱟᱯᱮ ᱠᱚ ᱪᱮᱫ ᱞᱮᱠᱟ ᱢᱮᱱᱟᱜ ᱯᱮᱭᱟ? ᱟᱨ ᱟᱵᱚ ᱥᱟᱱᱛᱟᱲ ᱛᱮᱢᱟ ᱯᱮ ᱵᱟᱰᱟᱭ ᱜᱮᱭᱟ ᱪᱮᱫ ᱠᱚᱠᱚ ᱞᱟᱹᱭ ᱜᱮᱭᱟ ᱢᱮᱱᱛᱮ, ᱡᱮ ᱵᱚᱭᱦᱟᱭ ᱠᱚᱲᱟ ᱜᱤᱫᱽᱨᱟᱹ ᱢᱮᱱᱛᱮ᱾ ᱟᱪᱪᱷᱟ, ᱚᱵᱚᱥᱥᱳᱭ, ᱚᱵᱚᱥᱥᱳᱭ᱾ ᱦᱚᱸ, ᱱᱟᱯᱟᱭ ᱠᱟᱛᱷᱟ ᱠᱟᱱᱟ ᱛᱚ ᱱᱚᱣᱟ ᱢᱟ, ᱦᱤᱨᱟᱢᱚᱱᱤ᱾ ᱮᱲᱮ ᱠᱟᱛᱷᱟ ᱟᱞᱚᱵᱤᱱ ᱞᱟᱹᱭᱟ᱾ ᱥᱮᱢᱚᱞ ᱢᱟᱱᱰᱤ, ᱮᱲᱮ ᱠᱟᱛᱷᱟ ᱟᱞᱚᱵᱤᱱ ᱞᱟᱹᱭᱟ ᱱᱚᱣᱟ ᱫᱚ᱾ ᱟᱹᱵᱤᱱ ᱡᱚᱠᱷᱚᱱ ᱪᱤᱱᱦᱟᱹᱣ ᱠᱟᱫᱤᱧᱟ ᱵᱤᱱ ᱡᱮ ᱵᱟᱝᱟ, ᱡᱮ ᱟᱹᱞᱤᱧ ᱞᱤᱧ ᱥᱮᱱ ᱞᱮᱱᱟ, ᱛᱟᱦᱞᱮ ᱠᱷᱟᱱ ᱫᱚ ᱟᱹᱵᱤᱱ ᱛᱚ ᱥᱟᱢᱱᱮ ᱨᱮᱵᱤᱱ ᱦᱮᱡ ᱠᱚᱜᱼᱟ᱾ ᱚᱱᱟ ᱫᱚ ᱮᱲᱮ ᱠᱟᱛᱷᱟ ᱵᱤᱱ ᱞᱟᱹᱭᱮᱜᱼᱟ᱾ ᱪᱮᱫᱟᱜ ᱮᱲᱮ ᱠᱟᱛᱷᱟ ᱵᱤᱱ ᱞᱟᱹᱭᱮᱜᱼᱟ, ᱞᱟᱹᱭ ᱵᱤᱱ? ᱞᱟᱹᱭ ᱢᱮ ᱢᱤᱞᱚᱱ᱾ ᱟᱹᱞᱤᱧ ᱫᱚ ᱡᱟᱹᱯᱤᱫ ᱫᱚ 2:30, 2 ᱵᱟᱡᱟᱣ ᱩᱛᱟᱹᱨᱚᱜᱼᱟ᱾ ᱵᱤᱫᱩ, ᱟᱪᱪᱷᱟ, 20 ᱤᱭᱟᱨ ᱢᱟᱱᱮ ᱢᱟ ᱟᱹᱰᱤ, 20 ᱤᱭᱟᱨ ᱢᱟᱱᱮ 10 ᱥᱟᱞ ᱨᱮ, ᱢᱟᱱᱮ ᱪᱮᱫ, ᱢᱟᱱᱮ ᱛᱳᱢᱟᱨ ᱱᱤᱛᱚᱜ 24, ᱛᱟᱭ ᱛᱚ? ᱛᱟᱨᱯᱚᱨᱮ 9 ᱨᱮ ᱥᱮ 10 ᱨᱮ, 9 ᱫᱚ ᱵᱟᱝᱟ, 8 ᱨᱮ ᱥᱮ 7 ᱨᱮ ᱱᱤᱝᱠᱟᱹ ᱥᱟᱨᱵᱷᱤᱥ ᱟᱠᱟᱜᱼᱟ ᱵᱤᱱ, ᱛᱟᱦᱞᱮ ᱡᱚᱭᱮᱱ ᱟᱠᱟᱜᱼᱟ ᱵᱤᱱ᱾ ᱮᱢ ᱢᱩᱨᱢᱩ, ᱡᱚᱦᱟᱨ ᱜᱮ᱾ ᱞᱟᱹᱭ ᱢᱮ᱾ ᱥᱚᱱᱛᱳᱥ, ᱡᱚᱦᱟᱨ ᱜᱮ᱾ ᱵᱟᱝ ᱜᱮ, ᱞᱟᱹᱭ ᱵᱤᱱ ᱛᱟᱦᱞᱮ, ᱟᱹᱞᱤᱧ ᱡᱚᱠᱷᱚᱱ ᱞᱤᱧ ᱪᱟᱞᱟᱣ ᱞᱮᱱᱟ, ᱥᱮᱢᱚᱞ ᱢᱟᱱᱰᱤ, ᱟᱹᱵᱤᱱ ᱡᱚᱠᱷᱚᱱ ᱵᱤᱱ ᱧᱮᱞ ᱟᱠᱟᱫᱤᱧᱟ, ᱛᱟᱦᱞᱮ ᱱᱤᱥᱪᱚᱭ ᱱᱤᱭᱟᱹ ᱦᱚᱸ ᱵᱤᱱ ᱞᱟᱹᱭ ᱫᱟᱲᱮᱭᱟᱜᱼᱟ ᱡᱮ ᱟᱹᱞᱤᱧ ᱚᱠᱚᱭ ᱥᱟᱞᱟᱜ ᱞᱤᱧ ᱛᱟᱦᱮᱸ ᱞᱮᱱᱟ ᱥᱮ ᱚᱠᱚᱭ, ᱱᱤᱭᱟᱹ ᱦᱚᱸ ᱵᱤᱱ ᱵᱟᱲᱟᱭ ᱜᱮᱭᱟ᱾ ᱞᱟᱹᱭ ᱵᱤᱱ ᱛᱟᱦᱞᱮ᱾ ᱥᱟᱱᱛᱟᱲᱤ ᱛᱮ ᱫᱤᱠᱩ ᱛᱮᱫᱚ ᱵᱟᱝᱟ, ᱡᱟᱦᱟᱸ ᱠᱟᱛᱷᱟᱢ ᱞᱟᱹᱭᱮᱜᱼᱟ ᱱᱟᱜ ᱡᱮ ᱫᱤᱠᱩ ᱛᱮ, ᱫᱤᱠᱩ ᱛᱮᱫᱚ ᱵᱟᱠᱚ ᱞᱟᱹᱭᱟ ᱚᱱᱟ ᱫᱚ᱾ ᱚᱱᱟ ᱫᱚᱧ ᱵᱟᱲᱟᱭᱟ ᱡᱮ ᱦᱤᱱᱫᱤ ᱛᱮᱠᱚ ᱞᱟᱹᱭᱟ ᱠᱚ, ᱵᱷᱟᱛᱮᱡᱤ, ᱵᱷᱟᱛᱮᱡᱤ ᱟᱨ ᱵᱷᱟᱛᱮᱡᱟ ᱟᱨᱠᱤ᱾ ᱱᱚᱣᱟ ᱫᱚ ᱦᱤᱱᱫᱤ ᱛᱮᱠᱚ ᱞᱟᱹᱭᱟ ᱱᱟᱜ, ᱱᱚᱣᱟ ᱣᱟᱨᱰ ᱴᱟᱜ ᱤᱧ ᱟᱸᱡᱚᱢ ᱟᱠᱟᱫ ᱠᱚᱣᱟ᱾ ᱥᱮᱢᱚᱞ, ᱞᱟᱹᱭ ᱵᱤᱱ ᱡᱮ, ᱥᱟᱨᱟᱠᱷᱚ, ᱟᱪᱪᱷᱟ, ᱥᱟᱨᱟᱠᱷᱚ᱾ ᱟᱪᱪᱷᱟ, ᱟᱪᱪᱷᱟ᱾ ᱩᱱᱤ ᱥᱟᱞᱟᱜ ᱞᱤᱧ ᱛᱟᱦᱮᱸ ᱞᱮᱱᱟ᱾ ᱛᱤᱱᱟᱹᱜ ᱜᱷᱟᱹᱲᱤᱡ ᱞᱤᱧ ᱛᱟᱦᱮᱸ ᱞᱮᱱᱟ, ᱞᱟᱹᱭ ᱵᱤᱱ ᱚᱱᱟ ᱦᱚᱸ? ᱟᱹᱵᱤᱱ ᱛᱟᱦᱞᱮ ᱡᱚᱠᱷᱚᱱ ᱵᱤᱱ ᱧᱮᱞ ᱟᱠᱟᱫᱤᱧᱟ, ᱛᱟᱦᱞᱮ ᱟᱹᱵᱤᱱ ᱪᱮᱫᱟᱜ ᱥᱟᱢᱱᱮ ᱨᱮ ᱵᱟᱹᱵᱤᱱ ᱦᱮᱡ ᱟᱠᱟᱱᱟ? ᱤᱧ ᱛᱷᱚᱲᱤ ᱩᱱᱟᱹᱜ ᱜᱟᱱ ᱠᱷᱮᱭᱟᱞᱮᱫ ᱠᱚᱣᱟᱹᱧ, ᱚᱠᱚᱭ ᱠᱚᱠᱚ ᱦᱤᱡᱩᱜ ᱠᱟᱱᱟ᱾ ᱢᱟᱱᱰᱤ ᱠᱚᱲᱟ, ᱤᱧ ᱫᱚ ᱳᱭᱮᱥᱴ ᱵᱮᱝᱜᱚᱞ ᱱᱚᱫᱤᱭᱟ ᱰᱤᱥᱴᱨᱤᱠᱴ ᱠᱷᱚᱱᱤᱧ ᱞᱟᱹᱭᱮᱫᱼᱟ᱾ ᱥᱩᱨᱮᱥ ᱦᱮᱢᱵᱨᱚᱢ, ᱡᱚᱦᱟᱨ ᱜᱮ᱾ ᱜᱳᱞᱩᱨᱟᱡᱽ ᱠᱤᱥᱠᱩ, ᱡᱚᱦᱟᱨ ᱜᱮ᱾ ᱜᱳᱵᱤᱱᱫᱚ ᱢᱟᱱᱰᱤ, ᱥᱟᱹᱜᱩᱱ ᱫᱟᱨᱟᱢ ᱟᱹᱞᱤᱧᱟᱜ ᱞᱟᱭᱤᱵᱷ ᱥᱴᱨᱤᱢ ᱨᱮ᱾ ᱟᱨ ᱥᱩᱨᱮᱥ ᱦᱮᱢᱵᱨᱚᱢ, ᱤᱧ ᱫᱚ ᱳᱭᱮᱥᱴ ᱵᱮᱝᱜᱚᱞ ᱱᱚᱫᱤᱭᱟ ᱰᱤᱥᱴᱨᱤᱠᱴ ᱠᱷᱚᱱᱤᱧ ᱞᱟᱹᱭᱮᱫᱼᱟ᱾ ᱥᱚᱝᱠᱚᱨ ᱢᱩᱱᱰᱟ, ᱵᱟᱹᱧ ᱵᱩᱡᱷᱟᱹᱣ ᱞᱮᱜᱼᱟ, ᱪᱮᱫ ᱮᱢ ᱞᱟᱹᱭ ᱞᱮᱜᱼᱟ? ᱥᱩᱥᱤᱞ, ᱡᱚᱦᱟᱨ ᱜᱮ᱾ ᱢᱟᱱᱮ, ᱥᱟᱱᱛᱟᱞᱤ ᱛᱮᱫᱚ ᱠᱚ ᱞᱟᱹᱭᱟ, ᱦᱚᱢᱚᱱ ᱛᱮᱫ᱾ ᱤᱧ ᱫᱩᱧ ᱵᱟᱲᱟᱭᱟ ᱡᱮ ᱦᱚᱢᱚᱱ ᱛᱮᱫ ᱠᱚ ᱞᱟᱹᱭᱟ ᱱᱟᱜ, ᱦᱚᱢᱚᱱ ᱛᱮᱫ ᱠᱚᱲᱟ, ᱱᱤᱝᱠᱟᱹ ᱠᱚ ᱞᱟᱹᱭ ᱜᱮᱭᱟ ᱠᱚ ᱥᱟᱱᱛᱟᱲᱤ ᱛᱮᱫᱚ᱾ ᱦᱚᱢᱚᱱ ᱛᱮᱫ ᱠᱚᱲᱟ ᱵᱟ ᱦᱚᱢᱚᱱ ᱛᱮᱫ ᱠᱩᱲᱤ, ᱱᱤᱝᱠᱟᱹ᱾ ᱚᱵᱚᱥᱥᱳᱭ, ᱚᱵᱚᱥᱥᱳᱭ, ᱚᱵᱚᱥᱥᱳᱭ᱾ ᱴᱷᱤᱠ ᱠᱟᱛᱷᱟ ᱜᱮᱵᱤᱱ ᱞᱟᱹᱭ ᱠᱟᱜᱼᱟ ᱵᱤᱱ᱾ ᱠᱟᱨᱚᱱ ᱵᱨᱟᱫᱟᱨᱥ, ᱡᱚᱦᱟᱨ ᱜᱮ᱾ ᱴᱷᱤᱠ ᱠᱟᱛᱷᱟ ᱜᱮᱵᱤᱱ ᱞᱟᱹᱭ ᱠᱟᱜᱼᱟ ᱵᱤᱱ, ᱥᱮᱢᱚᱞ, ᱡᱟᱦᱟᱸ ᱠᱟᱛᱷᱟ ᱟᱹᱵᱤᱱ ᱵᱤᱱ ᱞᱟᱹᱭᱮᱜᱼᱟ᱾ ᱡᱮ ᱵᱷᱟᱭᱡᱤ, ᱵᱷᱟᱭᱯᱳ ᱥᱟᱞᱟᱜ ᱟᱨᱠᱤ, ᱵᱷᱟᱭᱡᱤ ᱫᱚ ᱵᱟᱝᱟ, ᱵᱷᱟᱭᱯᱳ ᱥᱟᱞᱟᱜ ᱜᱮᱞᱤᱧ ᱛᱟᱦᱮᱸ ᱞᱮᱱᱟ ᱚᱵᱚᱥᱥᱳᱭ᱾ ᱡᱤᱛᱮᱱ ᱦᱟᱸᱥᱫᱟ, ᱡᱚᱦᱟᱨ ᱜᱮ᱾ ᱟᱨ ᱚᱠᱟ ᱠᱷᱚᱱ ᱵᱤᱱ ᱞᱟᱹᱭᱮᱜᱼᱟ? ᱦᱳᱭ᱾ ᱢᱟᱱᱮ ᱩᱞᱴᱟᱹ ᱨᱟᱛ ᱨᱮᱦᱚᱸ ᱵᱤᱱ ᱦᱮᱡ ᱞᱮᱱ ᱜᱮᱭᱟ ᱛᱟᱦᱚᱞᱮ, ᱵᱟᱝ? ᱥᱚᱨᱠᱟᱨ ᱢᱩᱱᱰᱟ, ᱤᱧ ᱫᱚ ᱥᱤᱝᱜᱮᱞ ᱜᱮ ᱱᱤᱛ ᱦᱚᱸ᱾ ᱟᱪᱪᱷᱟ, ᱡᱟᱢᱥᱮᱫᱽᱯᱩᱨ ᱠᱷᱚᱱ᱾ ᱟᱪᱪᱷᱟ, ᱡᱤᱛᱮᱱ ᱦᱟᱸᱥᱫᱟ, ᱟᱹᱰᱤ ᱱᱟᱯᱟᱭ ᱠᱟᱛᱷᱟ᱾ ᱪᱮᱫ ᱠᱚᱵᱤᱱ ᱪᱤᱠᱟᱹᱭ ᱜᱮᱭᱟ? ᱛᱟᱦᱞᱮ ᱟᱹᱵᱤᱱ ᱪᱮᱫᱟᱜ ᱥᱟᱢᱱᱮ ᱵᱟᱹᱵᱤᱱ ᱦᱮᱡ ᱞᱮᱱᱟ, ᱥᱮᱢᱚᱞ? ᱢᱚᱛᱤᱞᱟᱞ ᱦᱟᱸᱥᱫᱟ, ᱡᱚᱦᱟᱨ ᱜᱮ᱾ ᱚᱠᱟ ᱠᱷᱚᱱ ᱵᱤᱱ ᱞᱟᱹᱭᱮᱜᱼᱟ? ᱥᱚᱝᱠᱚᱨ ᱢᱩᱱᱰᱟ, ᱡᱚᱦᱟᱨ ᱜᱮ᱾ ᱡᱟᱦᱟᱸ ᱠᱟᱛᱷᱟ ᱵᱤᱱ ᱞᱟᱹᱭ ᱠᱮᱜᱼᱟ, ᱟᱹᱵᱤᱱᱟᱜ ᱟᱱᱥᱟᱨ ᱢᱟᱧ ᱮᱢ ᱠᱮᱫ ᱜᱮᱭᱟ ᱱᱟᱜ᱾ ᱜᱷᱟᱥᱤᱱᱟᱛᱷ ᱦᱟᱸᱥᱫᱟ, ᱡᱚᱦᱟᱨ ᱜᱮ᱾ ᱠᱚᱨᱚᱱ ᱵᱨᱟᱫᱟᱨ, ᱦᱮᱸ, ᱤᱧ ᱫᱚ ᱱᱟᱯᱟᱭ ᱜᱤᱭᱟᱹᱧ᱾ ᱟᱪᱪᱷᱟ, ᱥᱟᱦᱮᱵᱽᱜᱚᱸᱡᱽ ᱠᱷᱚᱱ, ᱢᱟᱱᱮ ᱦᱩᱭᱩᱜ ᱠᱟᱱᱟ ᱡᱷᱟᱲᱠᱷᱚᱸᱰ ᱠᱷᱚᱱᱮᱢ ᱞᱟᱹᱭᱮᱜᱼᱟ, ᱵᱟᱝ? ᱡᱷᱟᱲᱠᱷᱚᱸᱰ ᱡᱟᱢᱥᱮᱫᱽᱯᱩᱨ᱾ ᱜᱷᱟᱥᱤᱱᱟᱛᱷ ᱦᱟᱸᱥᱫᱟ, ᱟᱹᱞᱤᱧ ᱫᱚ ᱱᱟᱯᱟᱭ ᱨᱮᱜᱮ ᱢᱮᱱᱟᱜ ᱞᱤᱧᱟ᱾ ᱟᱹᱵᱤᱱ ᱪᱮᱫ ᱞᱮᱠᱟ ᱢᱮᱱᱟᱜ ᱵᱤᱱᱟ? ᱟᱹᱰᱤ ᱫᱤᱱ ᱵᱟᱫ ᱵᱤᱱ ᱦᱤᱡᱩᱜ ᱠᱟᱱᱟ᱾ ᱥᱤᱵᱟ ᱢᱩᱨᱢᱩ, ᱡᱚᱦᱟᱨ ᱜᱮ᱾ ᱟᱨᱩ ᱚᱨᱡᱩᱱ ᱠᱩᱢᱟᱨ, ᱡᱚᱦᱟᱨ ᱜᱮ᱾ ᱢᱤᱞᱚᱱ, ᱞᱟᱭᱤᱵᱷ ᱨᱮᱢ ᱦᱮᱡ ᱟᱠᱟᱱᱟ, ᱱᱤᱭᱟᱹ ᱫᱚ ᱟᱵᱟᱨ ᱪᱮᱫ ᱞᱮᱠᱟᱱᱟᱜ ᱠᱚᱥᱪᱮᱱ ᱠᱟᱱᱟ? ᱟᱢ ᱡᱩᱫᱤ ᱵᱷᱟᱹᱜᱤ ᱢᱟᱱᱩᱥ ᱥᱟᱞᱟᱜ ᱡᱩᱫᱤ ᱵᱷᱟᱹᱜᱤ ᱵᱮᱵᱚᱦᱟᱨᱟᱢ, ᱛᱟᱦᱞᱮ ᱤᱧ ᱦᱚᱸᱛᱚ ᱟᱢ ᱥᱟᱞᱟᱜ ᱵᱷᱟᱹᱜᱤ ᱵᱮᱵᱚᱦᱟᱨᱟᱹᱧ ᱥᱮ᱾ ᱚᱢᱤᱛ ᱠᱩᱢᱟᱨ, ᱤᱧ ᱫᱚ ᱳᱭᱮᱥᱴ ᱵᱮᱝᱜᱚᱞ ᱠᱷᱚᱱᱤᱧ ᱞᱟᱹᱭᱮᱜᱼᱟ᱾ ᱡᱚᱦᱟᱨ ᱜᱮ, ᱤᱧ ᱫᱚ ᱳᱭᱮᱥᱴ ᱵᱮᱝᱜᱚᱞ ᱠᱷᱚᱱᱤᱧ ᱞᱟᱹᱭᱮᱜᱼᱟ᱾ ᱟᱨ ᱪᱮᱫ ᱠᱚᱵᱤᱱ ᱪᱤᱠᱟᱹᱭᱮᱜᱼᱟ ᱱᱤᱛᱚᱜ ᱫᱚ, ᱠᱟᱥᱤᱱᱟᱛᱷ? ᱟᱨ ᱨᱚᱢᱮᱥ ᱦᱮᱢᱵᱨᱚᱢ, ᱤᱧ ᱫᱚ ᱳᱭᱮᱥᱴ ᱵᱮᱝᱜᱚᱞ ᱱᱚᱫᱤᱭᱟ ᱰᱤᱥᱴᱨᱤᱠᱴ ᱠᱷᱚᱱᱤᱧ ᱞᱟᱹᱭᱮᱜᱼᱟ᱾ ᱟᱪᱪᱷᱟ, ᱢᱚᱛᱤᱞᱟᱞ ᱦᱟᱸᱥᱫᱟ, ᱪᱮᱫ ᱠᱚᱵᱤᱱ ᱪᱤᱠᱟᱹᱭ ᱜᱮᱭᱟ ᱟᱹᱵᱤᱱ ᱫᱚ? ᱵᱟᱝᱜᱮ, ᱵᱟᱝᱜᱮ, ᱚᱱᱟ ᱠᱚᱠᱷᱚᱱᱳ ᱵᱟᱹᱵᱤᱱ ᱞᱟᱹᱭᱟ᱾ ᱟᱹᱞᱤᱧᱟᱜ ᱧᱩᱛᱩᱢ ᱜᱮ ᱵᱟᱹᱵᱤᱱ ᱵᱟᱲᱟᱭᱟ, ᱛᱚ ᱟᱹᱵᱤᱱ ᱪᱤᱠᱟᱹ ᱛᱮᱵᱤᱱ ᱞᱟᱹᱭ ᱠᱮᱜᱼᱟ ᱡᱮ ᱦᱚᱦᱚ ᱞᱮᱱᱠᱷᱟᱱ ᱜᱮᱵᱤᱱ? ᱵᱟᱝᱟ, ᱚᱱᱟ ᱫᱚ ᱠᱚᱠᱷᱚᱱᱳ ᱜᱮ ᱵᱟᱝ ᱦᱩᱭᱩᱜᱼᱟ᱾ ᱟᱹᱞᱤᱧ ᱫᱚ ᱵᱟᱹᱞᱤᱧ ᱯᱟᱹᱛᱭᱟᱹᱜ ᱠᱟᱱᱟ᱾ ᱡᱩᱫᱤ ᱵᱤᱱ ᱦᱮᱡ ᱠᱚᱜ ᱜᱮᱭᱟ, ᱟᱹᱵᱤᱱ ᱟᱱᱫᱟᱡ ᱛᱮ ᱱᱚᱣᱟ ᱫᱚᱵᱤᱱ ᱞᱟᱹᱭᱮᱜᱼᱟ ᱱᱟᱜ, ᱤᱧᱟᱹᱜ ᱢᱚᱛᱮ ᱛᱮ ᱞᱟᱹᱭᱮᱜᱼᱟᱭ᱾ ᱟᱪᱪᱷᱟ, ᱡᱤᱛᱮᱱ, ᱤᱧ ᱫᱚ ᱳᱭᱮᱥᱴ ᱵᱮᱝᱜᱚᱞ ᱱᱚᱫᱤᱭᱟ ᱰᱤᱥᱴᱨᱤᱠᱴ ᱠᱷᱚᱱᱤᱧ ᱞᱟᱹᱭᱮᱜᱼᱟ᱾ ᱦᱳᱭ᱾ ᱵᱷᱟᱨᱚᱛ ᱠᱩᱢᱟᱨ, ᱟᱹᱰᱤ ᱟᱪᱪᱷᱟ᱾ ᱨᱚᱵᱤ ᱥᱚᱨᱮᱱ, ᱦᱟᱡᱟᱨᱤᱵᱟᱜᱽ ᱠᱷᱚᱱ ᱵᱤᱱ ᱞᱟᱹᱭᱮᱜᱼᱟ, ᱟᱹᱰᱤ ᱟᱹᱰᱤ ᱥᱟᱨᱦᱟᱣ᱾ ᱦᱮᱸ, ᱱᱟᱯᱟᱭ ᱜᱤᱭᱟᱹᱧ ᱤᱧ ᱦᱚᱸ᱾ Thank you. ᱡᱤᱛᱮᱱ, ᱡᱤᱛᱮᱱ, ᱪᱮᱫ ᱠᱚᱵᱤᱱ ᱪᱤᱠᱟᱹᱭ ᱜᱮᱭᱟ ᱟᱹᱵᱤᱱ ᱫᱚ? ᱢᱩᱱᱰᱩ ᱦᱮᱢᱵᱨᱚᱢ, ᱡᱚᱦᱟᱨ ᱜᱮ᱾ ᱚᱢᱤᱛ, ᱤᱧ ᱫᱚ ᱱᱟᱯᱟᱭ ᱨᱮᱜᱮ ᱢᱤᱱᱟᱹᱧᱟ᱾ ᱟᱯᱮ ᱠᱚ ᱪᱮᱫ ᱞᱮᱠᱟ ᱢᱮᱱᱟᱜ ᱯᱮᱭᱟ? ᱵᱟᱝ ᱜᱮ, ᱡᱚᱢ ᱠᱚᱫᱚ ᱵᱟᱝ ᱦᱩᱭ ᱠᱟᱱᱟ ᱜᱩᱞᱟ᱾ ᱢᱚᱱᱤᱥᱟ ᱢᱩᱨᱢᱩ, ᱡᱚᱦᱟᱨ ᱜᱮ᱾ ᱴᱷᱤᱠ ᱜᱮᱭᱟ, ᱠᱟᱹᱢᱤ ᱫᱚ ᱚᱵᱚᱥᱥᱳᱭ ᱯᱷᱟᱥᱴ ᱜᱮ, ᱞᱟᱦᱟ ᱜᱮ, ᱯᱨᱚᱛᱷᱚᱢᱚᱛᱚ ᱱᱤᱡᱮᱨᱟᱜ ᱠᱟᱹᱢᱤ, ᱛᱟᱨᱯᱚᱨ ᱵᱟᱫ ᱵᱟᱹᱠᱤ ᱠᱟᱹᱢᱤ ᱠᱚᱨᱟᱣ ᱦᱩᱭᱩᱜᱼᱟ ᱚᱵᱚᱥᱥᱳᱭ᱾ ᱱᱚᱣᱟ ᱫᱚ ᱴᱷᱤᱠ ᱠᱟᱛᱷᱟ ᱜᱮ ᱠᱟᱱᱟ᱾ ᱟᱨ ᱟᱹᱵᱤᱱᱟᱜ, ᱤᱧ ᱦᱚᱸᱧ ᱢᱚᱛᱮᱭᱟ ᱡᱮ ᱱᱚᱣᱟ ᱫᱚ ᱴᱷᱤᱠ ᱠᱟᱹᱢᱤ ᱜᱮᱵᱤᱱ ᱠᱟᱹᱢᱤ ᱠᱟᱜᱼᱟ᱾ ᱟᱨ ᱥᱚᱢᱚᱭ ᱵᱟᱝ ᱛᱟᱦᱮᱸ ᱞᱮᱱᱠᱷᱟᱱ ᱟᱨ ᱪᱮᱫ ᱞᱮᱠᱟᱛᱮ ᱟᱹᱵᱤᱱ ᱦᱚᱸᱵᱤᱱ ᱦᱤᱡᱩᱜᱼᱟ? ᱟᱫᱚ ᱱᱤᱛᱚᱜ ᱪᱮᱫ ᱚᱱᱛᱮ ᱟᱹᱵᱤᱱ ᱥᱮᱱᱮ ᱫᱟᱜᱮᱜᱼᱟᱭ ᱥᱮ ᱵᱟᱝ ᱜᱮ, ᱜᱷᱟᱥᱤᱱᱟᱛᱷ ᱦᱟᱸᱥᱫᱟ? ᱟᱪᱪᱷᱟ᱾ ᱞᱟᱹᱪᱩᱨᱟᱢ ᱢᱟᱹᱡᱷᱤ, ᱟᱹᱞᱤᱧ ᱫᱚ ᱡᱟᱹᱥᱛᱤ ᱫᱚ ᱵᱟᱝ ᱜᱮ, ᱡᱟᱥᱴ ᱮᱢ ᱮ ᱛᱚᱠ᱾ ᱟᱪᱪᱷᱟ, ᱦᱮᱸ, ᱚᱱᱟ ᱢᱟ ᱵᱟᱲᱟᱭ ᱜᱮ ᱫᱚᱨᱠᱟᱨ ᱠᱟᱱᱟ ᱢᱚᱛᱤᱞᱟᱞ᱾ ᱟᱨ ᱟᱪᱪᱷᱟ, ᱪᱚᱞᱚ, ᱥᱟᱹᱨᱤ ᱠᱟᱛᱷᱟ ᱠᱟᱱᱟ᱾ ᱠᱤᱱᱛᱩ ᱥᱟᱹᱨᱤ ᱠᱟᱛᱷᱟ ᱜᱮ ᱞᱟᱹᱭ, ᱟᱹᱞᱤᱧ ᱫᱚ ᱦᱚᱭᱛᱳ, ᱢᱟᱱᱮ, ᱩᱱᱟᱹᱜ ᱵᱟᱹᱞᱤᱧ ᱠᱷᱮᱭᱟᱞ ᱟᱠᱟᱫ ᱵᱤᱱᱟ᱾ ᱟᱹᱞᱤᱧ ᱢᱟ ᱟᱹᱞᱤᱧᱟᱜ ᱵᱷᱤᱰᱤᱭᱳ ᱥᱩᱴ ᱨᱮ ᱟᱨ ᱞᱟᱭᱤᱵᱷ ᱠᱚᱨᱟᱣ ᱨᱮᱜᱮ ᱵᱮᱥᱛᱚ ᱛᱟᱦᱮᱸ ᱞᱮᱱᱟᱞᱤᱧ, ᱛᱚ ᱪᱤᱠᱟᱹᱛᱮ? ᱯᱳᱭᱞᱳ ᱨᱮᱜᱮᱧ ᱞᱟᱹᱭ ᱠᱟᱜᱼᱟ, ᱡᱩᱫᱤ ᱡᱟᱦᱟᱸᱭ ᱠᱚ ᱤᱧᱨᱮᱱ ᱤᱭᱩᱴᱩᱵᱟᱨ ᱵᱷᱤᱭᱩᱣᱟᱨᱥ ᱠᱚ ᱢᱮᱱᱟᱜ ᱯᱮᱭᱟ, ᱡᱮ ᱡᱟᱦᱟᱸᱭ ᱜᱮ ᱠᱟᱹᱴᱤᱡ ᱥᱟᱢᱱᱮ ᱨᱮᱯᱮ ᱦᱤᱡᱩᱜᱼᱟ, ᱟᱯᱮ ᱯᱚᱨᱤᱪᱚᱭ ᱯᱮ ᱞᱟᱹᱭ ᱛᱟᱯᱮᱭᱟ, ᱵᱟᱠᱷᱟᱱ ᱫᱚ ᱪᱤᱠᱟᱹᱛᱤᱧ ᱪᱤᱱᱦᱟᱹᱣ ᱯᱮᱭᱟ ᱱᱟᱜ? ᱱᱤᱭᱟᱹ ᱠᱟᱛᱷᱟ ᱫᱚ ᱟᱞᱚᱵᱤᱱ ᱞᱟᱹᱭᱟ ᱡᱮ ᱦᱚᱦᱚ ᱠᱟᱫᱤᱧᱟ ᱵᱤᱱ ᱢᱮᱱᱛᱮ ᱥᱮ ᱪᱮᱫ, ᱚᱱᱠᱟᱱ ᱦᱚᱭᱛᱳ ᱟᱹᱵᱤᱱ ᱤᱧᱟᱹᱜ ᱥᱟᱢᱟᱝ ᱨᱮ ᱵᱟᱹᱵᱤᱱ ᱦᱮᱡ ᱟᱠᱟᱱᱟ ᱵᱤᱱ, ᱩᱱᱟᱹᱜ ᱜᱟᱱ ᱦᱚᱲ ᱢᱚᱫᱽᱫᱷᱮ ᱨᱮ ᱥᱟᱢᱟᱝ ᱨᱮ ᱦᱮᱡ ᱦᱩᱭᱩᱜᱼᱟ ᱥᱮ᱾ ᱱᱟᱜᱮᱥᱣᱚᱨ ᱦᱟᱸᱥᱫᱟ᱾ ᱟᱪᱪᱷᱟ, ᱟᱪᱪᱷᱟ, ᱟᱹᱰᱤ ᱱᱟᱯᱟᱭ ᱠᱟᱛᱷᱟ ᱱᱚᱣᱟ ᱢᱟ ᱟᱨᱚ᱾ ᱨᱮᱸᱜᱮᱡ ᱦᱚᱯᱚᱱ, ᱡᱚᱦᱟᱨ ᱜᱮ᱾ ᱤᱧ ᱫᱚ ᱱᱟᱯᱟᱭ ᱨᱮᱜᱮ ᱢᱤᱱᱟᱹᱧᱟ᱾ ᱨᱮᱸᱜᱮᱡ ᱦᱚᱯᱚᱱ, ᱟᱢ ᱫᱚ ᱚᱠᱟ ᱠᱷᱚᱱᱮᱢ ᱞᱟᱹᱭᱮᱜᱼᱟ? ᱵᱟᱹᱞᱤᱧ ᱟᱸᱡᱚᱢ ᱟᱠᱟᱫᱼᱟ, ᱥᱟᱢᱚᱞ᱾ ᱥᱟᱹᱨᱤᱜᱮ ᱡᱩᱫᱤ ᱚᱱᱠᱟ ᱵᱚᱱ ᱞᱟᱹᱭ ᱠᱟᱜ ᱠᱷᱟᱱᱮ ᱵᱟᱹᱧ ᱟᱸᱡᱚᱢ ᱟᱠᱟᱫᱼᱟ᱾ ᱥᱩᱵᱷᱟᱥ ᱥᱚᱨᱮᱱ, ᱡᱚᱦᱟᱨ ᱜᱮ, ᱥᱩᱵᱷᱟᱥ ᱥᱚᱨᱮᱱ᱾ ᱟᱨ ᱪᱮᱫ ᱞᱮᱠᱟ ᱢᱮᱱᱟᱜ ᱢᱮᱭᱟ? ᱚᱢᱤᱛ, ᱫᱷᱟᱱᱵᱟᱫᱽ ᱠᱷᱚᱱᱮᱢ ᱞᱟᱹᱭᱮᱜᱼᱟ? ᱚᱵᱚᱥᱥᱳᱭ᱾ ᱟᱨ ᱤᱧ ᱫᱚ ᱳᱭᱮᱥᱴ ᱵᱮᱝᱜᱚᱞ ᱠᱷᱚᱱ, ᱵᱟᱰᱟᱭ ᱜᱮᱭᱟ ᱯᱮ᱾ ᱟᱨ ᱥᱟᱢᱚᱞ ᱢᱟᱱᱰᱤ, ᱥᱟᱹᱨᱤ ᱠᱟᱛᱷᱟ ᱞᱤᱧ ᱞᱟᱹᱭᱮᱜᱼᱟ ᱡᱮ ᱟᱹᱞᱤᱧ ᱫᱚ ᱵᱟᱹᱞᱤᱧ ᱟᱸᱡᱚᱢ ᱟᱠᱟᱫᱼᱟ᱾ ᱦᱳᱭ, ᱱᱟᱜᱮᱥᱣᱚᱨ ᱮ ᱞᱟᱹᱭᱮᱜᱼᱟᱭ᱾ ᱱᱟᱜᱮᱥᱣᱚᱨ, ᱟᱢᱟᱜ ᱪᱮᱱᱮᱞ ᱧᱮᱢᱴᱟᱜ ᱚᱱᱮ ᱚᱞ ᱟᱠᱟᱫᱼᱟᱭ, ᱡᱮᱴᱟ ᱢᱮᱱᱟᱜ ᱛᱟᱭᱟ ᱢᱤᱫᱴᱟᱝ᱾ ᱥᱚᱝᱠᱚᱨ ᱢᱩᱱᱰᱟ, ᱪᱮᱫ ᱮᱢ ᱞᱟᱹᱭᱮᱜᱼᱟ? ᱟᱪᱪᱷᱟ, ᱵᱟᱭ ᱫᱟᱜᱮᱜᱼᱟᱭ ᱟᱹᱵᱤᱱ ᱥᱮᱱ ᱫᱚ ᱛᱮᱦᱮᱧ ᱫᱚ ᱛᱟᱦᱚᱞᱮ? ᱦᱳᱭ, ᱥᱚᱧᱡᱚᱭ ᱦᱮᱢᱵᱨᱚᱢ, ᱦᱳᱭ, ᱦᱟᱛᱟᱣ ᱦᱩᱭ ᱠᱟᱱᱟ᱾ ᱚᱲᱟᱜ ᱨᱮᱱᱟᱜ ᱠᱤᱪᱷᱩ ᱠᱟᱹᱢᱤ ᱠᱚ ᱪᱟᱹᱞᱩᱜ ᱠᱟᱱᱟ ᱥᱮ, ᱚᱱᱟ ᱠᱷᱟᱹᱛᱤᱨ ᱦᱟᱛᱟᱣ ᱦᱩᱭ ᱠᱟᱱᱟ᱾ ᱵᱟᱴ ᱟᱨ ᱚᱱᱟ ᱱᱤᱛ ᱦᱚᱸ ᱠᱟᱹᱢᱤ ᱠᱚᱫᱚ ᱟᱹᱣᱨᱤ ᱠᱚᱢᱯᱞᱤᱴᱚᱜᱼᱟ, ᱠᱟᱹᱢᱤ ᱦᱩᱭᱩᱜ ᱠᱟᱱ ᱜᱮᱭᱟ᱾ ᱟᱨ ᱱᱤᱭᱟᱹ ᱢᱟᱱᱮ ᱫᱟᱜ ᱟᱨ ᱡᱟᱹᱯᱩᱫ ᱠᱷᱟᱹᱛᱤᱨ ᱛᱮ ᱱᱚᱣᱟ ᱜᱮ ᱢᱟᱱᱮ ᱞᱚᱜᱚᱱ ᱦᱩᱭᱩᱜ ᱠᱟᱱᱟ, ᱵᱟᱠᱷᱟᱱ ᱫᱚ ᱢᱟᱱᱮ ᱩᱱᱟᱹᱜ ᱫᱤᱱ ᱟᱹᱰᱤ ᱦᱟᱨᱠᱮᱛ ᱨᱮᱜᱮ ᱞᱮ ᱛᱟᱦᱮᱸ ᱞᱮᱱᱟᱞᱮ᱾ ᱛᱚ ᱚᱱᱟ ᱠᱷᱟᱹᱛᱤᱨ ᱞᱚᱜᱚᱱ ᱞᱚᱜᱚᱱ ᱩᱥᱟᱹᱨᱟ ᱜᱮ ᱞᱟᱜᱟᱣ ᱦᱩᱭᱩᱜ ᱠᱟᱱᱟ ᱠᱟᱸᱪ ᱠᱚᱦᱚᱸ᱾ ᱟᱪᱪᱷᱟ, ᱪᱮᱫ ᱦᱚᱸ ᱜᱮ ᱵᱟᱝ ᱜᱮ ᱵᱟᱝ? ᱟᱨ ᱟᱯᱮ ᱫᱚ ᱚᱲᱟᱜ ᱨᱮ ᱛᱤᱱᱟᱹᱜ ᱦᱚᱲ ᱟᱯᱮ? ᱮᱥ ᱴᱤ ᱨᱟᱡᱟ, ᱡᱚᱦᱟᱨ ᱜᱮ᱾ ᱥᱟᱹᱜᱩᱱ, ᱡᱚᱦᱟᱨ ᱜᱮ᱾ ᱨᱩᱯᱪᱟᱸᱫᱽ ᱥᱚᱨᱮᱱ, ᱡᱚᱦᱟᱨ ᱜᱮ᱾ ᱨᱟᱡᱮᱥ, ᱤᱧ ᱫᱚ ᱱᱟᱯᱟᱭ ᱨᱮᱜᱮ ᱢᱤᱱᱟᱹᱧᱟ, ᱟᱨ ᱟᱢ ᱪᱮᱫ ᱞᱮᱠᱟ ᱢᱮᱱᱟᱜ ᱢᱮᱭᱟ? ᱢᱤᱞᱚᱱ, ᱱᱚᱜᱼᱚᱭ ᱛᱚ ᱨᱤᱯᱞᱟᱭ ᱮᱢᱮᱜ ᱟᱹᱧ ᱛᱚ, ᱵᱟᱹᱧ ᱮᱢᱮᱜᱼᱟ ᱚᱱᱟ ᱠᱟᱛᱷᱟ ᱫᱚ ᱵᱟᱝ ᱠᱟᱱᱟ, ᱨᱤᱯᱞᱟᱭ ᱮᱢᱮᱜ ᱛᱚ᱾ ᱨᱚᱵᱤᱱᱫᱨᱚᱱᱟᱛᱷ ᱢᱟᱹᱡᱷᱤ, ᱡᱚᱦᱟᱨ ᱜᱮ᱾ ᱟᱪᱪᱷᱟ, ᱨᱮᱸᱜᱮᱡ ᱦᱚᱯᱚᱱ, ᱤᱧ ᱫᱚ ᱳᱭᱮᱥᱴ ᱵᱮᱝᱜᱚᱞ, ᱱᱚᱫᱤᱭᱟ ᱰᱤᱥᱴᱨᱤᱠᱴ ᱠᱷᱚᱱᱤᱧ ᱞᱟᱹᱭᱮᱜᱼᱟ ᱱᱟᱜ, ᱦᱮᱸ ᱥᱮ᱾ ᱚᱢᱤᱛ, ᱟᱸᱡᱚᱢ ᱠᱟᱹᱧ ᱡᱮ ᱟᱢ ᱫᱚ ᱫᱷᱟᱱᱵᱟᱫᱽ ᱠᱷᱚᱱᱮᱢ ᱢᱮᱱᱮᱜᱼᱟ ᱢᱮᱱᱛᱮ, ᱟᱨ ᱫᱷᱟᱱᱵᱟᱫᱽ ᱫᱚ ᱵᱟᱹᱧ ᱥᱮᱱ ᱟᱠᱟᱱᱟ, ᱵᱟᱴ ᱚᱱᱟ ᱥᱩᱨ ᱛᱮᱜᱮ ᱪᱟᱞᱟᱣ ᱦᱩᱭ ᱠᱟᱱᱟ, ᱱᱚᱝᱠᱟᱱᱟᱜ ᱯᱚᱨᱮ ᱛᱤᱧ ᱟᱸᱡᱚᱢᱮᱜᱼᱟ ᱚᱱᱟ ᱫᱚ᱾ ᱵᱟᱝᱜᱮ ᱢᱚᱛᱤᱞᱟᱞ, ᱡᱚᱢ ᱠᱚᱫᱚ ᱱᱤᱛ ᱦᱚᱸ ᱵᱟᱝ ᱦᱩᱭ ᱠᱟᱱᱟ᱾ ᱟᱹᱰᱤ ᱟᱹᱰᱤ ᱥᱟᱨᱦᱟᱣ, ᱜᱷᱟᱥᱤᱱᱟᱛᱷ ᱦᱟᱸᱥᱫᱟ, ᱟᱹᱰᱤ ᱟᱹᱰᱤ ᱥᱟᱨᱦᱟᱣ ᱡᱮ ᱧᱮᱞᱮᱜᱼᱟ ᱵᱤᱱ ᱢᱮᱱᱛᱮ᱾ ᱨᱟᱡᱮᱥ, ᱳᱠᱮ, ᱳᱠᱮ᱾ ᱦᱤᱡᱩᱜ ᱛᱟᱵᱚᱱ ᱢᱮ ᱱᱟᱜ ᱡᱚᱠᱷᱚᱱ ᱜᱮ ᱴᱟᱭᱤᱢ ᱢᱮᱱᱟᱜᱼᱟ᱾ ᱟᱸᱡᱚᱢ ᱠᱟᱛᱮ ᱫᱚ ᱵᱟᱝ, ᱚᱠᱚᱭ ᱩᱱᱟᱹᱜ ᱜᱟᱱ ᱟᱣᱟᱡᱽ ᱨᱮ, ᱩᱱᱟᱹᱜ ᱜᱟᱱ ᱴᱟᱢᱟᱠ ᱛᱩᱢᱫᱟᱜ ᱨᱮ ᱠᱤ ᱟᱸᱡᱚᱢᱚᱜ ᱠᱟᱱᱟ? ᱚᱠᱚᱭ ᱚᱠᱟ ᱨᱮᱠᱚ ᱦᱚᱦᱚ ᱟᱠᱚ ᱠᱟᱱᱟ, ᱚᱱᱠᱟ ᱜᱮ ᱵᱟᱝ ᱟᱸᱡᱚᱢ ᱴᱷᱤᱠᱟᱹᱜ ᱠᱟᱱᱟ᱾ ᱚᱱᱟ ᱠᱷᱟᱹᱛᱤᱨ ᱜᱮᱛᱚ ᱥᱟᱢᱟᱝ ᱨᱮᱵᱤᱱ ᱦᱮᱡ ᱠᱚᱜᱼᱟ᱾ ᱛᱚ ᱤᱧᱟᱹᱜ ᱠᱟᱛᱷᱟ ᱫᱚ ᱱᱤᱭᱟᱹ ᱠᱟᱛᱷᱟ ᱜᱤᱧ ᱞᱟᱹᱭᱮᱜᱼᱟ᱾ ᱤᱧ ᱩᱞᱴᱟᱹ ᱚᱲᱟᱜ ᱦᱚᱲᱤᱧ ᱯᱟᱱᱛᱮᱭᱮᱫ ᱠᱚᱣᱟ, ᱯᱟᱱᱛᱮ ᱠᱟᱛᱮ ᱞᱚᱜᱚᱱ ᱞᱚᱜᱚᱱ ᱚᱲᱟᱜ ᱤᱧ ᱤᱫᱤᱭᱮᱫ ᱠᱚᱣᱟ ᱡᱮ ᱪᱚᱞᱚ᱾ ᱟᱨ ᱡᱟ ᱚᱱᱟ ᱡᱟᱭᱜᱟ ᱨᱮ ᱛᱤᱱᱟᱹᱜ ᱵᱷᱤᱲᱚᱜ ᱠᱟᱱᱟ, ᱩᱱᱟᱹᱜ ᱜᱮ ᱛᱮᱦᱮᱧ ᱚᱥᱚᱥᱛᱤ ᱵᱳᱫᱷ ᱜᱮ ᱵᱩᱡᱷᱟᱹᱜ ᱠᱟᱱ ᱛᱟᱦᱮᱸᱫ᱾ ᱟᱨᱚ ᱟᱹᱵᱤᱱ ᱛᱤᱱᱟᱹᱜ ᱜᱷᱟᱹᱲᱤᱡ ᱚᱸᱰᱮ ᱵᱤᱱ ᱛᱟᱦᱮᱸ ᱞᱮᱱᱟ, ᱥᱟᱢᱩᱞ ᱢᱟᱱᱰᱤ? ᱨᱚᱵᱤᱱᱫᱨᱚᱱᱟᱛᱷ, ᱡᱚᱦᱟᱨ ᱜᱮ᱾ ᱚᱢᱤᱛ ᱠᱩᱢᱟᱨ, ᱱᱤᱛ ᱦᱚᱸ ᱵᱟᱹᱧ ᱵᱟᱲᱟᱭᱟ ᱱᱟ ᱚᱠᱟ ᱡᱟᱭᱜᱟ ᱨᱮ, ᱚᱠᱟ ᱢᱩᱞᱩᱠ ᱨᱮ, ᱚᱠᱟ ᱫᱤᱥᱚᱢ ᱨᱮ ᱢᱮᱱᱟᱭᱟ᱾ ᱛᱚᱵᱮ ᱵᱟᱴ ᱦᱤᱡᱩᱜ ᱟᱭ ᱱᱟᱜ ᱞᱚᱜᱚᱱ ᱜᱮ ᱟᱨ ᱩᱥᱟᱹᱨᱟ ᱜᱮ ᱦᱤᱡᱩᱜ ᱟᱭ ᱱᱟᱜ ᱚᱢᱤᱛ ᱠᱩᱢᱟᱨ᱾ ᱟᱪᱪᱷᱟ, ᱵᱩᱨᱩ ᱫᱤᱥᱚᱢ, ᱤᱧ ᱫᱚ ᱳᱭᱮᱥᱴ ᱵᱮᱝᱜᱚᱞ, ᱱᱚᱫᱤᱭᱟ ᱰᱤᱥᱴᱨᱤᱠᱴ ᱠᱷᱚᱱᱤᱧ ᱞᱟᱹᱭᱮᱜᱼᱟ᱾ ᱡᱤᱛᱮᱱ, ᱟᱹᱞᱤᱧᱟᱜ ᱯᱷᱩᱞ ᱰᱤᱴᱮᱞᱥ ᱱᱚᱣᱟ ᱤᱭᱩᱴᱤᱭᱩᱵᱽ ᱪᱮᱱᱮᱞ ᱨᱮ ᱞᱤᱝᱠ ᱞᱤᱧ ᱮᱢ ᱟᱠᱟᱫᱼᱟ, ᱚᱸᱰᱮ ᱪᱟᱞᱟᱜ ᱵᱤᱱ, ᱚᱸᱰᱮ ᱡᱷᱚᱛᱚ ᱰᱤᱴᱮᱞᱥ ᱵᱤᱱ ᱧᱟᱢᱟ᱾ Thank you ᱜᱳᱞᱟ, ᱟᱹᱰᱤ ᱟᱹᱰᱤ ᱥᱟᱨᱦᱟᱣ᱾ ᱥᱩᱫᱚᱨᱥᱚᱱ ᱢᱩᱨᱢᱩ, ᱡᱚᱦᱟᱨ ᱜᱮ᱾ ᱟᱹᱰᱤ ᱟᱹᱰᱤ ᱥᱟᱨᱦᱟᱣ ᱨᱚᱵᱤᱱᱫᱨᱚᱱᱟᱛᱷ ᱢᱟᱹᱡᱷᱤ᱾ ᱦᱮᱢᱵᱨᱚᱢ ᱵᱟᱹᱵᱩ, ᱡᱚᱦᱟᱨ ᱜᱮ᱾ ᱵᱟᱝᱜᱮ, ᱵᱟᱝᱜᱮ, ᱚᱱᱟ ᱠᱟᱛᱷᱟ ᱫᱚ ᱵᱟᱝ ᱠᱟᱱᱟ᱾ ᱡᱟᱦᱟᱸ ᱠᱟᱛᱷᱟ ᱟᱹᱵᱤᱱ ᱵᱤᱱ ᱞᱟᱹᱭ ᱠᱮᱜᱼᱟ ᱡᱮ ᱥᱮᱢᱚᱞ ᱢᱟᱱᱰᱤ, ᱚᱱᱟ ᱠᱟᱛᱷᱟ ᱫᱚ ᱵᱟᱝ ᱠᱟᱱᱟ᱾ ᱱᱤᱭᱟᱹ ᱫᱚ ᱟᱹᱵᱤᱱ ᱢᱟᱱᱮ ᱢᱤᱫᱴᱟᱝ ᱵᱷᱩᱞ ᱪᱤᱱᱛᱟᱹ ᱵᱷᱟᱵᱽᱱᱟ ᱵᱤᱱ ᱟᱹᱜᱩ ᱠᱮᱜᱼᱟ᱾ ᱟᱹᱵᱤᱱ ᱡᱟᱦᱟᱸ ᱠᱟᱛᱷᱟ ᱵᱤᱱ ᱞᱟᱹᱭ ᱠᱮᱜᱼᱟ, ᱚᱱᱟ ᱫᱚ ᱢᱤᱫᱴᱟᱝ ᱵᱷᱩᱞ ᱪᱤᱱᱛᱟᱹ ᱵᱷᱟᱵᱽᱱᱟ ᱵᱤᱱ ᱞᱟᱹᱭ ᱠᱮᱜᱼᱟ᱾ ᱵᱟᱴ ᱟᱹᱰᱤᱜᱟᱱ ᱠᱤᱪᱷᱩ ᱦᱚᱲ ᱜᱮ ᱢᱮᱱᱟᱜ ᱠᱚᱣᱟ, ᱡᱮᱴᱟ ᱤᱧ ᱛᱚ ᱦᱚᱭᱛᱳ ᱵᱟᱹᱧ ᱪᱤᱱᱦᱟᱹᱣ ᱟᱠᱟᱫ ᱠᱚᱣᱟ, ᱵᱟᱴ ᱟᱢ ᱫᱚᱢ ᱪᱤᱱᱦᱟᱹᱣᱤᱧ ᱜᱮᱭᱟ, ᱟᱢᱮᱢ ᱧᱮᱞ ᱟᱠᱟᱫᱤᱧᱟ, ᱵᱟᱴ ᱟᱢ ᱛᱚ ᱥᱟᱢᱱᱮ ᱨᱮᱢ ᱦᱮᱡ ᱠᱚᱜᱼᱟ, ᱡᱮ ᱦᱮᱡ ᱠᱟᱛᱮ ᱢᱤᱫ ᱵᱟᱨ ᱠᱟᱛᱷᱟ ᱛᱚᱢ ᱨᱚᱯᱚᱲ ᱠᱚᱜᱼᱟ, ᱛᱟᱨᱯᱚᱨᱮᱢ ᱞᱟᱹᱭ ᱠᱮᱭᱟ ᱡᱮ ᱵᱟᱝᱟ ᱤᱧ ᱨᱚᱯᱚᱲ ᱠᱤᱭᱟᱹᱧ ᱥᱮ ᱵᱟᱝ᱾ ᱱᱚᱰᱮ ᱫᱚ ᱡᱟᱦᱟᱸ ᱠᱟᱛᱷᱟ ᱟᱢᱮᱢ ᱞᱟᱹᱭᱮᱜᱼᱟ, ᱚᱱᱟ ᱫᱚ ᱟᱹᱰᱤ ᱨᱚᱝ ᱠᱟᱛᱷᱟ, ᱟᱹᱰᱤ ᱨᱚᱝ ᱠᱟᱛᱷᱟ᱾ ᱱᱚᱝᱠᱟᱱᱟᱜ ᱪᱤᱱᱛᱟᱹ ᱵᱷᱟᱵᱽᱱᱟ ᱫᱚ ᱤᱧᱟᱹᱜ ᱫᱚ ᱵᱟᱹᱪᱩᱜ ᱛᱤᱧᱟᱹ, ᱦᱮᱸ ᱥᱮ᱾ ᱵᱟᱝᱜᱮ, ᱵᱟᱝ ᱪᱟᱵᱟ ᱟᱠᱟᱱᱟ, ᱥᱚᱧᱡᱚᱭ ᱦᱮᱢᱵᱨᱚᱢ, ᱦᱩᱲᱩ ᱨᱚᱦᱚᱭ ᱠᱚᱫᱚ ᱵᱟᱝ᱾ ᱟᱞᱮ ᱫᱚ ᱯᱮ ᱵᱚᱭᱦᱟᱜ ᱟᱞᱮ ᱡᱤᱛᱮᱱ, ᱟᱞᱮ ᱫᱚ ᱯᱮ ᱜᱩᱱᱟ᱾ ᱟᱪᱪᱷᱟ, ᱥᱮᱢᱚᱞ ᱢᱟᱱᱰᱤ᱾ ᱞᱟᱹᱭᱟᱞᱤᱧ, ᱜᱟᱯᱟ ᱦᱤᱡᱩᱜ ᱵᱤᱱ, ᱜᱟᱯᱟ ᱞᱤᱧ ᱞᱟᱹᱭᱟ᱾ ᱡᱚᱦᱟᱨ ᱜᱮ᱾ ᱟᱪᱪᱷᱟ, ᱵᱩᱨᱩ ᱫᱤᱥᱚᱢ, ᱤᱧ ᱫᱚ ᱱᱟᱯᱟᱭ ᱨᱮᱜᱮ ᱢᱤᱱᱟᱹᱧᱟ᱾ ᱟᱯᱮ ᱠᱚ ᱪᱮᱫ ᱞᱮᱠᱟ ᱢᱮᱱᱟᱜ ᱯᱮᱭᱟ? ᱥᱮᱢᱚᱞ, ᱜᱟᱯᱟ ᱦᱤᱡᱩᱜ ᱵᱤᱱ, ᱜᱟᱯᱟ ᱞᱤᱧ ᱞᱟᱹᱭᱟ᱾ ᱵᱟᱝᱜᱮ, ᱫᱟᱠᱟ ᱠᱚᱫᱚ ᱵᱟᱝ ᱡᱚᱢ ᱦᱩᱭ ᱠᱟᱱᱟ᱾ ᱡᱟᱦᱟᱸᱭ ᱚᱞᱪᱤᱠᱤ ᱣᱟᱨᱰ ᱛᱮᱯᱮ ᱚᱞ ᱟᱠᱟᱫᱼᱟ, ᱵᱟᱹᱧ ᱵᱩᱡᱷᱟᱹᱣ ᱫᱟᱲᱮᱭᱟᱜ ᱠᱟᱱᱟ ᱡᱮ ᱪᱮᱫ ᱯᱮ ᱚᱞ ᱟᱠᱟᱫᱼᱟ ᱢᱮᱱᱛᱮ᱾ ᱦᱮᱢᱚᱱᱛᱚ ᱢᱟᱹᱡᱷᱤ, ᱡᱚᱦᱟᱨ ᱜᱮ᱾ ᱨᱳᱦᱤᱛ ᱥᱚᱨᱮᱱ, ᱡᱚᱦᱟᱨ ᱜᱮ᱾ ᱟᱨ ᱵᱩᱨᱩ ᱫᱤᱥᱚᱢ ᱠᱩᱞᱤ, ᱟᱹᱵᱤᱱ ᱫᱚ ᱚᱠᱟ ᱠᱷᱚᱱ ᱵᱤᱱ ᱞᱟᱹᱭᱮᱜᱼᱟ? ᱴᱷᱤᱠ ᱜᱮᱭᱟ, ᱥᱮᱢᱚᱞ ᱢᱟᱱᱰᱤ, ᱴᱷᱤᱠ ᱜᱮᱭᱟ᱾ ᱟᱹᱞᱤᱧᱟᱜ ᱡᱟᱦᱟᱸ ᱟᱭᱰᱤ ᱢᱮᱱᱟᱜ ᱛᱤᱧᱟ, ᱚᱱᱟ ᱛᱮᱜᱮ ᱨᱚᱲ ᱵᱤᱱ᱾ ᱠᱤᱱᱛᱩ ᱟᱹᱞᱤᱧ ᱞᱤᱧ ᱠᱷᱚᱡᱮᱜᱼᱟ ᱪᱮᱫ, ᱡᱮ ᱟᱹᱞᱤᱧ ᱡᱟᱛᱮ ᱚᱱᱟ ᱟᱸᱡᱚᱢ ᱢᱟᱞᱤᱧ ᱡᱮ ᱟᱹᱵᱤᱱ ᱵᱤᱱ ᱦᱚᱦᱚᱣᱟᱞᱤᱧ ᱠᱟᱱᱟ ᱢᱮᱱᱛᱮ, ᱱᱤᱭᱟᱹ ᱡᱤᱱᱤᱥᱴᱟᱜ ᱡᱟᱛᱮ ᱢᱟᱱᱮ ᱟᱹᱞᱤᱧ ᱞᱤᱧ ᱟᱸᱡᱚᱢ ᱢᱟ, ᱱᱤᱭᱟᱹ ᱜᱤᱧ ᱞᱟᱹᱭᱮᱜᱼᱟ᱾ ᱢᱤᱞᱚᱱ, ᱤᱧ ᱫᱚ ᱪᱮᱫ ᱦᱚᱸ ᱜᱮ ᱵᱟᱝ ᱜᱮ, ᱞᱟᱹᱭ ᱢᱮ, ᱟᱢᱟᱜ ᱠᱟᱛᱷᱟ ᱨᱮᱱᱟᱜ ᱨᱤᱯᱞᱟᱭ ᱤᱧ ᱮᱢᱮᱫ ᱜᱮᱭᱟ, ᱟᱨ ᱱᱤᱭᱟᱹ ᱫᱚ ᱟᱞᱚᱢ ᱞᱟᱹᱭᱟ ᱡᱮ ᱟᱢᱟᱜ ᱠᱟᱛᱷᱟ ᱨᱮᱱᱟᱜ ᱨᱤᱯᱞᱟᱭ ᱵᱟᱹᱧ ᱮᱢᱮᱫᱼᱟ ᱢᱮᱱᱛᱮ᱾ ᱟᱨ ᱟᱨ ᱠᱮ ᱨᱟᱢ, ᱚᱠᱟ ᱠᱷᱚᱱ ᱵᱤᱱ ᱞᱟᱹᱭᱮᱫᱼᱟ ᱟᱹᱵᱤᱱ ᱫᱚ? ᱟᱹᱞᱤᱧᱟᱜ ᱡᱟᱦᱟᱸ ᱟᱭᱰᱤ ᱢᱮᱱᱟᱜᱼᱟ, ᱚᱱᱟ ᱟᱭᱰᱤ ᱛᱮᱜᱮ ᱦᱚᱦᱚᱣᱟᱞᱤᱧ ᱵᱤᱱ, ᱠᱳᱱᱳ ᱚᱥᱩᱵᱤᱫᱷᱟ ᱵᱟᱹᱪᱩᱜ ᱟᱹᱱᱤᱡ᱾ ᱟᱨ ᱚᱱᱟ ᱧᱩᱛᱩᱢ ᱛᱮᱜᱮ ᱢᱮᱠᱥᱤᱢᱟᱢ ᱦᱚᱲ ᱫᱚᱠᱚ ᱦᱚᱦᱚᱣᱟᱞᱤᱧᱟ᱾ ᱟᱨ ᱥᱟᱢᱟᱝ ᱨᱮ ᱦᱮᱡ ᱦᱩᱭᱩᱜ ᱛᱟᱹᱵᱤᱱᱟ ᱥᱮ᱾ ᱟᱹᱵᱤᱱ ᱩᱱᱟᱹᱜ ᱜᱟᱱ ᱴᱷᱟᱢᱟᱝ ᱴᱷᱩᱢᱩᱝ ᱟᱸᱡᱚᱢᱚᱜ ᱠᱟᱱᱟ, ᱛᱩᱢᱫᱟᱜ ᱠᱚ ᱟᱸᱡᱚᱢᱚᱜ ᱠᱟᱱᱟ, ᱴᱟᱢᱟᱠ, ᱩᱱᱟᱹᱜ ᱜᱟᱱ ᱢᱚᱫᱽᱫᱷᱮ ᱨᱮ ᱪᱮᱫ ᱤᱧ ᱟᱸᱡᱚᱢᱮᱜᱼᱟ? ᱦᱚᱲ ᱟᱞᱟᱣᱩᱱᱥ ᱠᱟᱛᱮ ᱦᱚᱲ ᱟᱠᱚ ᱡᱟᱦᱟᱸ ᱠᱚ ᱨᱚᱲᱮᱜᱼᱟ ᱠᱚ, ᱚᱱᱟ ᱴᱷᱤᱠ ᱢᱚᱛᱚ ᱵᱟᱝ ᱟᱸᱡᱚᱢᱚᱜ ᱠᱟᱱᱟ᱾ ᱡᱟᱦᱟᱸᱭ ᱟᱞᱟᱣᱩᱱᱥ ᱮᱜᱼᱟ ᱠᱚ, ᱩᱱᱠᱩᱣᱟᱜ ᱨᱚᱲ ᱴᱷᱤᱠ ᱢᱚᱛᱚ ᱵᱟᱝ ᱟᱸᱡᱚᱢᱚᱜ ᱠᱟᱱᱟ᱾ ᱛᱚ ᱟᱹᱵᱤᱱ ᱱᱚᱨᱢᱟᱞ ᱢᱟᱱᱩᱥ ᱚᱸᱰᱮ ᱢᱟᱱᱮ ᱦᱚᱦᱚᱣᱟᱞᱤᱧ ᱠᱟᱱᱟ ᱵᱤᱱ, ᱛᱚ ᱪᱮᱫ ᱞᱮᱠᱟᱛᱤᱧ ᱟᱸᱡᱚᱢᱟ ᱞᱟᱹᱭ ᱵᱤᱱ? ᱥᱩᱵᱷᱟᱥ ᱥᱚᱨᱮᱱ, ᱤᱧ ᱫᱚ ᱳᱭᱮᱥᱴ ᱵᱮᱝᱜᱚᱞ ᱱᱚᱫᱤᱭᱟ ᱰᱤᱥᱴᱨᱤᱠᱴ ᱠᱷᱚᱱᱤᱧ ᱞᱟᱹᱭᱮᱜᱼᱟ᱾ ᱟᱨ ᱠᱤ ᱚᱠᱟ ᱠᱷᱚᱱᱮᱢ ᱞᱟᱹᱭᱮᱜᱼᱟ? ᱠᱟᱞᱤᱪᱚᱨᱚᱱ ᱥᱚᱨᱮᱱ, ᱟᱹᱰᱤ ᱟᱹᱰᱤ ᱥᱟᱨᱦᱟᱣ᱾ ᱱᱚᱣᱟ ᱫᱚ ᱡᱚᱢ ᱡᱤᱱᱤᱥ ᱫᱚ ᱵᱟᱝ ᱠᱟᱱᱟ, ᱡᱟᱦᱟᱸ ᱠᱟᱛᱷᱟ ᱟᱹᱵᱤᱱ ᱵᱤᱱ ᱞᱟᱹᱭᱮᱜᱼᱟ᱾ ᱥᱩᱱᱤᱞ ᱢᱟᱱᱰᱤ, ᱤᱧ ᱫᱚ ᱳᱭᱮᱥᱴ ᱵᱮᱝᱜᱚᱞ ᱱᱚᱫᱤᱭᱟ ᱰᱤᱥᱴᱨᱤᱠᱴ ᱠᱷᱚᱱᱤᱧ ᱞᱟᱹᱭᱮᱜᱼᱟ᱾ ᱢᱤᱞᱚᱱ, ᱞᱟᱹᱭ ᱢᱮ, ᱟᱢᱟᱜ ᱠᱟᱛᱷᱟ ᱨᱮᱱᱟᱜ ᱨᱤᱯᱞᱟᱭ ᱢᱟᱧ ᱮᱢᱮᱫ ᱜᱮᱭᱟ᱾ ᱜᱚᱝ ᱟᱹᱞᱤᱧ, ᱪᱮᱫᱟᱜ ᱵᱟᱝ ᱜᱮ, ᱥᱮᱢᱚᱞ ᱢᱟᱱᱰᱤ, ᱚᱵᱚᱥᱥᱳᱭ᱾ ᱞᱚᱠᱥᱢᱚᱱ ᱴᱩᱰᱩ, ᱤᱧ ᱫᱚ ᱱᱟᱯᱟᱭ ᱨᱮᱜᱮ ᱢᱤᱱᱟᱹᱧᱟ, ᱚᱠᱟ ᱠᱷᱚᱱᱮᱢ ᱞᱟᱹᱭᱮᱜᱼᱟ? ᱚᱵᱚᱥᱥᱳᱭ ᱚᱱᱟᱛᱮ ᱨᱮᱥᱯᱚᱱᱥ ᱞᱤᱧ ᱮᱢᱟ, ᱠᱤᱱᱛᱩ ᱵᱟᱴ ᱟᱹᱵᱤᱱ ᱥᱟᱢᱱᱮ ᱨᱮ ᱦᱮᱡ ᱠᱟᱛᱮ ᱦᱮᱡ ᱦᱩᱭᱩᱜ ᱛᱟᱹᱵᱤᱱᱟ᱾ ᱟᱹᱵᱤᱱ ᱡᱩᱫᱤ ᱫᱚ, ᱢᱟᱱᱮ, ᱮᱴᱟᱜ ᱡᱟᱭᱜᱟ ᱠᱷᱚᱱ ᱵᱟ ᱟᱹᱰᱤ ᱡᱷᱟᱹᱞ ᱠᱷᱚᱱ ᱵᱤᱱ ᱦᱚᱦᱚᱭᱟ, ᱛᱚ ᱪᱮᱫ ᱞᱮᱠᱟᱛᱤᱧ ᱟᱸᱡᱚᱢᱟ? ᱠᱟᱞᱤᱪᱚᱨᱚᱱ ᱥᱚᱨᱮᱱ, ᱱᱚᱣᱟ ᱫᱚ ᱡᱚᱢ ᱡᱤᱱᱤᱥ ᱫᱚ ᱵᱟᱝ ᱠᱟᱱᱟ᱾ ᱟᱪᱪᱷᱟ, ᱢᱟᱱᱰᱩ ᱦᱮᱢᱵᱨᱚᱢ, ᱡᱚᱦᱟᱨ ᱜᱮ᱾ ᱵᱟᱹᱵᱤᱱ ᱞᱟᱹᱭ ᱞᱮᱜᱼᱟ ᱡᱮ ᱟᱹᱵᱤᱱ ᱚᱠᱟ ᱠᱷᱚᱱ ᱵᱤᱱ ᱞᱟᱹᱭᱮᱜᱼᱟ, ᱮᱱᱟᱝ ᱦᱚᱸᱵᱤᱱ ᱞᱟᱹᱭ ᱠᱮᱜᱼᱟ᱾ ᱵᱟᱹᱧ ᱵᱟᱲᱟᱭᱟ ᱱᱟ ᱚᱱᱟ ᱫᱚ, ᱛᱩষᱟᱨ ᱠᱟᱱᱛᱤ ᱦᱟᱸᱥᱫᱟ᱾ ᱢᱤᱞᱚᱱ, ᱤᱧ ᱢᱟ ᱪᱮᱫ ᱦᱚᱸ ᱨᱟᱹᱜᱤ ᱨᱮᱱᱟᱜ ᱠᱳᱱᱳ ᱠᱟᱛᱷᱟ ᱜᱮ ᱵᱟᱝ ᱠᱟᱱᱟ ᱱᱚᱰᱮ ᱢᱟ᱾ ᱱᱚᱜᱼᱚᱭ ᱛᱚ ᱨᱚᱯᱚᱲ ᱠᱟᱱ ᱜᱮᱭᱟᱵᱚᱱ᱾ ᱟᱪᱪᱷᱟ, ᱢᱚᱭᱩᱨᱵᱷᱚᱸᱡᱽ ᱠᱷᱚᱱ ᱵᱤᱱ ᱞᱟᱹᱭᱮᱜᱼᱟ ᱟᱨᱠᱤ, ᱟᱨ ᱪᱮᱫ ᱠᱚᱵᱤᱱ ᱪᱤᱠᱟᱹᱭ ᱜᱮᱭᱟ? ᱡᱤᱛᱮᱱ ᱦᱟᱸᱥᱫᱟ, ᱚᱵᱚᱥᱥᱳᱭ ᱟᱞᱮ ᱱᱚᱛᱮ ᱦᱤᱡᱩᱜ ᱯᱮ, ᱡᱟᱦᱟᱸ ᱚᱠᱮᱥᱚᱱ ᱯᱨᱳᱜᱨᱟᱢ ᱠᱚᱨᱮ ᱚᱵᱚᱥᱥᱳᱭ ᱧᱟᱯᱟᱢ ᱦᱩᱭᱩᱜᱼᱟ, ᱪᱮᱫᱟᱜ ᱵᱟᱝ ᱜᱮ? ᱟᱨᱴᱤᱥᱴ, ᱡᱚᱦᱟᱨ ᱜᱮ᱾ ᱚᱨᱩᱱ ᱦᱮᱢᱵᱨᱚᱢ, ᱡᱚᱦᱟᱨ ᱜᱮ᱾ ᱴᱷᱤᱠ ᱟᱪᱷᱮ, ᱥᱮᱢᱚᱞ ᱢᱟᱱᱰᱤ, ᱞᱟᱹᱭ ᱵᱤᱱ, ᱟᱹᱵᱤᱱᱟᱜ ᱡᱟᱜᱚᱨᱚᱱ ᱛᱤᱥᱚᱜ ᱢᱮᱱᱟᱜᱼᱟ ᱟᱹᱱᱤᱡ? ᱥᱮᱢᱚᱞ ᱢᱟᱱᱰᱤ, ᱞᱟᱹᱭ ᱵᱤᱱ, ᱮᱰᱵᱷᱟᱱᱥ ᱨᱮ ᱠᱟᱹᱴᱤᱡ ᱵᱤᱱ ᱵᱟᱰᱟᱭ ᱦᱚᱪᱚᱧᱟ᱾ ᱟᱹᱵᱤᱱ ᱟᱹᱞᱤᱧᱟᱜ ᱮᱞᱟᱠᱟ ᱨᱮ ᱦᱮᱡ ᱠᱟᱛᱮ ᱟᱹᱵᱤᱱ ᱨᱮᱥᱯᱚᱱᱥ ᱵᱟᱹᱵᱤᱱ ᱮᱢ ᱟᱠᱟᱫᱼᱟ, ᱛᱚ ᱟᱹᱞᱤᱧ ᱟᱹᱵᱤᱱᱟᱜ ᱮᱞᱟᱠᱟ ᱨᱮ ᱪᱟᱞᱟᱣ ᱠᱟᱛᱮ ᱟᱹᱞᱤᱧ ᱪᱮᱫ ᱞᱮᱠᱟ ᱨᱮᱥᱯᱚᱱᱥ ᱞᱤᱧ ᱮᱢᱟ, ᱟᱹᱵᱤᱱ ᱚᱱᱟ ᱥᱩᱫᱷᱩ ᱴᱷᱤᱠᱟᱹ ᱠᱟᱜ ᱵᱤᱱ᱾ ᱟᱨᱩᱱ ᱦᱮᱢᱵᱨᱚᱢ, ᱡᱚᱦᱟᱨ ᱜᱮ᱾ ᱜᱟᱡᱚᱨ ᱵᱚᱸᱜᱟ ᱦᱟᱸᱥᱫᱟ, ᱵᱟᱹᱧ ᱵᱩᱡᱷᱟᱹᱣ ᱞᱮᱜᱼᱟ᱾ ᱢᱟᱱᱰᱤ, ᱡᱚᱦᱟᱨ ᱜᱮ᱾ ᱟᱨ ᱛᱩষᱟᱨ ᱠᱟᱱᱛᱚ ᱦᱟᱸᱥᱫᱟ, ᱵᱟᱝᱜᱮ, ᱤᱧ ᱫᱚ ᱥᱤᱝᱜᱮᱞ ᱜᱮ᱾ ᱦᱮᱸ, ᱦᱤᱡᱩᱜ ᱛᱟᱵᱚ ᱯᱮ ᱢᱤᱞᱚᱱ, ᱮᱠᱫᱚᱢ ᱚᱲᱟᱜ ᱩᱛᱟᱹᱨ ᱦᱮᱡ ᱩᱛᱟᱹᱨᱚᱜ ᱛᱟᱵᱚ ᱯᱮ᱾ ᱟᱨᱩᱱ ᱦᱮᱢᱵᱨᱚᱢ, ᱤᱧ ᱫᱚ ᱳᱭᱮᱥᱴ ᱵᱮᱝᱜᱚᱞ ᱱᱚᱫᱤᱭᱟ ᱰᱤᱥᱴᱨᱤᱠᱴ ᱠᱷᱚᱱᱤᱧ ᱞᱟᱹᱭᱮᱜᱼᱟ᱾ ᱟᱪᱪᱷᱟ, ᱥᱚᱨᱦᱟᱭ ᱢᱟ ᱥᱮ ᱱᱚᱵᱷᱮᱢᱵᱚᱨ ᱨᱮ ᱢᱮᱱᱟᱜᱼᱟ ᱟᱹᱱᱤᱡ᱾ ᱥᱚᱨᱦᱟᱭ ᱢᱟ ᱥᱮᱭ ᱱᱚᱵᱷᱮᱢᱵᱚᱨ ᱨᱮ, ᱢᱟᱱᱮ ᱦᱩᱭᱩᱜ ᱠᱟᱱᱟ ᱱᱚᱣᱟ ᱥᱚᱵᱮ ᱪᱟᱹᱞᱩᱜ ᱠᱟᱱᱟ, ᱡᱩᱞᱟᱭ, ᱟᱜᱚᱥᱴ ᱪᱟᱞᱟᱜᱼᱟ, ᱥᱮᱯᱴᱮᱢᱵᱚᱨ, ᱚᱠᱴᱳᱵᱚᱨ, ᱱᱚᱵᱷᱮᱢᱵᱚᱨ, ᱢᱟᱱᱮ ᱦᱩᱭᱩᱜ ᱠᱟᱱᱟ ᱚᱠᱴᱳᱵᱚᱨ ᱟᱨ ᱱᱚᱵᱷᱮᱢᱵᱚᱨ ᱱᱤᱝᱠᱟᱱᱟᱜ, ᱚᱠᱴᱳᱵᱚᱨ ᱨᱮᱱᱟᱜ ᱞᱟᱥᱴ ᱩᱭᱤᱠ ᱠᱷᱚᱱ ᱱᱚᱵᱷᱮᱢᱵᱚᱨᱟᱜ ᱯᱷᱟᱥᱴ ᱩᱭᱤᱠ ᱢᱚᱫᱽᱫᱷᱮ ᱨᱮ ᱢᱚᱱᱮ ᱦᱩᱭᱩᱜ ᱠᱟᱱᱟ ᱥᱚᱨᱦᱟᱭ ᱨᱮ, ᱵᱟᱝ? ᱚᱵᱚᱥᱥᱳᱭ ᱞᱟᱹᱭᱟᱵᱤᱱ, ᱪᱟᱞᱟᱜ ᱟᱹᱞᱤᱧ᱾ ᱡᱚᱦᱟᱨ ᱜᱮ ᱯᱨᱚᱵᱤᱱ᱾ ᱟᱨᱩᱱ, ᱤᱧ ᱫᱚ ᱳᱭᱮᱥᱴ ᱵᱮᱝᱜᱚᱞ ᱠᱷᱚᱱᱤᱧ ᱞᱟᱹᱭᱮᱜᱼᱟ᱾ Thank you Biswanath ᱠᱤᱥᱠᱩ᱾ ᱞᱚᱠᱥᱢᱤ ᱦᱟᱸᱥᱫᱟ, ᱡᱚᱦᱟᱨ ᱜᱮ᱾ ᱨᱟᱡᱮᱥ ᱵᱮᱥᱨᱟ, ᱤᱧ ᱫᱚ ᱱᱟᱯᱟᱭ ᱨᱮᱜᱮ ᱢᱤᱱᱟᱹᱧᱟ, ᱟᱯᱮ ᱠᱚ ᱪᱮᱫ ᱞᱮᱠᱟ ᱢᱮᱱᱟᱜ ᱯᱮᱭᱟ? ᱟᱨᱩᱱ ᱦᱮᱢᱵᱨᱚᱢ, ᱡᱟᱦᱟᱸᱭ ᱠᱚ ᱱᱚᱰᱮ ᱚᱵᱚᱥᱥᱳᱭ ᱠᱚᱱᱴᱤᱱᱤᱭᱩ ᱞᱟᱭᱤᱵᱷ ᱨᱮ ᱦᱤᱡᱩᱜ ᱛᱟᱵᱚᱱ ᱯᱮ, ᱵᱷᱤᱰᱤᱭᱳ ᱠᱚ᱾ ᱤᱧ ᱦᱚᱸ ᱠᱷᱚᱡᱟᱹᱧ ᱡᱮ ᱟᱯᱮ ᱠᱚᱦᱚᱸ ᱡᱟᱛᱮ ᱥᱟᱯᱳᱨᱴ ᱮᱢᱟᱹᱧ ᱛᱟᱵᱚ ᱯᱮ᱾ ᱟᱨ ᱥᱟᱯᱳᱨᱴ ᱪᱷᱟᱲᱟ ᱫᱚ ᱞᱟᱦᱟ ᱥᱮᱱ ᱵᱟᱹᱧ ᱪᱟᱞᱟᱣ ᱫᱟᱲᱮᱭᱟᱜᱼᱟ ᱥᱮ᱾ ᱟᱯᱮ ᱛᱤᱱᱟᱹᱜ ᱴᱟ ᱥᱟᱯᱳᱨᱴ ᱯᱮ ᱮᱢ ᱫᱟᱲᱮᱭᱟᱹᱧᱟ, ᱤᱧ ᱦᱚᱸ ᱩᱱᱟᱹᱜ ᱴᱟ ᱜᱮ ᱟᱯᱮ ᱦᱚᱸ ᱥᱟᱯᱳᱨᱴ ᱤᱧ ᱮᱢ ᱫᱟᱲᱮᱭᱟᱯᱮᱭᱟ᱾ ᱱᱤᱭᱟᱹ ᱠᱟᱛᱷᱟᱧ ᱞᱟᱹᱭᱟ ᱟᱯᱮ ᱠᱚᱴᱷᱮᱱ᱾ ᱛᱚᱵᱮ ᱠᱚᱱᱴᱤᱱᱤᱭᱩ ᱞᱟᱭᱤᱵᱷ ᱨᱮ ᱦᱤᱡᱩᱜ ᱛᱟᱵᱚᱱ ᱯᱮ, ᱟᱨ ᱡᱟᱦᱟᱸᱭ ᱠᱚ ᱥᱟᱯᱳᱨᱴ ᱛᱟᱯᱮ ᱫᱚᱨᱠᱟᱨ ᱛᱟᱯᱮ, ᱛᱚ ᱱᱚᱰᱮ ᱫᱚ ᱟᱞᱚᱯᱮ ᱞᱟᱹᱭᱟᱯᱮ ᱡᱮ ᱥᱟᱯᱳᱨᱴ, ᱥᱟᱯᱳᱨᱴ, ᱵᱟᱴ ᱵᱟᱫ ᱵᱟᱹᱠᱤ ᱡᱟᱦᱟᱸ ᱵᱷᱤᱰᱤᱭᱳ ᱨᱮ ᱢᱮᱱᱟᱜᱼᱟ, ᱚᱱᱟ ᱡᱟᱭᱜᱟ ᱨᱮ ᱪᱟᱞᱟᱣ ᱠᱟᱛᱮ ᱠᱚᱢᱮᱱᱴ ᱛᱟᱵᱚ ᱯᱮ, ᱤᱧᱟᱹᱜ ᱟᱨᱠᱤ᱾ ᱡᱤᱛᱮᱱ ᱦᱟᱸᱥᱫᱟ, ᱢᱤᱞᱚᱱ, ᱱᱚᱣᱟ ᱫᱚ ᱯᱟᱨᱥᱚᱱᱟᱞ ᱪᱤᱡᱽ ᱠᱟᱱᱟ, ᱱᱚᱣᱟ ᱠᱚ ᱡᱤᱱᱤᱥ ᱫᱚ ᱱᱚᱰᱮ ᱫᱚ ᱵᱟᱝ ᱥᱮᱭᱟᱨ ᱜᱟᱱᱚᱜᱼᱟ᱾ ᱯᱤᱞᱟᱥ ᱦᱮᱢᱵᱨᱚᱢ, ᱡᱚᱦᱟᱨ ᱜᱮ᱾ ᱡᱟᱢᱥᱮᱫᱽᱯᱩᱨ ᱟᱨ ᱩᱲᱤᱥᱥᱟ ᱵᱟ? ᱩᱲᱤᱥᱥᱟ ᱨᱮᱢᱟ ᱤᱧᱟᱹᱜ ᱫᱤᱥᱚᱢ ᱚᱲᱟᱜ ᱠᱟᱱᱟ, ᱡᱟᱢᱥᱮᱫᱽᱯᱩᱨ ᱫᱚ ᱵᱟᱹᱧ ᱪᱟᱞᱟᱣ ᱠᱟᱱᱟ᱾ ᱛᱮᱦᱮᱧ ᱫᱚ ᱦᱩᱞ ᱡᱚᱦᱟᱨ ᱫᱚ ᱵᱟᱝ ᱠᱟᱱᱟ, ᱥᱤᱝ ᱢᱩᱨᱢᱩ᱾ ᱦᱩᱞ ᱡᱚᱦᱟᱨ ᱫᱚ ᱪᱟᱞᱟᱣᱮᱱᱟ᱾ ᱟᱪᱪᱷᱟ, ᱥᱮᱢᱚᱞ ᱢᱟᱱᱰᱤ, ᱟᱹᱵᱤᱱ ᱞᱟᱹᱭ ᱵᱤᱱ ᱡᱮ ᱟᱹᱵᱤᱱ ᱚᱠᱟᱴᱟᱜ ᱵᱤᱱ ᱠᱩᱥᱤᱭᱟᱜᱼᱟ, ᱡᱮ ᱵᱞᱚᱜᱟᱨ ᱢᱮᱱᱛᱮ ᱥᱮ ᱯᱮᱲᱟ ᱢᱮᱱᱛᱮ? ᱵᱟᱹᱧ ᱵᱟᱲᱟᱭᱟ ᱚᱱᱟ ᱫᱚ ᱱᱟᱜ, ᱥᱚᱧᱡᱚᱭ ᱦᱮᱢᱵᱨᱚᱢ᱾ ᱥᱮᱢᱚᱞ ᱢᱟᱱᱰᱤ, ᱚᱱᱟ ᱫᱚ ᱟᱹᱵᱤᱱ ᱞᱟᱹᱭ ᱵᱤᱱ, ᱚᱠᱟᱴᱟᱜ ᱡᱤᱱᱤᱥ? ᱚᱵᱚᱥᱥᱳᱭ ᱟᱨᱩᱱ ᱦᱮᱢᱵᱨᱚᱢ, ᱚᱵᱚᱥᱥᱳᱭ ᱥᱟᱯᱳᱨᱴ ᱤᱧ ᱮᱢᱚᱜᱼᱟ ᱱᱟᱜ, ᱵᱟᱴ Thank you, Biswanath ᱠᱤᱥᱠᱩ, ᱟᱹᱰᱤ ᱟᱹᱰᱤ ᱥᱟᱨᱦᱟᱣ᱾ ᱟᱨ ᱠᱟᱨᱛᱤᱠ ᱠᱩᱢᱟᱨ, ᱡᱚᱦᱟᱨ ᱜᱮ᱾ ᱟᱹᱰᱤ ᱟᱹᱰᱤ ᱥᱟᱨᱦᱟᱣ ᱵᱤᱥᱣᱚᱱᱟᱛᱷ ᱠᱤᱥᱠᱩ᱾ ᱥᱩᱱᱤᱞ ᱢᱩᱨᱢᱩ, ᱡᱚᱦᱟᱨ ᱜᱮ᱾ ᱡᱤᱛᱮᱱ ᱦᱟᱸᱥᱫᱟ, ᱵᱤᱨᱟ ᱢᱟᱱᱰᱤ, ᱡᱚᱦᱟᱨ ᱜᱮ᱾ ᱠᱟᱹᱴᱤᱡ ᱞᱮᱴ ᱠᱟᱛᱮ ᱮᱢ ᱦᱮᱡ ᱮᱱᱟ᱾ ᱟᱪᱪᱷᱟ ᱠᱟᱨᱛᱤᱠ, ᱪᱮᱫ ᱦᱚᱸ ᱵᱟᱝ ᱜᱮ, ᱟᱯᱮ ᱠᱚ ᱥᱟᱞᱟᱜ ᱱᱚᱜᱼᱚᱭ ᱞᱟᱭᱤᱵᱷ ᱨᱤᱧ ᱡᱚᱭᱮᱱ ᱟᱠᱟᱱᱟ ᱟᱨ ᱨᱚᱯᱚᱲ ᱵᱟᱲᱟ ᱦᱩᱭᱩᱜ ᱠᱟᱱᱟ᱾ ᱠᱟᱨᱛᱤᱠ ᱠᱩᱢᱟᱨ, ᱤᱧ ᱫᱚ ᱱᱟᱯᱟᱭ ᱨᱮᱜᱮ ᱢᱤᱱᱟᱹᱧᱟ᱾ ᱮᱢ ᱠᱮ ᱦᱟᱸᱥᱫᱟ, ᱡᱚᱦᱟᱨ ᱜᱮ᱾ ᱩᱲᱤᱥᱥᱟ ᱨᱮᱫᱚ ᱦᱩᱭᱩᱜ ᱠᱟᱱᱟ ᱨᱟᱢᱨᱟᱰᱤᱭᱟᱹ, ᱡᱟᱦᱟᱸ ᱩᱲᱤᱭᱟᱹ ᱛᱮᱫᱚ ᱠᱚ ᱞᱟᱹᱭᱟ ᱱᱟᱜ ᱨᱟᱸᱜᱟᱢᱟᱴᱤᱭᱟᱹ᱾ ᱮᱢ ᱠᱮ, ᱤᱧ ᱫᱚ ᱱᱟᱯᱟᱭ ᱨᱮᱜᱮ ᱢᱤᱱᱟᱹᱧᱟ, ᱟᱢ ᱪᱮᱫ ᱞᱮᱠᱟ ᱢᱮᱱᱟᱜ ᱢᱮᱭᱟ? ᱥᱚᱧᱡᱚᱭ ᱦᱮᱢᱵᱨᱚᱢ, ᱡᱚᱦᱟᱨ ᱜᱮ᱾ ᱟᱪᱪᱷᱟ, ᱟᱪᱪᱷᱟ, ᱟᱹᱰᱤ ᱱᱟᱯᱟᱭ ᱠᱟᱛᱷᱟ᱾ ᱜᱟᱡᱚᱨ ᱵᱚᱸᱜᱟ, ᱰᱤ ᱮᱥ ᱦᱮᱢᱵᱨᱚᱢ, ᱡᱚᱦᱟᱨ ᱜᱮ᱾ ᱧᱩᱛᱩᱢ ᱨᱮᱜᱮ ᱪᱮᱫᱟᱜ ᱵᱤᱱ ᱟᱴᱠᱟᱣ ᱠᱟᱱᱟ ᱟᱨ ᱵᱟᱹᱵᱤᱱ ᱞᱟᱹᱭ ᱞᱮᱜᱼᱟ? ᱟᱹᱵᱤᱱ ᱢᱟᱲᱟᱝ ᱞᱟᱹᱭ ᱵᱤᱱ ᱡᱮ ᱟᱹᱵᱤᱱ ᱚᱠᱟᱴᱟᱜ ᱵᱤᱱ ᱠᱩᱥᱤᱭᱟᱜᱼᱟ, ᱡᱮ ᱵᱞᱚᱜᱟᱨ ᱦᱤᱥᱟᱹᱵ ᱛᱮ ᱥᱮ ᱟᱹᱞᱤᱧ ᱯᱮᱲᱟ ᱦᱤᱥᱟᱹᱵ ᱛᱮᱞᱤᱧ ᱪᱟᱞᱟᱜᱼᱟ? ᱪᱮᱫ ᱦᱚᱸ ᱵᱟᱝ ᱪᱤᱠᱟᱹ ᱟᱠᱟᱱᱟ᱾ ᱵᱟᱝᱜᱮ, ᱰᱤᱱᱟᱨ ᱠᱚᱫᱚ ᱵᱟᱝ ᱦᱩᱭ ᱠᱟᱱᱟ, ᱮᱢ ᱠᱮ᱾ Thank you, Kartik. ᱡᱚᱦᱟᱨ ᱜᱮ, ᱯᱷᱤᱞᱟᱥ᱾ ᱥᱟᱨᱱᱟ ᱫᱷᱚᱨᱚᱢ, ᱡᱚᱦᱟᱨ ᱜᱮ᱾ ᱟᱨ ᱟᱹᱞᱤᱧ ᱫᱚ ᱳᱭᱮᱥᱴ ᱵᱮᱝᱜᱚᱞ ᱱᱚᱫᱤᱭᱟ ᱰᱤᱥᱴᱨᱤᱠᱴ ᱠᱷᱚᱱ ᱞᱤᱧ ᱞᱟᱹᱭᱮᱫᱼᱟ ᱱᱟᱜ᱾ ᱟᱪᱪᱷᱟ, ᱵᱤᱨᱟ ᱢᱟᱱᱰᱤ, ᱳᱠᱮ, ᱴᱷᱤᱠ, ᱠᱳᱱᱳ ᱚᱥᱩᱵᱤᱫᱷᱟ ᱵᱟᱹᱪᱩᱜ᱾ ᱴᱟᱭᱤᱢ ᱨᱮᱜᱮ ᱚᱵᱚᱥᱥᱳᱭ ᱡᱚᱛᱚ ᱦᱚᱲᱟᱜ ᱠᱟᱹᱢᱤ ᱦᱚᱸᱛᱚ ᱧᱮᱞ ᱦᱩᱭᱩᱜᱼᱟ᱾ ᱡᱚᱛᱚᱴᱩᱠ ᱴᱟᱭᱤᱢ ᱯᱮ ᱧᱟᱢᱟ, ᱞᱟᱭᱤᱵᱷ ᱨᱮ ᱦᱤᱡᱩᱜ ᱛᱟᱵᱚ ᱯᱮ, ᱱᱤᱭᱟᱹ ᱜᱤᱧ ᱞᱟᱹᱭᱟ᱾ ᱪᱤᱠᱟᱹ ᱠᱟᱱᱟ, ᱤᱧ ᱦᱚᱸ ᱵᱟᱹᱧ ᱵᱟᱲᱟᱭᱟ ᱱᱟᱜ, ᱵᱤᱥᱣᱚᱱᱟᱛᱷ ᱠᱤᱥᱠᱩ᱾ ᱟᱪᱪᱷᱟ, ᱥᱟᱱᱛᱟᱞᱤ ᱛᱮ ᱵᱟᱢ ᱵᱩᱡᱷᱟᱹᱣ ᱜᱮᱭᱟ, ᱠᱟᱨᱛᱤᱠ? ᱟᱪᱪᱷᱟ, ᱴᱷᱤᱠ ᱜᱮᱭᱟ, ᱵᱤᱨᱟ ᱢᱟᱱᱰᱤ, ᱠᱳᱱᱳ ᱚᱥᱩᱵᱤᱫᱷᱟ ᱵᱟᱹᱪᱩᱜ ᱟᱹᱱᱤᱡ, ᱵᱟᱴ ᱡᱚᱠᱷᱚᱱ ᱜᱮ ᱴᱟᱭᱤᱢ ᱵᱤᱱ ᱧᱟᱢᱟ, ᱟᱹᱞᱤᱧ ᱞᱤᱧ ᱞᱟᱹᱭᱟ ᱡᱮ ᱞᱟᱭᱤᱵᱷ ᱨᱮ ᱦᱤᱡᱩᱜ ᱵᱤᱱ ᱱᱟᱜ᱾ ᱟᱪᱪᱷᱟ, ᱟᱪᱪᱷᱟ, ᱟᱪᱪᱷᱟ᱾ ᱴᱷᱤᱠ ᱜᱮᱭᱟ, ᱠᱳᱱᱳ ᱚᱥᱩᱵᱤᱫᱷᱟ ᱵᱟᱹᱪᱩᱜ ᱟᱹᱱᱤᱡ ᱚᱱᱟ ᱦᱚᱸ᱾ ᱰᱤ ᱮᱥ ᱦᱮᱢᱵᱨᱚᱢ ᱡᱷᱚᱛᱚ ᱠᱤᱪᱷᱩ ᱰᱤᱴᱮᱞᱥ ᱤᱧᱟᱹᱜ ᱤᱭᱩᱴᱤᱭᱩᱵᱽ ᱫᱚ ᱵᱟᱝᱟ, ᱯᱷᱮᱥᱵᱩᱠ ᱞᱤᱝᱠ ᱤᱧ ᱮᱢ ᱟᱠᱟᱫᱼᱟ, ᱚᱸᱰᱮ ᱡᱚᱭᱮᱱᱚᱜ ᱛᱟᱵᱚᱱ ᱯᱮ, ᱚᱸᱰᱮ ᱯᱷᱩᱞ ᱰᱤᱴᱮᱞᱥ ᱡᱷᱚᱛᱚ ᱠᱤᱪᱷᱩ ᱢᱮᱱᱟᱜᱼᱟ ᱟᱹᱱᱤᱡ᱾ ᱵᱤᱥᱥᱚᱱᱟᱛᱷ ᱠᱤᱥᱠᱩ, ᱪᱮᱫ ᱦᱚᱸ ᱜᱮ ᱵᱟᱹᱧ ᱪᱤᱠᱟᱹᱭ ᱜᱮᱭᱟ, ᱯᱟᱲᱦᱟᱣ ᱠᱚᱫᱚᱧ ᱢᱩᱪᱟᱹᱫ ᱪᱟᱵᱟ ᱟᱠᱟᱫᱼᱟ, ᱵᱮᱠᱟᱨ ᱜᱤᱭᱟᱹᱧ ᱱᱤᱛᱚᱜ᱾ ᱟᱪᱪᱷᱟ᱾ ᱩᱱᱟᱹᱜ, ᱟᱹᱵᱤᱱᱟᱜ ᱫᱚ ᱪᱮᱫ ᱥᱤᱢ ᱠᱟᱱ ᱛᱟᱹᱵᱤᱱᱟ, ᱵᱤᱨᱟ ᱢᱟᱱᱰᱤ? ᱦᱳᱭ᱾ ᱳᱠᱮ, ᱳᱠᱮ, ᱪᱮᱫᱟᱜ ᱵᱟᱝ ᱜᱮ, ᱚᱵᱚᱥᱥᱳᱭ᱾ ᱦᱳᱭ, ᱨᱟᱢᱨᱟᱰᱤᱦᱟᱹ, ᱦᱳᱭ᱾ ᱨᱟᱢᱨᱟᱰᱤᱦᱟᱹ ᱜᱮ ᱟᱞᱮ ᱟᱹᱛᱩ ᱫᱚ᱾ ᱧᱩᱛᱩᱢ ᱫᱚ ᱪᱮᱫ ᱦᱚᱸ ᱜᱮ ᱵᱟᱹᱪᱩᱜ ᱟᱹᱱᱤᱡ, ᱡᱟᱥᱴ ᱧᱩᱛᱩᱢ ᱜᱮ ᱧᱩᱛᱩᱢ᱾ ᱴᱷᱤᱠ ᱜᱮᱭᱟ ᱢᱤᱞᱚᱱ, ᱟᱨᱚ ᱦᱤᱡᱩᱜ ᱛᱟᱵᱚᱱ ᱢᱮ ᱱᱟᱜ᱾ ᱟᱹᱵᱤᱱ ᱵᱟᱹᱵᱤᱱ ᱞᱟᱹᱭ ᱞᱮᱜᱼᱟ, ᱢᱟᱲᱟᱝ ᱞᱟᱹᱭ ᱵᱤᱱ, ᱵᱟᱠᱷᱟᱱ ᱫᱚ ᱟᱹᱵᱤᱱ ᱴᱷᱮᱱ ᱡᱩᱫᱤ ᱵᱞᱚᱜᱟᱨ ᱦᱤᱥᱟᱹᱵ ᱛᱮᱞᱤᱧ ᱪᱟᱞᱟᱜᱼᱟ, ᱚᱱᱟ ᱟᱵᱟᱨ ᱵᱤᱱ ᱨᱟᱹᱜᱤᱜᱼᱟ, ᱟᱨ ᱡᱩᱫᱤ ᱯᱮᱲᱟ ᱦᱤᱥᱟᱹᱵ ᱛᱮᱞᱤᱧ ᱪᱟᱞᱟᱜᱼᱟ, ᱚᱱᱟ ᱦᱚᱸᱵᱤᱱ ᱨᱟᱹᱜᱤᱜᱼᱟ᱾ ᱛᱚ ᱟᱹᱵᱤᱱ ᱞᱟᱹᱭ ᱵᱤᱱ ᱡᱮ ᱚᱠᱟ ᱦᱤᱥᱟᱹᱵ ᱛᱮ ᱟᱹᱵᱤᱱ ᱵᱤᱱ ᱮᱠᱥᱮᱯᱴᱟ᱾ ᱫᱮᱵᱤ ᱞᱟᱞ, ᱡᱚᱦᱟᱨ ᱜᱮ᱾ ᱯᱮᱥᱮᱥ ᱥᱚᱨᱮᱱ, ᱡᱚᱦᱟᱨ ᱜᱮ᱾ ᱡᱟᱦᱟᱸᱭ ᱚᱞᱪᱤᱠᱤ ᱟᱭᱰᱤ ᱛᱮᱵᱤᱱ ᱚᱞ ᱟᱠᱟᱫ, ᱵᱟᱹᱧ ᱵᱩᱡᱷᱟᱹᱣ ᱟᱠᱟᱫ ᱡᱮ ᱪᱮᱫ ᱵᱤᱱ᱾ ᱟᱪᱪᱷᱟ, ᱛᱮᱦᱮᱧ ᱵᱟᱝ? ᱥᱚᱧᱡᱚᱭ ᱦᱮᱢᱵᱨᱚᱢ, ᱛᱮᱦᱮᱧ ᱫᱚ ᱴᱚᱢᱮᱴᱳ ᱟᱨ ᱟᱞᱩ ᱞᱮ ᱩᱛᱩ ᱟᱠᱟᱫᱼᱟ᱾ ᱳᱠᱮ ᱵᱤᱨᱟ ᱢᱟᱱᱰᱤ, ᱡᱚᱠᱷᱚᱱ ᱥᱚᱢᱚᱭ ᱵᱤᱱ ᱧᱟᱢᱟ, ᱚᱵᱚᱥᱥᱳᱭ ᱦᱤᱡᱩᱜ ᱵᱤᱱ ᱱᱟᱜ᱾ ᱵᱷᱟᱭ ᱵᱞᱚᱜᱥ, ᱡᱚᱦᱟᱨ ᱜᱮ᱾ ᱟᱪᱪᱷᱟ, ᱴᱷᱤᱠ ᱜᱮᱭᱟ, ᱪᱮᱥᱴᱟᱭ ᱢᱮ ᱠᱟᱨᱛᱤᱠ, ᱪᱮᱥᱴᱟᱭ ᱢᱮ ᱡᱮ ᱥᱟᱱᱛᱟᱞᱤ ᱨᱚᱲ ᱛᱮ ᱟᱨᱠᱤ᱾ ᱳᱠᱮ, ᱰᱤ ᱮᱥ ᱦᱮᱢᱵᱨᱚᱢ, ᱟᱪᱪᱷᱟ, ᱟᱹᱰᱤ ᱟᱹᱰᱤ ᱥᱟᱨᱦᱟᱣ ᱫᱟᱫᱟ᱾ ᱟᱪᱪᱷᱟ, ᱡᱤᱭᱳ, ᱟᱹᱰᱤ ᱱᱟᱯᱟᱭ ᱠᱟᱛᱷᱟ᱾ ᱱᱤᱛᱚᱜ ᱮᱭᱟᱨᱴᱮᱞ, ᱡᱤᱭᱳ ᱨᱮᱦᱚᱸ ᱚᱱᱠᱟ ᱜᱮ ᱨᱤᱪᱟᱨᱡᱽ ᱵᱟᱲᱟᱣ ᱠᱟᱱᱟ, ᱛᱚ ᱚᱱᱟ ᱠᱷᱟᱹᱛᱤᱨ ᱜᱮ ᱱᱟᱜ ᱤᱧ ᱞᱟᱹᱭᱮᱜᱼᱟ᱾ ᱥᱟᱨᱤᱫᱟᱢ, ᱡᱚᱦᱟᱨ ᱜᱮ᱾ ᱮᱥ ᱮᱥ ᱥᱚᱨᱮᱱ, ᱡᱷᱚᱛᱚ ᱠᱤᱪᱷᱩ ᱰᱤᱴᱮᱞᱥ ᱱᱚᱣᱟ ᱤᱭᱩᱴᱤᱭᱩᱵ ᱤᱧᱟᱹᱜ ᱟᱭᱰᱤᱧ ᱮᱢ ᱟᱠᱟᱫᱼᱟ, ᱢᱟᱱᱮ ᱯᱷᱮᱥᱵᱩᱠ ᱨᱮᱱᱟᱜ, ᱚᱸᱰᱮ ᱡᱚᱭᱮᱱᱚᱜ ᱯᱮ, ᱚᱸᱰᱮ ᱡᱷᱚᱛᱚ ᱠᱤᱪᱷᱩ ᱰᱤᱴᱮᱞᱥ ᱯᱮ ᱵᱟᱲᱟᱭ ᱧᱟᱢᱟ᱾ ᱚᱨᱡᱩᱱ ᱴᱩᱰᱩ, ᱡᱚᱦᱟᱨ ᱜᱮ ᱫᱟᱫᱟ, ᱚᱠᱟ ᱠᱷᱚᱱ ᱵᱤᱱ ᱞᱟᱹᱭᱮᱜᱼᱟ? ᱵᱤᱥᱥᱚᱱᱟᱛᱷ ᱠᱤᱥᱠᱩ, ᱚᱵᱚᱥᱥᱳᱭ, ᱱᱚᱣᱟ ᱫᱚ ᱦᱮᱵᱤᱴ ᱢᱮᱱᱟᱜ ᱜᱮᱛᱤᱧᱟ, ᱟᱨ ᱚᱱᱟ ᱛᱮᱜᱮ ᱡᱷᱚᱛᱚ ᱠᱤᱪᱷᱩ ᱵᱷᱤᱰᱤᱭᱳ ᱠᱚᱦᱚᱸ ᱮᱰᱤᱴ ᱦᱩᱭᱩᱜ ᱜᱮᱭᱟ᱾ ᱵᱟᱹᱧ ᱵᱩᱡᱷᱟᱹᱣ ᱞᱮᱜᱼᱟ, ᱥᱮᱢᱚᱞ ᱢᱟᱱᱰᱤ, ᱪᱮᱫ ᱵᱤᱱ ᱞᱟᱹᱭ ᱠᱮᱜᱼᱟ? ᱟᱪᱪᱷᱟ, ᱠᱨᱤᱠᱮᱴ ᱢᱮᱪ, ᱟᱹᱰᱤ ᱱᱟᱯᱟᱭ ᱠᱟᱛᱷᱟ, ᱥᱩᱠᱫᱮᱵ᱾ ᱡᱚᱢ ᱠᱚᱫᱚ ᱵᱟᱝ ᱦᱩᱭ ᱠᱟᱱᱟ, ᱫᱮᱵᱤᱞᱟᱞ, ᱟᱹᱵᱤᱱ ᱵᱤᱱ ᱡᱚᱢ ᱠᱮᱜᱼᱟ ᱥᱮ ᱪᱮᱫ? ᱮᱢᱮᱜᱼᱟ ᱞᱤᱧ ᱛᱚ ᱨᱤᱯᱞᱟᱭ, ᱡᱟᱦᱟᱸᱭ ᱚᱞᱪᱤᱠᱤ ᱣᱟᱨᱰ ᱛᱮᱵᱤᱱ ᱚᱞᱮᱜᱼᱟ, ᱵᱟᱹᱧ ᱵᱩᱡᱷᱟᱹᱣ ᱫᱟᱲᱮᱭᱟᱜ ᱠᱟᱱᱟ ᱡᱮ ᱮᱠᱪᱩᱭᱮᱞᱤ ᱪᱮᱫ ᱵᱤᱱ ᱚᱞ ᱟᱠᱟᱫᱼᱟ, ᱚᱱᱟ ᱟᱭᱰᱤ ᱫᱚ ᱪᱮᱫ ᱠᱟᱱ ᱛᱟᱹᱵᱤᱱᱟ? ᱡᱚᱢ ᱠᱚᱫᱚ ᱵᱟᱝ ᱦᱩᱭ ᱠᱟᱱᱟ, ᱡᱟᱦᱟᱸᱭ ᱠᱚᱯᱮ ᱠᱩᱞᱤ ᱠᱟᱱᱟ᱾ ᱥᱟᱹᱨᱤ ᱥᱟᱨᱡᱚᱢ, ᱡᱚᱦᱟᱨ ᱜᱮ᱾ ᱡᱚᱦᱟᱨ ᱜᱮ᱾ ᱞᱟᱵᱟ ᱠᱤᱥᱳᱨ ᱦᱟᱸᱥᱫᱟ, ᱡᱚᱦᱟᱨ ᱜᱮ᱾ ᱚᱠᱟ ᱠᱷᱚᱱ ᱵᱤᱱ ᱞᱟᱹᱭᱮᱜᱼᱟ ᱟᱹᱵᱤᱱ ᱫᱚ? ᱵᱤᱥᱥᱚᱱᱟᱛᱷ, ᱡᱚᱦᱟᱨ ᱜᱮ᱾ ᱥᱟᱹᱨᱤ ᱥᱟᱨᱡᱚᱢ, ᱞᱟᱹᱭ ᱵᱤᱱ ᱚᱠᱟ ᱠᱷᱚᱱ ᱵᱤᱱ ᱞᱟᱹᱭᱮᱜᱼᱟ? ᱫᱟᱹᱞᱩ ᱢᱟᱹᱡᱷᱤ, ᱡᱚᱦᱟᱨ ᱜᱮ᱾ ᱥᱟᱹᱨᱤ ᱥᱟᱨᱡᱚᱢ, ᱤᱧ ᱫᱚ ᱱᱟᱯᱟᱭ ᱨᱮᱜᱮ ᱢᱤᱱᱟᱹᱧᱟ᱾ ᱟᱹᱵᱤᱱ ᱫᱚ ᱚᱠᱟ ᱠᱷᱚᱱ ᱵᱤᱱ ᱞᱟᱹᱭᱮᱜᱼᱟ? ᱟᱪᱪᱷᱟ, ᱱᱮᱯᱟᱞ ᱠᱷᱚᱱ ᱵᱤᱱ ᱞᱟᱹᱭᱮᱜᱼᱟ, ᱚᱨᱩᱱ ᱴᱩᱰᱩ᱾ ᱟᱪᱪᱷᱟ, ᱤᱧ ᱫᱚ ᱳᱭᱮᱥᱴ ᱵᱮᱝᱜᱚᱞ ᱱᱚᱫᱤᱭᱟ ᱰᱤᱥᱴᱨᱤᱠᱴ ᱠᱷᱚᱱ᱾ ᱟᱨ ᱪᱮᱫ ᱠᱚᱵᱤᱱ ᱪᱤᱠᱟᱹᱭ ᱜᱮᱭᱟ ᱞᱟᱭᱤᱯᱷ ᱨᱮ ᱟᱨᱠᱤ? ᱟᱨ ᱠᱮ ᱨᱟᱢ᱾ ᱧᱩᱛᱩᱢ ᱞᱟᱹᱭ ᱛᱮᱫᱚ ᱟᱯᱚᱛᱛᱤ ᱵᱟᱹᱪᱩᱜ ᱟᱹᱱᱤᱡ, ᱥᱮᱢᱚᱞ, ᱡᱟᱦᱟᱸ ᱠᱟᱛᱷᱟ ᱟᱹᱵᱤᱱ ᱵᱤᱱ ᱞᱟᱹᱭᱮᱜᱼᱟ, ᱡᱮ ᱧᱩᱛᱩᱢ ᱞᱟᱹᱭ ᱛᱮᱫᱚ ᱟᱯᱚᱛᱛᱤ ᱫᱚ ᱵᱟᱹᱪᱩᱜ ᱟᱹᱱᱤᱡ, ᱵᱟᱴ ᱟᱯᱚᱛᱛᱤ ᱫᱚ ᱱᱤᱭᱟᱹ ᱴᱩᱠᱩ ᱢᱮᱱᱟᱜ ᱟᱹᱱᱤᱡ ᱡᱮ ᱟᱹᱞᱤᱧ ᱱᱚᱜᱼᱚᱭ ᱛᱚᱨᱟ, ᱢᱟᱱᱮ ᱟᱣᱩᱴᱥᱟᱭᱤᱰ ᱨᱮ ᱱᱚᱜᱼᱚᱭ ᱡᱮ ᱤᱭᱩᱴᱤᱭᱩᱵ ᱨᱤᱧ ᱠᱚᱨᱟᱣᱮᱫ ᱫᱚ, ᱛᱚ ᱱᱚᱣᱟ ᱤᱭᱩᱴᱤᱭᱩᱵ ᱨᱮ ᱟᱹᱞᱤᱧᱟᱜ ᱡᱟᱨᱱᱤᱝ ᱴᱟᱜ ᱛᱤᱱᱟᱹᱜ ᱴᱩᱠᱩ ᱛᱟᱦᱮᱱᱟ ᱥᱮ ᱵᱟᱝ ᱛᱟᱦᱮᱱᱟ, ᱚᱱᱟ ᱫᱚ ᱵᱟᱹᱧ ᱞᱟᱹᱭ ᱫᱟᱲᱮᱭᱟᱜ ᱠᱟᱱᱟ᱾ ᱛᱚ ᱠᱷᱚᱡᱟᱹᱧ ᱡᱟᱛᱮ ᱛᱟᱦᱮᱱ ᱢᱟ, ᱤᱧᱟᱹᱜ ᱡᱟᱨᱱᱤᱝ ᱴᱟᱜ ᱤᱭᱩᱴᱤᱭᱩᱵᱽ ᱨᱮ, ᱚᱱᱟ ᱠᱷᱟᱹᱛᱤᱨ ᱤᱧ ᱩᱱᱟᱹᱜ ᱞᱚᱜᱚᱱ ᱧᱩᱛᱩᱢ ᱵᱟᱝ ᱞᱟᱹᱭ ᱥᱟᱱᱟᱧ ᱠᱟᱱᱟ᱾ ᱟᱨ ᱟᱹᱵᱤᱱ ᱜᱟᱯᱟ ᱦᱤᱡᱩᱜ ᱵᱤᱱ, ᱜᱟᱯᱟ ᱞᱟᱹᱭᱟᱵᱤᱱᱟᱹᱧ᱾ ᱢᱮᱛᱟᱜ ᱵᱤᱱᱟᱹᱧ ᱯᱷᱮᱥᱵᱩᱠ ᱨᱮ ᱡᱚᱭᱮᱱᱚᱜ ᱵᱤᱱ, ᱚᱸᱰᱮ ᱦᱚᱸ ᱵᱟᱹᱵᱤᱱ ᱡᱚᱭᱮᱱᱚᱜᱼᱟ ᱵᱤᱱ᱾ ᱚᱱᱟ ᱠᱷᱟᱹᱛᱤᱨ ᱟᱹᱵᱤᱱ ᱠᱚ ᱥᱟᱞᱟᱜ ᱨᱚᱯᱚᱲ ᱠᱷᱟᱹᱛᱤᱨ ᱵᱟ ᱯᱟᱨᱥᱚᱱᱟᱞ ᱠᱤᱪᱷᱩ ᱰᱤᱴᱮᱞᱥ ᱠᱷᱟᱹᱛᱤᱨ, ᱚᱱᱟ ᱢᱟᱧ ᱞᱟᱹᱭ ᱠᱟᱜᱼᱟ ᱛᱚ, ᱡᱮ ᱯᱷᱮᱥᱵᱩᱠ ᱨᱮᱱᱟᱜ ᱟᱭᱰᱤᱧ ᱮᱢ ᱠᱟᱜᱼᱟ, ᱚᱸᱰᱮ ᱪᱟᱞᱟᱣ ᱠᱟᱛᱮ ᱞᱟᱹᱭ ᱛᱟᱵᱚ ᱯᱮ᱾ ᱟᱪᱪᱷᱟ, ᱟᱪᱪᱷᱟ, ᱵᱟᱸᱠᱩᱲᱟ ᱠᱷᱚᱱ ᱵᱤᱱ ᱞᱟᱹᱭᱮᱜᱼᱟ᱾ ᱪᱮᱫ ᱠᱚᱵᱤᱱ ᱪᱤᱠᱟᱹᱭ ᱜᱮᱭᱟ? ᱵᱟᱞᱟ ᱠᱩᱲᱤ, ᱡᱚᱦᱟᱨ ᱜᱮ᱾ ᱚᱨᱡᱩᱱ ᱴᱩᱰᱩ, ᱟᱹᱰᱤ ᱟᱹᱰᱤ ᱥᱟᱨᱦᱟᱣ᱾ ᱟᱪᱪᱷᱟ, ᱵᱤᱥᱥᱚᱱᱟᱛᱷ, ᱟᱹᱞᱤᱧᱟᱜ ᱚᱲᱟᱜ ᱫᱚ ᱳᱭᱮᱥᱴ ᱵᱮᱝᱜᱚᱞ, ᱱᱚᱫᱤᱭᱟ ᱰᱤᱥᱴᱨᱤᱠᱴ ᱨᱮ᱾ ᱟᱪᱪᱷᱟ, ᱛᱟᱦᱞᱮ ᱦᱤᱡᱩᱜ ᱵᱤᱱ᱾ ᱥᱟᱢᱚᱞ ᱢᱟᱱᱰᱤ, ᱚᱵᱚᱥᱥᱳᱭ ᱦᱤᱡᱩᱜ ᱛᱟᱵᱚ ᱵᱤᱱ, ᱚᱲᱟᱜ ᱜᱮ ᱦᱮᱡ ᱩᱛᱟᱹᱨᱚᱜ ᱛᱟᱵᱚ ᱵᱤᱱ᱾ ᱥᱮᱢᱚᱞ ᱢᱟᱱᱰᱤ, ᱥᱚᱨᱤ, ᱥᱮᱢᱚᱞ ᱢᱟᱱᱰᱤ, ᱛᱟᱦᱞᱮ ᱜᱟᱯᱟ ᱦᱤᱡᱩᱜ ᱛᱟᱵᱚ ᱵᱤᱱ᱾ ᱟᱨ ᱠᱮ ᱨᱟᱢ, ᱵᱷᱚᱸᱡᱽ ᱫᱤᱥᱚᱢ ᱢᱟ ᱤᱧᱟᱹᱜ ᱦᱚᱸ ᱫᱤᱥᱚᱢ ᱠᱟᱱ ᱜᱮᱭᱟ, ᱚᱸᱰᱮ ᱢᱟ ᱦᱟᱲᱟᱢ ᱵᱟᱵᱟ ᱛᱟᱠᱚ ᱦᱚᱸ ᱢᱮᱱᱟᱜ ᱠᱚ ᱜᱮᱭᱟ᱾ ᱚᱵᱚᱥᱥᱳᱭ ᱧᱮᱞ ᱠᱚᱯᱮ ᱚᱱᱟ ᱠᱚᱦᱚᱸ, ᱪᱮᱫᱟᱜ ᱵᱟᱝ ᱜᱮ᱾ ᱢᱚᱦᱮᱱᱫᱨᱚ ᱢᱟᱹᱡᱷᱤ, ᱡᱚᱦᱟᱨ ᱜᱮ᱾ ᱵᱟᱝᱜᱮ, ᱛᱩষᱟᱨ ᱠᱟᱱᱛᱚ, ᱵᱟᱝᱜᱮ, ᱫᱟᱜ ᱠᱚᱫᱚ ᱱᱚᱛᱮ ᱫᱚ ᱵᱟᱝᱜᱮ, ᱛᱮᱦᱮᱧ ᱫᱚ ᱵᱟᱭ ᱫᱟᱜ ᱟᱠᱟᱫᱼᱟ ᱟᱞᱮ ᱥᱮᱱ ᱫᱚ᱾ ᱥᱟᱹᱨᱤ ᱥᱟᱨᱡᱚᱢ, ᱤᱧ ᱫᱚ ᱪᱮᱫ ᱦᱚᱸ ᱜᱮ ᱵᱟᱹᱧ ᱪᱤᱠᱟᱹᱭ ᱜᱮᱭᱟ, ᱱᱤᱛᱚᱜ ᱫᱚ ᱵᱮᱠᱟᱨ ᱜᱤᱭᱟᱹᱧ᱾ ᱚᱵᱚᱥᱥᱳᱭ, ᱟᱨ ᱠᱮ ᱨᱟᱢ, ᱚᱵᱚᱥᱥᱳᱭ᱾ ᱧᱮᱞ ᱛᱟᱵᱚ ᱯᱮ ᱚᱱᱟ ᱠᱚᱫᱚ᱾ ᱵᱟᱨᱤᱭᱟᱨ ᱦᱟᱸᱥᱫᱟ, ᱡᱚᱦᱟᱨ ᱜᱮ᱾ ᱚᱠᱟ ᱠᱷᱚᱱ ᱵᱤᱱ ᱞᱟᱹᱭᱮᱜᱼᱟ ᱟᱹᱵᱤᱱ ᱫᱚ? ᱮᱢ ᱟᱨ ᱵᱤᱡᱚᱭ, ᱡᱚᱦᱟᱨ ᱜᱮ᱾ ᱟᱪᱪᱷᱟ, ᱟᱵᱚ ᱱᱚᱣᱟ ST certificate ᱡᱮᱴᱟ ᱯᱷᱮᱠ ᱩᱰᱩᱠᱚᱜ ᱠᱟᱱᱟ, ᱡᱮ ᱟᱹᱰᱤ ᱜᱟᱱ ᱠᱟᱥᱴ ᱠᱚᱠᱚ ᱦᱟᱛᱟᱣᱮᱫᱼᱟ ᱠᱚ, ᱛᱚ ᱱᱤᱭᱟᱹ ᱡᱮ ST certificate ᱱᱤᱭᱟᱹ ᱛᱤᱱᱟᱹᱜ ᱟᱸᱴ ᱵᱚᱱ ᱵᱟᱲᱟᱭ ᱜᱮᱭᱟ, ᱠᱟᱹᱴᱤᱡ ᱞᱟᱹᱭ ᱛᱟᱵᱚ ᱢᱮ᱾ MR ᱵᱤᱡᱚᱭ, ᱱᱚᱣᱟ ᱫᱚ ᱟᱢ ᱠᱷᱟᱹᱛᱤᱨ ᱠᱟᱱᱟ, ᱡᱟᱦᱟᱸ ᱢᱤᱫᱴᱟᱝ ᱠᱟᱛᱷᱟᱢ ᱞᱟᱹᱭ ᱠᱮᱜᱼᱟ ᱡᱮ ᱢᱤᱫᱴᱟᱝ ᱱᱟᱯᱟᱭ ᱠᱟᱛᱷᱟ ᱞᱟᱹᱭ ᱢᱮ ᱢᱮᱱᱛᱮ᱾ ᱡᱷᱟᱲᱠᱷᱚᱸᱰ ᱠᱷᱚᱱ ᱵᱤᱱ ᱞᱟᱹᱭᱮᱜᱼᱟ᱾ ᱟᱪᱪᱷᱟ, ᱡᱟᱦᱟᱸᱭ ᱚᱞᱪᱤᱠᱤ ᱛᱮᱵᱤᱱ ᱨᱤᱯᱞᱟᱭ ᱢᱟᱧ ᱮᱢᱚᱜ ᱠᱟᱱ ᱜᱮᱭᱟ, ᱡᱟᱦᱟᱸᱭ ᱚᱞᱪᱤᱠᱤ ᱛᱮᱵᱤᱱ ᱚᱞᱮᱜᱼᱟ ᱵᱤᱱ᱾ ᱟᱹᱞᱤᱧᱟᱜ ᱞᱟᱭᱤᱵᱷ ᱨᱮᱫᱚ ᱱᱤᱛᱚᱜ ᱫᱚ ᱥᱩᱫᱷᱩ ᱪᱮᱫ ᱞᱮᱠᱟᱛᱮ ᱢᱤᱫᱴᱟᱝ ᱡᱚᱵ ᱞᱤᱧ ᱧᱟᱢᱟ, ᱱᱤᱭᱟᱹ ᱜᱮ ᱠᱳᱥᱤᱥ ᱨᱮ ᱢᱮᱱᱟᱜ ᱞᱤᱧᱟ, ᱟᱨ ᱞᱟᱭᱤᱵᱷ ᱨᱮ ᱪᱮᱫ ᱞᱮᱠᱟ ᱛᱮᱞᱤᱧ ᱥᱟᱠᱥᱮᱥᱚᱜᱼᱟ᱾ ᱦᱳᱭ, ᱵᱤᱥᱥᱚᱱᱟᱛᱷ, ᱟᱹᱞᱤᱧ ᱫᱚ ᱵᱮᱝᱜᱚᱞᱤ ᱫᱤᱥᱚᱢ ᱨᱮ ᱢᱮᱱᱟᱜ ᱞᱤᱧᱟ, ᱟᱫᱚ ᱵᱮᱝᱜᱚᱞᱤ ᱫᱚ ᱯᱩᱨᱟᱹ ᱯᱟᱨᱯᱷᱮᱠᱴᱞᱤ ᱵᱟᱰᱟᱭ ᱜᱮᱭᱟᱞᱤᱧ᱾ ᱨᱳᱢᱮᱱ ᱥᱚᱨᱮᱱ, ᱡᱚᱦᱟᱨ ᱜᱮ᱾ ᱚᱱᱟ ᱫᱚ ᱡᱟᱨ ᱡᱮᱢᱚᱱ᱾ ᱞᱟᱹᱭᱟᱞᱤᱧ ᱱᱟᱜ᱾ ᱛᱚ ᱟᱹᱵᱤᱱ ᱵᱤᱱ ᱞᱟᱹᱭ ᱠᱮᱜᱼᱟ ᱛᱚ ᱡᱮ ᱚᱲᱟᱜ ᱩᱛᱟᱹᱨ ᱦᱮᱡ ᱩᱛᱟᱹᱨᱚᱜ ᱵᱤᱱ, ᱛᱟᱦᱞᱮ ᱵᱤᱱ ᱧᱩᱛᱩᱢ ᱵᱤᱱ ᱵᱟᱰᱟᱭ ᱧᱟᱢᱟ ᱱᱟᱜ᱾ ᱟᱹᱵᱤᱱ ᱡᱩᱫᱤ ᱠᱟᱛᱷᱟ ᱵᱤᱱ ᱮᱢᱚᱜᱼᱟ ᱡᱮ ᱜᱟᱯᱟ ᱵᱤᱱ ᱦᱤᱡᱩᱜᱼᱟ, ᱛᱟᱦᱞᱮ ᱞᱤᱧ ᱞᱟᱹᱭ ᱛᱟᱹᱞᱤᱧᱟ᱾ ᱥᱮᱢᱚᱞ ᱢᱟᱱᱰᱤ᱾ ᱟᱨ ᱟᱹᱵᱤᱱ ᱢᱟᱞᱤᱧ ᱞᱟᱹᱭᱟᱫ ᱵᱤᱱ ᱛᱟᱦᱮᱸᱫ ᱡᱮ ᱯᱷᱮᱥᱵᱩᱠ ᱨᱮ ᱡᱚᱭᱮᱱᱚᱜ ᱵᱤᱱ ᱢᱮᱱᱛᱮ, ᱵᱟᱹᱵᱤᱱ ᱡᱚᱭᱮᱱ ᱞᱮᱱᱟ᱾ ᱟᱪᱪᱷᱟ, ᱢᱚᱦᱮᱥᱣᱚᱨ ᱢᱟᱹᱡᱷᱤ, ᱡᱚᱦᱟᱨ ᱜᱮ᱾ ᱵᱟᱝᱜᱮ, ᱵᱟᱝᱜᱮ᱾ ᱵᱟᱝᱜᱮ, ᱥᱟᱠᱨᱟᱛ ᱠᱷᱚᱱ ᱫᱚ ᱵᱟᱹᱧ ᱮᱲᱮᱭᱮᱫ ᱵᱤᱱᱟ, ᱞᱚᱜᱚᱱ ᱜᱮ ᱱᱟᱜ ᱤᱧ ᱞᱟᱹᱭᱟ᱾ ᱟᱹᱞᱤᱧᱟᱜ ᱧᱩᱛᱩᱢ ᱫᱚ᱾ ᱞᱚᱜᱚᱱ ᱜᱮᱞᱤᱧ ᱞᱟᱹᱭᱟ᱾ ᱥᱟᱠᱨᱟᱛ ᱯᱚᱨᱡᱚᱱᱛᱚ ᱡᱮ ᱱᱤᱭᱟᱹ ᱥᱟᱠᱨᱟᱛ ᱡᱮ ᱥᱮᱴᱮᱨ ᱩᱛᱟᱹᱨᱚᱜᱼᱟ, ᱚᱱᱟ ᱠᱟᱛᱷᱟ ᱫᱚ ᱵᱟᱝ ᱠᱟᱱᱟ᱾ ᱟᱹᱵᱤᱱ ᱵᱤᱱ ᱢᱚᱱᱮᱭᱮᱫᱼᱟ ᱡᱮ ᱮᱲᱮᱭᱮᱫ ᱵᱤᱱᱟᱞᱤᱧ? ᱮᱲᱮ ᱠᱚᱫᱚ ᱵᱟᱝ ᱜᱮ᱾ ᱞᱟᱹᱭᱟᱞᱤᱧ ᱱᱟᱜ, ᱚᱵᱚᱥᱥᱳᱭ ᱞᱤᱧ ᱞᱟᱹᱭᱟ᱾ ᱵᱤᱠᱨᱚᱢ, ᱡᱚᱦᱟᱨ ᱜᱮ᱾ ᱟᱪᱪᱷᱟ, ᱱᱚᱣᱟ ᱫᱚ ᱯᱟᱨᱥᱚᱱᱟᱞ ᱪᱤᱡᱽ ᱠᱟᱱᱟ, RK Ram. ᱟᱪᱪᱷᱟ, ᱟᱹᱰᱤ ᱱᱟᱯᱟᱭ ᱠᱟᱛᱷᱟ ᱠᱟᱱᱟ, MR Bijoy ᱟᱨ ᱯᱷᱮᱠ ST ᱡᱮ ᱧᱟᱢᱮᱜᱼᱟ ᱠᱚ ᱮᱴᱟᱜ ᱠᱟᱥᱴ, ᱛᱚ ᱱᱚᱣᱟ ᱫᱤᱠ ᱛᱷᱮᱠᱮ ᱦᱚᱸ ᱟᱞᱮ ᱦᱚᱸ ᱱᱚᱛᱮ ᱱᱟᱜ ᱢᱤᱫ, ᱦᱳᱭ, ᱟᱞᱮ ᱱᱚᱛᱮ ᱦᱚᱸ ᱡᱮᱴᱟ ᱦᱩᱭᱩᱜ ᱠᱟᱱᱟ, ᱦᱳᱭ, ᱟᱜᱚᱥᱴ ᱢᱟᱥ ᱨᱮᱱᱟᱜ 6 ᱛᱟᱹᱨᱤᱠᱷ ᱱᱟᱜ ᱱᱚᱰᱮ ᱚᱱᱟ ᱱᱤᱭᱮ ᱜᱮ ᱢᱤᱫᱴᱟᱝ ᱢᱤᱪᱷᱤᱞ ᱦᱩᱭᱩᱜᱼᱟ ᱱᱟᱜ ᱟᱞᱮ ᱱᱚᱛᱮ ᱦᱚᱸ᱾ ᱚᱱᱟ ᱠᱚᱦᱚᱸ ᱡᱟᱛᱮ ᱟᱞᱮ ᱦᱚᱸ ᱱᱚᱛᱮ ᱦᱚᱸ ᱠᱩᱨᱩᱢᱩᱴᱩ ᱜᱮᱞᱮ ᱪᱷᱩᱴᱟᱹᱣ ᱟᱠᱟᱱᱟ᱾ ᱪᱟᱞᱟᱣᱮᱱ ᱥᱟᱠᱨᱟᱛ ᱫᱚ ᱵᱟᱝᱟ, ᱞᱮᱵᱤ ᱱᱤᱭᱟᱹ ᱥᱟᱠᱨᱟᱛ 2024 ᱨᱮᱱᱟᱜ, 2024 ᱨᱮᱱᱟᱜ ᱪᱟᱞᱟᱣᱮᱱ ᱥᱟᱠᱨᱟᱛ ᱠᱷᱚᱱ ᱵᱤᱱ ᱢᱤᱛᱟᱹᱧ ᱠᱟᱱᱟ᱾ ᱛᱚ ᱱᱤᱭᱟᱹ ᱫᱷᱟᱣ ᱫᱚ ᱧᱩᱛᱩᱢ ᱤᱧ ᱩᱱᱟᱹᱜ ᱥᱟᱠᱨᱟᱛ, 2025 ᱨᱮᱱᱟᱜ ᱥᱟᱠᱨᱟᱛ ᱫᱚ ᱵᱟᱹᱧ ᱥᱮᱴᱮᱨ ᱦᱚᱪᱚᱣᱟᱜᱼᱟ, ᱴᱷᱤᱠ ᱜᱮᱭᱟ? ᱟᱪᱪᱷᱟ, ᱟᱪᱪᱷᱟ, ᱴᱷᱤᱠ ᱜᱮᱭᱟ, ᱴᱷᱤᱠ ᱜᱮᱭᱟ, ᱚᱵᱚᱥᱥᱳᱭ ᱥᱟᱢᱚᱞ᱾ ᱥᱚᱧᱪᱤᱛ, ᱟᱪᱪᱷᱟ, ᱟᱹᱰᱤ ᱟᱹᱰᱤ ᱥᱟᱨᱦᱟᱣ᱾ ᱵᱟᱹᱧ ᱵᱩᱡᱷᱟᱹᱣ ᱞᱮᱜᱼᱟ, ᱛᱩষᱟᱨ᱾ ᱴᱤᱝᱠᱩ ᱥᱚᱨᱮᱱ, ᱡᱚᱦᱟᱨ ᱜᱮ᱾ ᱴᱤᱝᱠᱩ, ᱚᱠᱟ ᱠᱷᱚᱱᱮᱢ ᱞᱟᱹᱭᱮᱜᱼᱟ? ᱥᱟᱱᱛᱩ, ᱪᱮᱫ ᱮᱢ ᱞᱟᱹᱭ ᱠᱮᱭᱟ? ᱵᱟᱹᱧ ᱵᱩᱡᱷᱟᱹᱣ ᱞᱮᱫᱟ᱾ ᱱᱟᱯᱟᱭ ᱨᱮᱜᱮ ᱢᱤᱱᱟᱹᱧᱟ᱾ ᱢᱤᱱᱚᱛᱤ ᱠᱤᱥᱠᱩ, ᱡᱚᱦᱟᱨ ᱜᱮ᱾ ᱦᱤᱱᱫᱤ ᱞᱟᱹᱭᱛᱮ ᱯᱨᱚᱵᱞᱮᱢ ᱦᱩᱭᱩᱜ ᱛᱤᱧᱟᱹ, ᱯᱨᱚᱠᱟᱥ᱾ ᱢᱚᱦᱮᱥᱣᱚᱨ ᱢᱟᱹᱡᱷᱤ, ᱳᱭᱮᱥᱴ ᱵᱮᱝᱜᱚᱞ, ᱱᱚᱫᱤᱭᱟ ᱰᱤᱥᱴᱨᱤᱠᱴ ᱠᱷᱚᱱᱤᱧ᱾ ᱦᱳᱭ, ᱟᱫᱚ ᱱᱚᱛᱮ ᱨᱮ ᱟᱞᱮ ᱫᱚ ᱢᱮᱱᱟᱜ ᱞᱮᱭᱟ ᱥᱮ᱾ ᱛᱩষᱟᱨ ᱠᱟᱱᱛᱤ, ᱟᱫᱚ ᱳᱭᱮᱥᱴ ᱵᱮᱝᱜᱚᱞ ᱨᱮ ᱱᱚᱛᱮ ᱢᱟ ᱫᱤᱠᱩ ᱠᱚᱜᱮ ᱢᱮᱱᱟᱜ ᱠᱚᱣᱟ ᱥᱮ ᱡᱟᱹᱥᱛᱤ, ᱢᱟᱱᱮ ᱢᱮᱱᱟᱜ ᱠᱚᱜᱮᱭᱟ, ᱟᱨ ᱵᱮᱝᱜᱚᱞᱤ ᱛᱮᱜᱮᱞᱮ ᱯᱟᱲᱦᱟᱣ ᱠᱟᱱᱟᱞᱮ, ᱚᱱᱟ ᱠᱷᱟᱹᱛᱤᱨ ᱤᱧ ᱞᱟᱹᱭᱮᱫᱼᱟ ᱱᱟᱜ᱾ ᱡᱚᱦᱟᱨ ᱜᱮ ᱥᱚᱧᱡᱚᱭ᱾ ᱱᱟᱯᱟᱭ ᱨᱮᱜᱮ ᱢᱤᱱᱟᱹᱧᱟ, ᱯᱨᱟᱱ ᱠᱨᱤᱥᱱᱟ᱾ ᱥᱟᱱᱛᱩ, ᱦᱳᱭ, ᱟᱞᱮ ᱥᱟᱱᱛᱟᱲ ᱫᱚᱞᱮ ᱡᱚᱢ ᱠᱚᱜᱮᱭᱟ ᱱᱤᱭᱟᱹ ᱠᱚᱫᱚ᱾ ᱵᱟᱠᱚ ᱨᱟᱥᱮ ᱠᱚᱜᱮᱭᱟ ᱩᱱᱠᱩ ᱫᱚ, ᱦᱮᱸᱥᱮ? ᱜᱩᱰᱩ ᱡᱤᱞ᱾ ᱨᱟᱡᱽ, ᱤᱧ ᱫᱚ ᱳᱭᱮᱥᱴ ᱵᱮᱝᱜᱚᱞ ᱠᱷᱚᱱᱤᱧ ᱞᱟᱹᱭᱮᱫᱼᱟ᱾ ᱟᱪᱪᱷᱟ, ᱴᱷᱤᱠ, ᱠᱳᱱᱳ ᱚᱥᱩᱵᱤᱫᱷᱟ ᱵᱟᱹᱪᱩᱜ ᱟᱹᱱᱤᱡ, ᱥᱮᱢᱚᱞ ᱢᱟᱱᱰᱤ᱾ ᱟᱹᱵᱤᱱ ᱵᱤᱱ ᱞᱟᱹᱭ ᱠᱟᱜᱼᱟ, ᱠᱤᱱᱛᱩ ᱪᱟᱞᱟᱜ ᱟᱹᱞᱤᱧ ᱱᱟᱜ᱾ ᱟᱹᱵᱤᱱ ᱟᱹᱞᱤᱧᱟᱜ ᱫᱤᱥᱚᱢ ᱨᱮ ᱦᱮᱡ ᱠᱟᱛᱮ, ᱟᱹᱞᱤᱧᱟᱜ ᱥᱟᱭᱤᱰ ᱨᱮ, ᱫᱤᱥᱚᱢ ᱫᱚ ᱵᱟᱝᱟ, ᱟᱹᱵᱤᱱ ᱟᱹᱞᱤᱧᱟᱜ ᱥᱟᱭᱤᱰ ᱨᱮ ᱦᱮᱡ ᱠᱟᱛᱮ ᱨᱮᱥᱯᱚᱱᱥ ᱵᱟᱹᱵᱤᱱ ᱮᱢ ᱟᱠᱟᱫ ᱞᱤᱧᱟ, ᱱᱤᱭᱟᱹ ᱫᱚ ᱵᱷᱩᱞ ᱠᱟᱛᱷᱟ᱾ ᱟᱨ ᱥᱟᱢᱟᱝ ᱨᱮ ᱵᱟᱹᱵᱤᱱ ᱦᱮᱡ ᱟᱠᱟᱱᱟ ᱱᱤᱝᱠᱟᱱᱟᱜ, ᱵᱟᱴ ᱟᱹᱞᱤᱧ ᱡᱚᱠᱷᱚᱱ ᱞᱤᱧ ᱪᱟᱞᱟᱜᱼᱟ, ᱛᱚ ᱟᱹᱞᱤᱧ ᱚᱵᱡᱮᱱᱟᱜ ᱵᱟᱹᱧ ᱵᱟᱲᱟᱭᱟ ᱱᱟᱜ, ᱪᱤᱱᱦᱟᱹᱣ ᱵᱤᱱ ᱠᱷᱟᱱᱤᱧ ᱚᱵᱚᱥᱥᱳᱭᱤᱧ ᱨᱚᱲᱟ᱾ ᱮᱢ ᱟᱨ ᱵᱤᱡᱚᱭ, ᱡᱟᱦᱟᱸ ᱠᱟᱛᱷᱟ ᱟᱢᱮᱢ ᱞᱟᱹᱭᱮᱫᱼᱟ ᱱᱟᱜ, ᱦᱮᱸ, ᱱᱚᱣᱟ ᱠᱚ ᱥᱟᱸᱫᱮᱥ ᱫᱚ ᱪᱮᱫ? ᱤᱧ ᱫᱩᱧ ᱞᱟᱹᱭᱟ ᱡᱮ ᱮᱠᱢᱟᱛᱨᱚ ᱡᱟᱦᱟᱸ ᱡᱷᱚᱛᱚ ᱦᱚᱲᱟᱜ ᱵᱷᱩᱢᱤᱠᱟ ᱜᱮ ᱛᱟᱦᱮᱸ ᱫᱚᱨᱠᱟᱨ, ᱜᱟᱨᱡᱮᱱᱟᱜ ᱵᱷᱩᱢᱤᱠᱟ ᱦᱚᱸ ᱛᱟᱦᱮᱸ ᱫᱚᱨᱠᱟᱨ, ᱯᱞᱟᱥ ᱡᱟᱹᱥᱛᱤ ᱢᱮᱠᱥᱤᱢᱟᱢ ᱫᱚ ᱱᱚᱣᱟ ᱡᱟᱦᱟᱸ ᱱᱟᱭᱤᱴ ᱯᱨᱳᱜᱨᱟᱢ ᱦᱩᱭᱩᱜ ᱠᱟᱱ ᱫᱚ, ᱱᱚᱣᱟ ᱮᱠᱫᱚᱢ ᱜᱮ ᱠᱮᱱᱥᱮᱞ ᱠᱚᱨᱟᱣ ᱫᱚᱨᱠᱟᱨ᱾ ᱟᱨ ᱡᱩᱫᱤ ᱚᱱᱠᱟ ᱡᱩᱫᱤ ᱦᱩᱭᱩᱜᱼᱟ, ᱯᱨᱳᱜᱨᱟᱢ ᱡᱩᱫᱤ ᱫᱚᱦᱚᱭᱟᱠᱚ, ᱠᱤᱪᱷᱩ ᱜᱟᱭᱤᱰ ᱞᱟᱭᱤᱱ ᱠᱚ ᱢᱟᱱᱟᱣ ᱵᱟᱛᱟᱣ ᱦᱩᱭᱩᱜᱼᱟ, ᱩᱱᱠᱩᱣᱟᱜ ᱠᱤᱪᱷᱩ ᱨᱩᱞᱥ ᱠᱚ ᱛᱮᱭᱟᱨ ᱫᱚᱨᱠᱟᱨ ᱠᱟᱱᱟ, ᱡᱟᱛᱮ ᱱᱚᱝᱠᱟᱱᱟᱜ ᱡᱟᱭᱜᱟ ᱨᱮ ᱱᱚᱝᱠᱟᱱᱟᱜ ᱡᱟᱛᱮ ᱟᱞᱚ ᱦᱩᱭᱩᱜ ᱢᱟ, ᱱᱤᱝᱠᱟᱹ ᱠᱚ ᱛᱟᱦᱮᱸ ᱫᱚᱨᱠᱟᱨ᱾ ᱟᱨ ᱮᱠᱢᱟᱛᱨᱚ ᱱᱤᱭᱟᱹ ᱫᱚ, ᱱᱤᱭᱟᱹ ᱴᱩᱠᱩ ᱜᱤᱧ ᱞᱟᱹᱭᱟ, ᱟᱨ ᱡᱟᱹᱥᱛᱤ ᱫᱚ ᱵᱟᱹᱧ ᱞᱟᱹᱭᱟ᱾ ᱵᱟᱝ ᱜᱮ ᱨᱟᱡᱽ, ᱤᱧ ᱫᱚ ᱵᱟᱹᱧ ᱤᱜᱱᱳᱨᱮᱫ ᱢᱮᱭᱟ, ᱳᱠᱮ? ᱢᱚᱱᱴᱤ ᱠᱤᱥᱠᱩ, ᱱᱚᱣᱟ ᱠᱷᱟᱹᱛᱤᱨ ᱫᱚ ᱚᱵᱚᱥᱥᱳᱭ ᱯᱷᱮᱥᱵᱩᱠ ᱨᱮᱱᱟᱜ ᱞᱤᱝᱠ ᱤᱧ ᱮᱢ ᱟᱠᱟᱫᱼᱟ, ᱚᱸᱰᱮ ᱡᱚᱭᱮᱱᱚᱜ ᱛᱟᱵᱚᱱ ᱯᱮ᱾ ᱢᱳᱦᱚᱱ, ᱡᱚᱦᱟᱨ ᱜᱮ, ᱤᱧ ᱫᱚ ᱳᱭᱮᱥᱴ ᱵᱮᱝᱜᱚᱞ ᱠᱷᱚᱱ᱾ ᱟᱪᱪᱷᱟ, ᱵᱮᱝᱜᱚᱞᱤ ᱵᱟ, ᱟᱹᱰᱤ ᱱᱟᱯᱟᱭ ᱠᱟᱛᱷᱟ᱾ ᱡᱟᱦᱟᱸᱭ ᱠᱚ ᱞᱟᱭᱤᱵᱷ ᱨᱮ ᱢᱮᱱᱟᱜ ᱯᱮᱭᱟ, ᱩᱥᱟᱹᱨᱟ ᱜᱮ ᱞᱟᱹᱭ ᱛᱟᱵᱚ ᱯᱮ, ᱟᱨ ᱡᱟᱹᱥᱛᱤ ᱢᱤᱱᱤᱴ ᱵᱟᱹᱧ ᱛᱟᱦᱮᱱᱟ, ᱴᱟᱭᱤᱢ ᱠᱤᱱᱛᱩ ᱚᱞᱨᱮᱰᱤ ᱟᱯ ᱪᱟᱵᱟ ᱟᱠᱟᱱ ᱛᱤᱧᱟ᱾ ᱟᱨ ᱱᱤᱛᱚᱜ ᱫᱚ ᱪᱟᱵᱟ ᱨᱮᱱᱟᱜ ᱚᱠᱛᱚ, 8ᱴᱟ ᱠᱷᱚᱱ 9ᱴᱟ ᱯᱚᱨᱡᱚᱱᱛᱚ ᱞᱟᱭᱤᱵᱷ ᱨᱤᱧ ᱛᱟᱦᱮᱱ ᱜᱮᱭᱟ ᱡᱟᱥᱴ᱾ ᱡᱟᱦᱟᱸᱭ ᱠᱚ ᱞᱟᱭᱤᱵᱷ ᱨᱮᱯᱮ ᱦᱮᱡ ᱟᱠᱟᱱᱟ, ᱟᱹᱰᱤ ᱟᱹᱰᱤ ᱥᱟᱨᱦᱟᱣ᱾ ᱟᱨ ᱱᱚᱝᱠᱟ ᱜᱮ ᱞᱟᱭᱤᱵᱷ ᱨᱮ ᱡᱚᱭᱮᱱᱚᱜ ᱛᱟᱵᱚ ᱯᱮ ᱱᱟᱜ᱾ ᱟᱪᱪᱷᱟ, ᱴᱷᱤᱠ ᱜᱮᱭᱟ᱾ ᱡᱟᱦᱟᱱᱟᱜ ᱠᱟᱛᱷᱟ ᱞᱤᱧ ᱞᱟᱹᱭ ᱠᱮᱜᱼᱟ, ᱩᱭᱦᱟᱹᱨ ᱠᱟᱛᱮ ᱫᱚᱦᱚ ᱠᱟᱜ ᱵᱤᱱ ᱱᱟᱜ, ᱥᱟᱢᱩᱞ ᱢᱟᱱᱰᱤ᱾ ᱦᱳᱭ, ᱵᱤᱥᱥᱚᱱᱟᱛᱷ, ᱱᱚᱣᱟ ᱚᱲᱟᱜ ᱫᱚ ᱵᱟᱝ ᱜᱮ᱾ ᱳᱠᱮ, ᱵᱟᱭ, ᱴᱟᱭᱤᱢ ᱟᱯ ᱮᱱᱟ, ᱟᱞᱚᱯᱮ ᱠᱚᱢᱮᱱᱴ ᱟᱯᱮ᱾ ᱟᱨ ᱛᱮᱦᱮᱧᱟᱜ ᱮᱯᱤᱥᱳᱰ ᱫᱚ ᱱᱚᱰᱮ ᱜᱤᱧ ᱢᱩᱪᱟᱹᱫᱮᱜᱼᱟ᱾ ᱛᱚ ᱱᱮᱠᱥᱴ ᱮᱯᱤᱥᱳᱰ ᱨᱮ ᱟᱵᱟᱨ ᱟᱯᱮ ᱠᱚ ᱥᱟᱞᱟᱜ ᱱᱟᱜ ᱤᱧ ᱛᱟᱦᱮᱱᱟ᱾ ᱟᱨ ᱛᱮᱦᱮᱧ ᱞᱟᱹᱜᱤᱫ ᱫᱚ ᱴᱟᱴᱟ, ᱵᱟᱭ ᱵᱟᱭ᱾ ᱟᱨ ᱡᱷᱚᱛᱚ ᱠᱚᱜᱮ ᱯᱷᱮᱥᱵᱩᱠ ᱨᱮ ᱡᱚᱭᱮᱱᱚᱜ ᱛᱟᱵᱚ ᱵᱤᱱ, ᱢᱚᱦᱮᱥᱣᱚᱨ ᱢᱟᱹᱡᱷᱤ, ᱯᱷᱮᱥᱵᱩᱠ ᱨᱮ ᱡᱚᱭᱮᱱᱚᱜ ᱛᱟᱵᱚ ᱵᱤᱱ᱾ ᱳᱠᱮ, ᱴᱟᱴᱟ, ᱵᱟᱭ ᱵᱟᱭ᱾ ᱚᱠᱚᱭ ᱴᱷᱮᱱ ᱵᱤᱱ ᱞᱟᱹᱭ ᱠᱮᱜᱼᱟ ᱟᱹᱵᱤᱱ ᱟᱹᱞᱤᱧᱟᱜ ᱠᱟᱛᱷᱟ ᱫᱚ? ᱵᱟᱹᱧ ᱵᱩᱡᱷᱟᱹᱣ ᱞᱮᱜᱼᱟ᱾ ᱥᱚᱧᱡᱤᱛ, ᱱᱚᱫᱤᱭᱟ ᱫᱚ ᱦᱩᱭᱩᱜ ᱠᱟᱱᱟ ᱡᱮᱴᱟ ᱠᱚᱞᱞᱟᱱᱤ ᱯᱮ ᱟᱸᱡᱚᱢ ᱟᱠᱟᱫᱼᱟ ᱛᱚ, ᱠᱚᱞᱞᱟᱱᱤ ᱥᱩᱨ ᱥᱩᱨ, ᱡᱟᱦᱟᱸ ᱮᱢᱥ ᱦᱚᱥᱯᱤᱴᱟᱞ ᱠᱚᱯᱮ ᱟᱸᱡᱚᱢ ᱟᱠᱟᱫᱼᱟ ᱯᱮ, ᱚᱱᱟ ᱥᱩᱨ ᱥᱩᱨ ᱟᱞᱮ ᱚᱲᱟᱜ ᱫᱚ᱾ ᱥᱮᱢᱚᱞ ᱢᱟᱱᱰᱤ, ᱵᱟᱹᱞᱤᱧ ᱵᱩᱡᱷᱟᱹᱣ ᱞᱮᱜᱼᱟ ᱡᱮ ᱟᱹᱞᱤᱧᱟᱜ ᱠᱟᱛᱷᱟ ᱵᱤᱱ ᱞᱟᱹᱭ ᱠᱮᱜᱼᱟ, ᱚᱠᱚᱭ ᱴᱷᱮᱱ ᱵᱤᱱ ᱞᱟᱹᱭ ᱠᱮᱜᱼᱟ? ᱫᱷᱟᱨᱟᱢ ᱢᱩᱨᱢᱩ, ᱡᱚᱦᱟᱨ ᱜᱮ᱾ ᱟᱪᱪᱷᱟ, ᱴᱷᱤᱠ ᱜᱮᱭᱟ, ᱳᱠᱮ, ᱳᱠᱮ᱾ ᱴᱷᱤᱠ ᱜᱮᱭᱟ᱾ ᱟᱨ ᱪᱚᱞᱚ ᱛᱟᱦᱚᱞᱮ ᱠᱷᱟᱱ ᱛᱮᱦᱮᱧᱟᱜ ᱮᱯᱤᱥᱳᱰ ᱫᱚ ᱱᱚᱰᱮ ᱜᱮ ᱢᱩᱪᱟᱹᱫᱮᱜᱼᱟ᱾ ᱟᱨ ᱡᱟᱦᱟᱸᱭ ᱠᱚ ᱤᱧᱟᱹᱜ ᱧᱩᱛᱩᱢ ᱯᱮ ᱠᱩᱞᱤᱧ ᱠᱟᱱᱟ, ᱡᱷᱚᱛᱚ ᱯᱷᱮᱥᱵᱩᱠ ᱞᱤᱝᱠ ᱤᱧ ᱮᱢ ᱟᱠᱟᱫᱼᱟ, ᱚᱸᱰᱮ ᱡᱚᱭᱮᱱᱚᱜ ᱛᱟᱵᱚ ᱯᱮ ᱟᱨ ᱠᱟᱹᱴᱤᱡ ᱯᱮ ᱵᱟᱲᱟᱭ ᱦᱚᱪᱚᱧᱟ ᱯᱮ ᱡᱮ ᱚᱠᱚᱭ ᱚᱠᱚᱭ ᱟᱭᱰᱤ ᱛᱮᱯᱮ ᱡᱚᱭᱮᱱᱚᱜ ᱠᱟᱱᱟ ᱯᱮ ᱢᱮᱱᱛᱮ᱾ ᱟᱨ ᱚᱸᱰᱮ ᱤᱧᱟᱹᱜ ᱯᱷᱩᱞ ᱰᱤᱴᱮᱞᱥ ᱢᱮᱱᱟᱜᱼᱟ ᱟᱹᱱᱤᱡ, ᱦᱮᱸ ᱥᱮ? ᱟᱪᱪᱷᱟ, ᱳᱠᱮ, ᱛᱮᱦᱮᱧᱟᱜ ᱮᱯᱤᱥᱳᱰ ᱫᱚ ᱱᱚᱰᱮ ᱜᱤᱧ ᱢᱩᱪᱟᱹᱫᱮᱜᱼᱟ᱾ ᱟᱨ ᱵᱟᱫ ᱵᱟᱹᱠᱤ ᱟᱯᱮ ᱠᱚ ᱞᱟᱹᱜᱤᱫ ᱵᱞᱚᱜ ᱵᱷᱤᱰᱤᱭᱳ, ᱥᱚᱨᱴ ᱵᱷᱤᱰᱤᱭᱳ ᱡᱷᱚᱛᱚ ᱜᱤᱧ ᱟᱯᱞᱳᱰ ᱟᱠᱟᱫᱼᱟ, ᱛᱚ ᱚᱸᱰᱮ ᱪᱟᱞᱟᱜ ᱛᱮ ᱧᱮᱞ ᱛᱟᱵᱚ ᱯᱮ ᱱᱟ᱾ ᱟᱨ ᱛᱮᱦᱮᱧ ᱫᱚ ᱴᱟᱴᱟ, ᱵᱟᱭ ᱵᱟᱭ, ᱟᱨ ᱡᱷᱚᱛᱚ ᱠᱚᱜᱮ ᱥᱩᱥᱛᱷᱚ ᱟᱨ ᱥᱟᱥᱛᱷᱚ ᱛᱟᱦᱮᱱ ᱛᱟᱵᱚ ᱯᱮ᱾